ᱥᱮᱴᱮᱨ ᱟᱠᱟᱱ ᱭᱩ ᱵᱟᱵᱟ ᱵᱚᱭᱦᱟ ᱢᱤᱥᱤ ᱠᱚ, ᱥᱟᱶᱛᱮ ᱢᱟᱱᱚᱛ ᱢᱟᱱ ᱱᱮᱣᱛᱟ ᱯᱮᱲᱟ ᱠᱚ, ᱵᱤᱪᱟᱹᱨᱤᱭᱟᱹ ᱜᱚᱢᱠᱮ ᱠᱚ, ᱥᱟᱱᱟᱢ ᱠᱚᱜᱮ ᱟᱞᱮ ᱠᱷᱚᱱ ᱢᱟᱨᱟᱝ ᱠᱚᱫᱚᱞᱮ ᱪᱟᱞ ᱟᱯᱮ ᱠᱟᱱᱟ ᱨᱩᱥᱤᱠᱟ ᱩᱯᱟᱹᱞ ᱵᱟᱦᱟ ᱜᱟᱶᱛᱟ ᱯᱟᱦᱴᱟ ᱠᱷᱚᱱ ᱚᱛ ᱰᱚᱵᱚᱜ ᱡᱚᱦᱟᱨ᱾ ᱟᱨ ᱦᱩᱰᱤᱧ ᱠᱚ ᱞᱟᱹᱜᱤᱫ ᱛᱮᱫᱚ ᱚᱱᱛᱚᱨ ᱠᱚᱪᱟ ᱨᱮᱭᱟᱜ ᱩᱨᱜᱩᱢ ᱫᱩᱞᱟᱹᱲ᱾ ᱢᱟ ᱮᱸᱰᱮᱠᱷᱟᱱ ᱱᱤᱛᱚᱜ ᱫᱚ ᱮᱛᱚᱦᱚᱵ ᱞᱟᱹᱜᱤᱫᱚᱜ ᱠᱟᱱᱟᱞᱮ ᱟᱞᱮᱭᱟᱜ ᱧᱮᱧᱮᱞᱤᱭᱟᱹ ᱠᱚᱴᱷᱮᱱ ᱱᱮᱥᱟᱜ ᱟᱞᱮᱭᱟᱜ ᱥᱚᱨᱮᱥ ᱠᱷᱚᱱ ᱢᱤᱫᱴᱮᱱ ᱥᱚᱨᱮᱥ ᱩᱛᱟᱹᱨ ᱛᱟᱦᱮᱱ ᱠᱟᱱᱟ᱾ ᱟᱞᱮ ᱜᱟᱭᱟᱱ ᱪᱤᱛᱟᱹᱨ ᱟᱹᱛᱩ ᱢᱩᱪᱤᱠᱟᱴᱟ ᱢᱤᱫ ᱢᱟᱹᱡᱷᱤ ᱠᱤᱛᱟᱹ ᱦᱚᱯᱚᱱ ᱜᱟᱭᱟᱱ ᱨᱮᱱ ᱜᱮ ᱚᱱᱚᱞᱤᱭᱟᱹ ᱢᱟᱱ ᱢᱟᱨᱟᱝ ᱵᱩᱨᱩᱭ ᱥᱩᱠᱟᱱᱛᱚ ᱟᱬᱜᱚ ᱴᱩᱰᱩᱣᱟᱜ ᱟᱠᱟᱱᱟ᱾ ᱚᱞ᱾ ᱚᱱᱟ ᱞᱮᱠᱟᱛᱮ ᱠᱟᱹᱴᱤᱡ ᱡᱟᱦᱟᱸ ᱚᱠᱚᱭ ᱦᱚᱸ ᱟᱞᱚᱯᱮ ᱵᱚᱛᱚᱨᱚᱜ ᱛᱟᱵᱚᱱᱟ᱾ ᱢᱮ᱾ ᱱᱩᱭ ᱫᱚ ᱢᱩᱪᱤᱠᱟᱴᱟ ᱢᱟᱹᱡᱷᱤ ᱨᱮᱱ ᱢᱟᱹᱡᱷᱤ ᱦᱚᱯᱚᱱ ᱜᱮ ᱥᱟᱢᱵᱲᱟᱣ ᱵᱩᱡᱷᱟᱹᱣ ᱢᱮ᱾ ᱵᱩᱡᱷᱟᱹᱣ ᱢᱮ᱾ ᱵᱟᱵᱟ, ᱵᱟᱵᱟ, ᱱᱩᱱ ᱢᱟᱨᱟᱝ ᱠᱩᱲᱤ ᱜᱤᱫᱽᱨᱟᱹ, ᱢᱟᱥᱮ, ᱟᱫᱚ ᱱᱤᱥᱪᱚᱭ ᱵᱩᱡᱽ, ᱤᱥᱠᱩᱞ ᱪᱷᱩᱴᱤ ᱟᱠᱟᱱᱟ ᱛᱚ ᱪᱤᱠᱟᱹ ᱟᱠᱟᱱᱟ? ᱟᱫᱚ ᱠᱤᱪᱷᱩ ᱠᱟᱛᱮ ᱡᱚᱢ ᱫᱚ ᱵᱟᱝ ᱜᱟᱱᱚᱜ ᱛᱮ? ᱛᱟ ᱵᱟᱝ, ᱢᱟᱥᱮ ᱵᱟᱞᱟ, ᱠᱩᱥᱤᱭᱟᱜ ᱡᱚᱢ ᱠᱟᱛᱮ ᱛᱤᱠᱤᱱ ᱢᱟᱡᱟᱱ ᱛᱩᱯᱩᱱ ᱮ ᱯᱟᱹᱨᱠᱟᱹᱣ ᱠᱟᱱᱟ᱾ ᱢᱟ, ᱢᱟ, ᱠᱚᱭᱚᱜ ᱟᱭ ᱢᱮ, ᱢᱟᱸᱡᱟᱱ ᱵᱮᱲᱟ ᱵᱚᱦᱚᱜ ᱫᱚᱦᱲᱟ ᱠᱟᱛᱮ ᱰᱟᱹᱝᱪᱤ ᱨᱮ ᱡᱤᱦᱩ ᱠᱚ ᱟᱲᱟᱜ ᱠᱟᱛᱮ ᱫᱟᱨᱮ ᱵᱩᱴᱟᱹ ᱨᱮ ᱪᱮᱫ ᱞᱮᱠᱟ ᱰᱟᱹᱱ ᱞᱮᱠᱟᱭ ᱛᱤᱸᱜᱩ ᱟᱠᱟᱱᱟ᱾ ᱮ ᱦᱚᱯᱚᱱ ᱢᱟᱹᱭ, ᱦᱚᱯᱚᱱ ᱢᱟᱹᱭ, ᱱᱚᱛᱮ ᱦᱮᱡ ᱞᱮᱱ ᱢᱮᱥᱮ᱾ ᱦᱤᱞᱤ ᱫᱟᱹᱭ, ᱪᱮᱫ ᱪᱤᱠᱟᱹᱣ ᱠᱟᱱᱟ? ᱫᱚᱢᱮ ᱜᱟᱨᱡᱟ ᱜᱟᱨᱡᱤᱢ ᱦᱚᱦᱚᱭᱮᱫ ᱫᱚ? ᱮᱱᱟ, ᱫᱤᱱᱟᱹᱢ ᱦᱤᱞᱳᱜ ᱤᱧ ᱢᱮᱛᱟᱢᱟ, ᱠᱩᱲᱤ ᱜᱤᱫᱽᱨᱟᱹ ᱢᱟᱸᱡᱟᱱ ᱵᱮᱲᱟ ᱵᱚᱦᱚᱜ ᱫᱚ ᱟᱞᱚᱢ ᱞᱚᱦᱚᱫᱟ᱾ ᱵᱚᱦᱚᱜ ᱵᱟᱝ ᱨᱚᱦᱚᱲ ᱞᱮᱱᱠᱷᱟᱱ ᱢᱤᱫ ᱧᱤᱫᱟᱹ ᱛᱮᱜᱮ ᱨᱩᱣᱟᱹ ᱢᱟᱫᱟ ᱧᱟᱧᱟᱢᱟ᱾ ᱟᱨ ᱤᱧᱟᱹᱜ ᱠᱟᱛᱷᱟ ᱜᱮ ᱵᱟᱢ ᱟᱸᱡᱚᱢᱟ ᱟᱢ ᱫᱚ᱾ ᱦᱤᱞᱤ ᱫᱟᱹᱭ, ᱩᱱᱫᱤᱱ ᱫᱚ ᱥᱠᱩᱞ ᱠᱷᱟᱹᱛᱤᱨ ᱠᱷᱟᱹᱞᱤ ᱵᱟᱹᱥᱭᱟᱹᱢ ᱨᱮ ᱛᱩᱯᱩᱱ ᱟᱨ ᱵᱟᱹᱥᱭᱟᱹᱢ ᱨᱮ ᱛᱩᱯᱩᱱ᱾ ᱤᱧ ᱫᱚ ᱵᱟᱹᱥᱭᱟᱹᱢ ᱨᱮ ᱛᱩᱯᱩᱱ ᱛᱩᱯᱩᱱ ᱛᱮ ᱞᱟᱸᱜᱟ ᱪᱟᱵᱟ ᱟᱠᱟᱱᱟ᱾ ᱚᱱᱟᱛᱮ ᱛᱤᱠᱤᱱ ᱢᱟᱸᱡᱟᱱ ᱛᱩᱯᱩᱱ ᱨᱮᱱᱟᱜ ᱨᱚᱢᱚᱡᱽ ᱛᱮᱧ ᱟᱹᱭᱠᱟᱹᱣ ᱡᱚᱝ ᱠᱟᱱᱟ᱾ ᱮ ᱯᱤᱭᱳ, ᱩᱱᱟᱹᱜ ᱨᱚᱢᱚᱡᱽ ᱛᱮᱫᱚ ᱵᱟᱝ ᱟᱹᱭᱠᱟᱹᱣ ᱦᱩᱭᱩᱜ ᱛᱟᱢᱟ᱾ ᱩᱱᱟᱹᱜ ᱞᱤᱠᱷᱨᱟᱹᱭ ᱫᱚ ᱟᱞᱚᱢ ᱢᱚᱱᱮᱭᱟ᱾ ᱚ, ᱦᱚᱸᱜᱼᱚᱭ ᱛᱚ ᱨᱚᱦᱚᱲ ᱟᱠᱟᱱ ᱛᱟᱢᱟ᱾ ᱫᱮᱞᱟ ᱛᱚ, ᱫᱮᱞᱟ ᱛᱚ ᱦᱤᱡᱩᱜ ᱢᱮ᱾ ᱚ, ᱦᱤᱞᱤ, ᱟᱢ ᱫᱚ ᱵᱟᱝ? ᱤᱧ ᱫᱚ ᱪᱮᱫ ᱱᱟ? ᱤᱧ ᱫᱚ ᱪᱮᱫ, ᱦᱮᱸ? ᱟᱢ ᱫᱚ ᱪᱮᱫ ᱦᱚᱸ ᱵᱟᱢ ᱵᱩᱡᱷᱟᱹᱣ ᱜᱮᱭᱟ᱾ ᱤᱧ ᱫᱚ ᱪᱮᱫ ᱱᱟ? ᱟᱢ ᱵᱩᱡᱷᱟᱹᱣ ᱢᱮ᱾ ᱱᱩᱱ ᱢᱟᱨᱟᱝ ᱮᱢ ᱦᱟᱨᱟᱭᱮᱱᱟ, ᱱᱤᱛᱚᱜ ᱨᱮᱦᱚᱸ ᱟᱢ ᱛᱮ ᱱᱟᱯᱟᱭ ᱥᱟᱺᱦᱤᱡ ᱱᱟᱹᱠᱤᱡ ᱜᱟᱞᱟᱝ ᱵᱟᱢ ᱥᱮᱬᱟ ᱞᱮᱫᱟ᱾ ᱪᱤᱠᱟᱹᱛᱤᱧ ᱥᱮᱬᱟᱭᱟ ᱦᱤᱞᱤ? ᱥᱟᱨᱟ ᱜᱷᱟᱹᱲᱤ ᱜᱮᱛᱚ ᱯᱟᱲᱦᱟᱣ, ᱥᱮᱛᱟᱜ ᱨᱮ ᱯᱟᱲᱦᱟᱣ, ᱵᱟᱹᱥᱭᱟᱹᱢ ᱛᱮ ᱥᱠᱩᱞ, ᱟᱨᱚ ᱢᱟᱸᱡᱟᱱ ᱵᱮᱲᱟ ᱯᱷᱩᱴᱵᱚᱞ ᱥᱠᱩᱞ ᱨᱮ ᱠᱳᱪᱤᱝ ᱤᱧ ᱪᱟᱞᱟᱜᱼᱟ᱾ ᱛᱟᱪᱷᱟᱲᱟ ᱟᱢ ᱜᱮᱛᱚ ᱵᱟᱢ ᱜᱟᱞᱟᱝ ᱦᱚᱪᱚᱣᱟᱹᱧᱟᱹ᱾ ᱟᱹᱰᱤ ᱟᱥᱟ ᱢᱮᱱᱟᱜ ᱛᱟᱞᱮᱭᱟ᱾ ᱛᱤᱦᱤᱧ ᱱᱚᱜᱼᱚᱭ ᱵᱚᱪᱷᱚᱨ ᱯᱤᱪᱷᱩ ᱵᱚᱪᱷᱚᱨ, ᱪᱟᱸᱫᱚ ᱯᱤᱪᱷᱩ ᱪᱟᱸᱫᱚ, ᱫᱤᱱᱟᱹᱢ ᱫᱤᱱ ᱢᱤᱫ ᱢᱚᱱᱮ ᱛᱮᱢ ᱯᱟᱲᱦᱟᱣ ᱞᱮᱫ ᱛᱮ ᱪᱮᱫ ᱞᱮᱠᱟᱢ ᱨᱮᱡᱟᱞ ᱟᱠᱟᱱᱟ? ᱦᱤᱞᱤ ᱫᱟᱹᱭ᱾ ᱟᱢᱟᱜ ᱨᱮᱡᱟᱞ ᱤᱫᱤ ᱠᱟᱛᱮ ᱟᱹᱛᱩ ᱴᱚᱞᱟ ᱯᱟᱲᱟ ᱢᱟ ᱦᱮᱸ ᱜᱮ, ᱡᱮᱞᱟ ᱠᱮ ᱡᱮᱞᱟ ᱜᱚᱴᱟ ᱯᱚᱱᱚᱛ ᱠᱚ ᱚᱠᱛᱟ ᱪᱚᱨᱪᱟ ᱵᱟᱲᱟᱭᱮᱫᱟ᱾ ᱦᱤᱞᱤ ᱫᱟᱹᱭ᱾ ᱟᱫᱚ ᱞᱟᱹᱴᱩ ᱠᱞᱟᱥ ᱨᱮᱢ ᱯᱟᱲᱦᱟᱜᱼᱟ, ᱦᱳᱥᱴᱮᱞ ᱨᱮᱢ ᱛᱟᱦᱮᱱ ᱠᱷᱟᱱ ᱢᱟᱥᱮ ᱵᱷᱟᱞᱟ, ᱟᱫᱚ ᱚᱠᱚᱭ ᱫᱚ ᱱᱟᱹᱠᱤ ᱜᱟᱞᱟ ᱠᱟᱢᱟ? ᱫᱮᱞᱟ ᱛᱚ, ᱳ, ᱦᱤᱞᱤ᱾ ᱫᱮᱞᱟ ᱛᱚ, ᱟᱫᱚ ᱫᱩᱲᱩᱵ ᱢᱮ᱾ ᱠᱷᱟᱱ ᱫᱚ ᱦᱤᱞᱤ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮᱭ ᱨᱟᱜᱟ ᱫᱟᱫᱟ᱾ ᱢᱤᱨᱩ ᱪᱮᱬᱮᱭ ᱨᱟᱜᱟ ᱫᱟᱫᱟ, ᱰᱟᱭᱟ ᱦᱟᱭᱟ ᱜᱮ᱾ ᱢᱤᱨᱩ ᱪᱮᱬᱮᱭ ᱨᱟᱜᱟ ᱫᱟᱫᱟ, ᱫᱟᱭᱟ ᱦᱟᱭᱟ ᱜᱮ᱾ ᱦᱤᱞᱤ ᱫᱟᱹᱭ, ᱚᱱᱟ ᱫᱚ ᱵᱟᱱᱟ ᱫᱟᱫᱟᱭ ᱥᱮᱨᱮᱧ ᱮᱫᱟᱭ ᱥᱮ? ᱦᱳᱭ, ᱟᱫᱚ ᱪᱤᱠᱟᱹᱭᱮᱱ ᱛᱮ? ᱵᱟᱝᱟ ᱦᱤᱞᱤ, ᱚᱱᱟ ᱫᱚ ᱜᱩᱨᱩ ᱜᱚᱢᱠᱮᱭᱟᱜ ᱞᱟᱠᱪᱟᱨ ᱥᱮᱨᱮᱧ ᱠᱟᱱᱟ᱾ ᱚᱱᱟ ᱠᱚᱫᱚ ᱟᱞᱮ ᱞᱮ ᱯᱟᱲᱦᱟᱣ ᱮᱫᱟ, ᱟᱞᱮ ᱞᱮ ᱥᱮᱨᱮᱧ ᱮᱫᱟ, ᱢᱮᱱᱠᱷᱟᱱ ᱚᱱᱟ ᱫᱚ ᱵᱟᱱᱟ ᱫᱟᱫᱟ ᱫᱚ ᱪᱤᱠᱟᱹᱛᱮ ᱥᱮᱬᱟ ᱠᱮᱫᱟᱭ? ᱮ ᱯᱤᱭᱳ, ᱟᱢ ᱫᱚ ᱡᱟᱹᱱᱤᱡ ᱵᱟᱢ ᱫᱤᱥᱟᱹᱭᱟ, ᱟᱨᱮᱢ ᱫᱤᱥᱟᱹᱭ ᱨᱮᱦᱚᱸ ᱩᱭᱦᱟᱹᱨ ᱫᱚ ᱡᱟᱹᱱᱤᱡ ᱵᱟᱝ ᱦᱮᱡ ᱟᱢᱟ᱾ ᱵᱟᱝᱟ ᱦᱤᱞᱤ᱾ ᱟᱵᱚ ᱵᱟᱵᱽᱱᱤ ᱥᱠᱩᱞ ᱨᱮ ᱠᱟᱹᱴᱤᱡ, ᱵᱟᱵᱽᱱᱤ ᱥᱠᱩᱞ ᱨᱮ ᱚᱞ ᱪᱤᱠᱤ ᱛᱮᱠᱚ ᱯᱟᱲᱦᱟᱜ ᱠᱟᱱ ᱛᱟᱦᱮᱸᱫ᱾ ᱚ᱾ ᱟᱢ ᱫᱚ ᱡᱟᱹᱱᱤᱡ ᱚᱱᱟ ᱠᱚᱫᱚ ᱵᱟᱢ ᱫᱤᱥᱟᱹᱭᱟ᱾ ᱵᱟᱝᱟ ᱦᱤᱞᱤ, ᱚᱱᱟ ᱫᱚ ᱵᱟᱹᱧ ᱫᱤᱥᱟᱹᱭᱟ᱾ ᱦᱳᱭ ᱯᱤᱭᱳ, ᱚᱱᱮ ᱩᱱᱨᱮ ᱟᱢ ᱢᱟᱨᱟᱝ ᱫᱟ, ᱟᱢ ᱠᱚᱱᱟ ᱫᱟ, ᱦᱟᱨᱟ ᱯᱟᱲᱟ ᱯᱤᱧᱪᱟᱹᱨ ᱢᱟᱥᱴᱟᱨ, ᱵᱟᱲᱮᱰᱤ ᱯᱤᱛᱟᱹ ᱢᱟᱥᱴᱟᱨ ᱛᱟᱠᱚ ᱮᱥᱮᱠᱟ ᱯᱟᱦᱴᱟ ᱠᱷᱚᱱ ᱚᱞ ᱪᱤᱠᱤ ᱟᱠᱷᱚᱨ ᱛᱮ ᱥᱟᱱᱛᱟᱲᱤ ᱛᱮ ᱚᱞ ᱯᱟᱲᱦᱟᱣ ᱠᱚ ᱪᱟᱹᱞᱩ ᱞᱮᱫᱟ᱾ ᱩᱱ ᱫᱚ ᱚᱱᱟ ᱯᱟᱲᱦᱟᱜ ᱟᱨ ᱥᱮᱨᱮᱧ ᱜᱮᱠᱚ ᱪᱟᱹᱞᱩᱭᱮᱫ ᱛᱟᱦᱮᱸᱫ᱾ ᱚ, ᱚᱱᱟᱛᱮ ᱚᱱᱟ ᱠᱚᱫᱚ ᱵᱟᱱᱟ ᱫᱟᱫᱟ ᱫᱚᱭ ᱥᱮᱨᱮᱧ ᱵᱟᱲᱟᱭᱟ᱾ ᱦᱳᱭ ᱯᱤᱭᱳ, ᱟᱫᱚ ᱩᱱᱨᱮ ᱠᱟᱹᱴᱤᱡ ᱥᱠᱩᱞ ᱨᱮ ᱢᱟᱥᱴᱟᱨ ᱠᱚ ᱦᱟᱛᱟᱣ ᱠᱮᱫ ᱠᱚᱣᱟ᱾ ᱯᱤᱧᱪᱟᱹᱨ ᱢᱟᱥᱴᱟᱨ ᱟᱨ ᱯᱤᱛᱟᱹ ᱢᱟᱥᱴᱟᱨᱟᱜ ᱫᱚ ᱚᱞ ᱪᱤᱠᱤ ᱨᱮ ᱵᱷᱟᱜᱮ ᱱᱟᱢᱵᱟᱨ ᱛᱟᱦᱮᱸ ᱠᱟᱱ ᱛᱟᱹᱠᱤᱱᱟ ᱟᱨ ᱢᱟᱥᱴᱟᱨ ᱦᱚᱸᱠᱤᱱ ᱛᱟᱦᱮᱸ ᱠᱟᱱᱟ᱾ ᱚᱱᱟᱛᱮ ᱩᱱᱠᱤᱱ ᱫᱚᱠᱤᱱ ᱢᱟᱥᱴᱟᱨ ᱮᱱᱟ᱾ ᱚ, ᱟᱨ ᱟᱢ ᱠᱟᱱᱟ ᱫᱚ ᱵᱷᱟᱜᱮ ᱱᱟᱢᱵᱟᱨ ᱵᱟᱝ ᱛᱟᱦᱮᱸ ᱠᱟᱱ ᱛᱟᱭ ᱛᱮ ᱵᱟᱭ ᱢᱟᱥᱴᱟᱨ ᱫᱟᱲᱮᱭᱟᱫᱟ᱾ ᱚ ᱡᱟᱞᱟ᱾ ᱟᱨ ᱟᱢ ᱫᱟᱫᱟ, ᱩᱱᱤ ᱢᱟ ᱢᱟᱫᱽᱫᱷᱚᱢᱤᱠ ᱜᱮ ᱵᱟᱭ ᱯᱟᱥ ᱟᱠᱟᱫ᱾ ᱟᱫᱚ ᱵᱟᱱᱟ ᱫᱚ ᱵᱟᱭ ᱢᱟᱥᱴᱟᱨ ᱞᱮᱱᱛᱮ ᱡᱟᱹᱱᱤᱡ ᱢᱚᱱᱮ ᱵᱤᱪᱷᱳᱠ ᱩᱭᱦᱟᱹᱨ ᱟᱹᱪᱩᱨ ᱚᱱᱟ ᱠᱚᱜᱮᱭ ᱥᱮᱨᱮᱧ ᱵᱟᱲᱟᱭᱟ᱾ ᱚ ᱡᱟᱞᱟ, ᱚᱱᱟᱛᱮ ᱚᱱᱟ ᱠᱚᱜᱮ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮᱭ ᱨᱟᱜᱟ ᱫᱟᱫᱟ, ᱢᱤᱨᱩ ᱪᱮᱬᱮᱭ ᱨᱟᱜᱟ ᱫᱟᱫᱟ, ᱫᱟᱭᱟ ᱜᱮ᱾ ᱢᱤᱨᱩ ᱪᱮᱬᱮᱭ ᱨᱟᱜᱟ ᱫᱟᱫᱟ, ᱫᱟᱭᱟ ᱜᱮ᱾ ᱜᱩᱡᱩᱜ ᱠᱟᱱᱟ ᱟᱵᱚᱣᱟᱜ ᱡᱟᱹᱛᱤ ᱫᱷᱚᱨᱚᱢ ᱫᱟᱨᱮ᱾ ᱪᱮᱫᱟᱜ ᱵᱟᱵᱚᱱ ᱨᱟᱜᱟ ᱫᱟᱫᱟ ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟ ᱫᱟᱫᱟ ᱟᱵᱚ ᱚᱱᱟ ᱧᱮᱞᱛᱮ? ᱮ ᱯᱟᱱᱟᱭᱨᱤ, ᱫᱚᱢᱮ ᱥᱮᱨᱮᱧ ᱥᱮᱨᱮᱧ ᱛᱮᱢ ᱦᱤᱡᱩᱜ ᱠᱟᱱ ᱫᱚ᱾ ᱚᱠᱟᱢ ᱪᱟᱞᱟᱣ ᱞᱮᱱ ᱛᱮ? ᱚ, ᱦᱤᱞᱤ ᱫᱟᱹᱭ, ᱟᱨ ᱟᱞᱚᱢ ᱞᱟᱹᱭᱟ᱾ ᱱᱚᱜᱼᱚᱭ ᱦᱚᱞᱟ ᱜᱮ ᱦᱤᱰᱮ ᱦᱟᱵᱲᱮ ᱫᱟᱜ ᱠᱮᱫᱟ, ᱟᱫᱚ ᱛᱤᱦᱤᱧ ᱥᱮᱛᱟᱜ ᱨᱮᱜᱮ ᱚᱱᱟ ᱢᱟᱛᱠᱚᱢ ᱡᱟᱨᱥᱟᱱ, ᱚᱱᱛᱮ ᱨᱮᱜᱮ ᱱᱟᱦᱮᱞᱤᱧ ᱡᱚᱲᱟᱣᱟ᱾ ᱦᱮᱸ, ᱟᱫᱚ ᱱᱟᱦᱮᱞᱤᱧ ᱟᱲᱟᱜ ᱠᱮᱫ ᱛᱮ ᱚᱱᱛᱮ ᱨᱮᱜᱮ ᱰᱟᱝᱨᱟ ᱠᱤᱱᱤᱧ ᱜᱩᱯᱤ ᱠᱟᱱ ᱛᱟᱦᱮᱸᱫ, ᱟᱨ ᱤᱱᱟᱹ ᱛᱟᱭᱚᱢ ᱠᱷᱟᱱ ᱜᱮ ᱧᱟᱛᱟ ᱢᱮᱨᱟ ᱦᱚᱸᱭ ᱪᱟᱞᱟᱣ ᱜᱚᱫ ᱮᱱᱟ᱾ ᱦᱮᱸ, ᱟᱫᱚ ᱩᱱᱤ ᱦᱚᱸ ᱰᱟᱦᱟᱨ ᱰᱟᱦᱟᱨ ᱛᱮ ᱰᱟᱝᱨᱟᱭ ᱰᱟᱨᱦᱟᱣ ᱠᱮᱫ ᱠᱤᱱᱟᱹ, ᱟᱨ ᱤᱧ ᱦᱚᱸ ᱚᱱᱟ ᱵᱟᱹᱨᱩ ᱥᱚᱜᱲᱟ ᱥᱮᱫ ᱛᱮ ᱠᱷᱮᱛ ᱠᱚ ᱧᱮᱞ ᱧᱮᱞ ᱛᱮ ᱥᱮᱨᱮᱧ ᱥᱮᱨᱮᱧ ᱛᱤᱧ ᱨᱩᱣᱟᱹᱲ ᱦᱤᱡᱩᱜ ᱠᱟᱱᱟ᱾ ᱦᱮᱸ, ᱮᱠᱞᱟ ᱢᱚᱱᱮ, ᱛᱟᱲᱟᱢ ᱨᱟᱥᱛᱟ, ᱪᱮᱫ ᱮᱢ ᱪᱤᱠᱟᱹᱭᱟ? ᱚᱱᱟᱛᱮ ᱥᱮᱨᱮᱧ ᱥᱮᱨᱮᱧ ᱛᱮᱜᱤᱧ ᱨᱩᱣᱟᱹᱲ ᱠᱟᱱᱟ ᱟᱨᱠᱤ᱾ ᱚᱱᱟ ᱛᱚ ᱵᱷᱟᱞᱤ ᱠᱟᱛᱷᱟ᱾ ᱦᱳᱭ, ᱦᱳᱭ᱾ ᱱᱟᱥᱮᱭᱟᱜ ᱠᱟᱹᱴᱤᱡ ᱫᱩᱲᱩᱵ ᱞᱮᱱ ᱢᱮ ᱟᱨ ᱢᱤᱫᱴᱟᱝ ᱜᱟᱱ ᱥᱮᱨᱮᱧ ᱦᱚᱴᱚ ᱠᱟᱜ ᱢᱮ᱾ ᱵᱟᱝᱟ ᱦᱤᱞᱤ ᱫᱟᱹᱭ, ᱚᱱᱠᱟ ᱫᱚ ᱛᱤᱦᱤᱧ ᱫᱚ ᱟᱞᱚᱢ ᱟᱵᱫᱟᱨᱟ᱾ ᱚᱱᱟ ᱟᱵᱫᱟᱨ ᱫᱚ ᱛᱤᱦᱤᱧ ᱫᱚ ᱵᱟᱹᱧ ᱯᱩᱨᱟᱹᱣ ᱫᱟᱲᱮᱭᱟᱛᱟᱢᱟ᱾ ᱪᱮᱫᱟᱜ ᱵᱟᱝ ᱥᱮ, ᱦᱚᱸᱜᱼᱚᱭ ᱛᱩᱯᱩ ᱦᱚᱸ ᱟᱹᱣᱨᱤᱧ ᱛᱩᱯᱩᱱᱟ, ᱟᱨ ᱠᱷᱟᱹᱞᱤ ᱢᱟᱸᱡᱟᱱ ᱫᱟᱜ ᱢᱟᱹᱰᱤ ᱜᱮ ᱫᱤᱥᱟᱹᱜ ᱠᱟᱱᱟ᱾ ᱟᱫᱚ ᱮᱛᱚ ᱠᱟᱹᱢᱤ ᱨᱤᱧ ᱡᱚᱦᱚᱲ ᱟᱠᱟᱱᱟ ᱵᱟᱝ, ᱥᱤᱸᱜᱟᱹᱲ ᱵᱮᱲᱟ ᱠᱩᱞᱦᱤ ᱫᱷᱩᱲᱟᱹᱯ ᱜᱤᱧ ᱵᱟᱹᱜᱤ ᱩᱛᱟᱹᱨ ᱟᱠᱟᱫᱟ᱾ ᱠᱟᱹᱢᱤ ᱞᱟᱸᱜᱟ ᱡᱟᱹᱯᱤᱫ ᱜᱮ ᱩᱰᱩᱠᱚᱜ ᱠᱟᱱᱟ᱾ ᱚᱱᱟᱛᱤᱧ ᱞᱟᱹᱭᱮᱫᱼᱟ ᱦᱤᱞᱤ, ᱟᱢᱟᱜ ᱟᱵᱫᱟᱨ ᱫᱚ ᱵᱟᱝ, ᱮᱴᱟᱜ ᱫᱤᱱᱤᱧ ᱯᱩᱨᱟᱹᱣ ᱛᱟᱢᱟ, ᱦᱳᱭ ᱥᱮ? ᱟᱨ ᱯᱤᱭᱳ ᱢᱟᱹᱭ, ᱯᱟᱱᱟ ᱫᱟᱫᱟ᱾ ᱟᱢ ᱥᱟᱞᱟᱜ ᱦᱚᱸ ᱟᱹᱰᱤᱜᱟᱱ ᱠᱟᱛᱷᱟ ᱨᱚᱯᱚᱲ ᱛᱮᱱᱟᱜ ᱢᱮᱱᱟᱜᱼᱟ᱾ ᱢᱮᱱᱠᱷᱟᱱ ᱚᱠᱛᱚ ᱜᱮ ᱵᱟᱹᱱᱩᱜ ᱟᱠᱟᱫ ᱛᱤᱧᱟᱹ᱾ ᱟᱢ ᱡᱟᱦᱟᱸ ᱱᱮᱥᱮᱢ ᱨᱮᱡᱟᱞ ᱟᱠᱟᱫᱼᱟ ᱵᱟᱝ, ᱦᱳᱭ᱾ ᱚᱱᱠᱟ ᱜᱮ ᱛᱟᱭᱚᱢ ᱫᱟᱨᱟᱢ ᱨᱮᱦᱚᱸ ᱨᱮᱡᱟᱞ ᱤᱫᱤ ᱦᱩᱭᱩᱜ ᱛᱟᱢᱟ᱾ ᱦᱳᱭ, ᱯᱟᱱᱟ ᱫᱟᱫᱟ᱾ ᱦᱳᱭ, ᱟᱢ ᱵᱷᱟᱜᱮ ᱥᱮᱫ ᱯᱟᱲᱦᱟᱣ ᱠᱟᱛᱮ, ᱟᱢᱟᱜ ᱯᱟᱲᱦᱟᱣ ᱠᱟᱹᱢᱤ ᱯᱩᱨᱟᱹᱣ ᱠᱟᱛᱮ, ᱟᱞᱮᱭᱟᱜ ᱵᱟᱝ ᱯᱩᱨᱟᱹᱣ ᱟᱥᱟᱢ ᱢᱮᱴᱟᱣ ᱠᱟᱛᱟᱞᱮᱭᱟ ᱛᱚ? ᱦᱳᱭ, ᱯᱟᱱᱟ ᱫᱟᱫᱟ᱾ ᱯᱨᱤᱭᱚ ᱢᱟᱹᱭ, ᱦᱳᱭ᱾ ᱟᱨ ᱢᱤᱫᱴᱟᱝ ᱠᱟᱛᱷᱟᱧ ᱢᱮᱛᱟᱢᱟ᱾ ᱪᱮᱫ ᱠᱟᱛᱷᱟ ᱯᱟᱱᱟ ᱫᱟᱫᱟ? ᱞᱟᱹᱭ ᱦᱚᱫ ᱢᱮ ᱢᱟ᱾ ᱦᱳᱭ, ᱞᱟᱹᱭ᱾ ᱯᱟᱲᱦᱟᱣ ᱫᱚ ᱯᱟᱲᱦᱟᱜ ᱢᱮ ᱢᱟᱹᱭ, ᱟᱹᱰᱤ ᱠᱟᱡᱟᱠ ᱯᱟᱲᱦᱟᱣ ᱢᱮ᱾ ᱯᱟᱲᱦᱟᱣ ᱫᱚ ᱯᱟᱲᱦᱟᱜ ᱢᱮ ᱢᱟᱹᱭ, ᱟᱹᱰᱤ ᱠᱟᱡᱟᱠ ᱯᱟᱲᱦᱟᱣ ᱢᱮ᱾ ᱟᱢᱟᱜ ᱯᱟᱲᱦᱟᱣ ᱱᱟᱯᱟᱭ ᱚᱨᱡᱚ ᱟᱢ ᱜᱮᱭ ᱥᱟᱡᱟᱣ᱾ ᱦᱳᱭ ᱥᱮ? ᱮ, ᱦᱤᱞᱤ ᱫᱟᱹᱭ, ᱢᱟ ᱮᱸᱰᱮᱠᱷᱟᱱ ᱟᱹᱰᱤ ᱜᱟᱱ ᱜᱤᱧ ᱵᱤᱞᱚᱢ ᱠᱮᱫᱟ᱾ ᱱᱤᱭᱟᱹ ᱵᱮᱲᱟ ᱫᱚ ᱱᱤᱝᱠᱟᱹ ᱜᱮ᱾ ᱦᱳᱭ ᱥᱮ? ᱦᱳᱭ ᱛᱚ ᱠᱷᱟᱱ᱾ ᱮᱠᱮᱵᱟᱨᱮ ᱢᱤᱫᱴᱟᱝ ᱠᱷᱮᱯᱟ᱾ ᱪᱮᱫ ᱠᱚᱪᱚ ᱨᱚᱲ, ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱛᱟᱭᱟ᱾ ᱦᱚᱯᱚᱱ ᱢᱟᱹᱭ᱾ ᱮ ᱥᱟᱹᱨᱤ, ᱢᱟᱱᱟ, ᱢᱟᱱᱟ᱾ ᱤᱧ ᱢᱟ ᱱᱟᱥᱮ ᱦᱚᱸ ᱵᱟᱹᱧ ᱠᱚᱭᱚᱜ ᱠᱟᱫ ᱢᱮ᱾ ᱮ ᱯᱤᱭᱳ, ᱤᱧ ᱢᱟ ᱛᱟᱭᱱᱚᱢ ᱥᱮᱫ ᱜᱤᱧ ᱱᱟᱹᱠᱤᱡ ᱜᱟᱞᱟᱝ ᱠᱟᱢ ᱠᱟᱱ᱾ ᱮᱱᱟ ᱞᱟᱦᱟ ᱥᱮᱫ ᱫᱚ ᱵᱟᱹᱧ ᱧᱮᱞᱮᱫ ᱢᱮᱭᱟ᱾ ᱮ ᱦᱟᱭ, ᱮ ᱱᱟ, ᱱᱩᱱᱟᱹᱜ ᱪᱮᱦᱨᱟᱢ ᱧᱮᱞᱚᱜ ᱠᱟᱱᱟ᱾ ᱱᱮᱜᱼᱮ ᱦᱟᱞᱮ ᱜᱮᱢ ᱛᱩᱯᱩᱭ ᱮᱱᱟ ᱛᱚ, ᱚᱱᱟᱛᱮ ᱡᱚᱦᱟ ᱠᱚ ᱛᱤᱱᱟᱹᱜ ᱞᱮᱸᱡᱮᱨ ᱧᱮᱞᱚᱜ ᱠᱟᱱ ᱛᱟᱢᱟ᱾ ᱮ ᱱᱟ, ᱨᱚ ᱦᱚᱸ ᱠᱚ ᱞᱮᱸᱡᱮᱨ ᱩᱛᱟᱹᱨᱚᱜ ᱫᱚ᱾ ᱫᱷᱩᱨ, ᱦᱤᱞᱤ᱾ ᱮᱱᱟ, ᱮᱱᱟ, ᱢᱟᱥᱮ ᱵᱷᱟᱞᱟ, ᱟᱢᱟᱜ ᱱᱚᱣᱟ ᱞᱮᱸᱡᱮᱨ ᱡᱚᱨᱚᱝ ᱨᱩᱯ ᱨᱮ ᱜᱟᱞᱟᱝ ᱛᱷᱚᱯᱮ ᱩᱵ ᱛᱤᱱᱟᱹᱜ ᱪᱮᱦᱨᱟ ᱧᱮᱞᱚᱜ ᱠᱟᱱᱟ᱾ ᱦᱤᱞᱤ ᱫᱟᱹᱭ᱾ ᱢᱟᱥᱮ ᱞᱚᱜᱚᱱ ᱯᱟᱲᱦᱟᱣ ᱯᱩᱨᱟᱹᱣ ᱦᱚᱫ ᱢᱮ, ᱤᱧ ᱢᱟ ᱚᱱᱠᱟᱱ ᱫᱤᱱ ᱜᱮ ᱧᱮᱧᱮᱞ ᱥᱟᱱᱟᱧ ᱠᱟᱱᱟ᱾ ᱦᱤᱞᱤ ᱫᱟᱹᱭ, ᱪᱮᱫ ᱞᱮᱠᱟ ᱧᱮᱧᱮᱞ ᱥᱟᱱᱟᱭᱮᱫ ᱢᱮᱭᱟ ᱫᱤᱱ ᱫᱚ? ᱟᱢᱟᱜ ᱯᱟᱲᱦᱟᱣ ᱠᱟᱹᱢᱤ ᱯᱩᱨᱟᱹᱣ ᱛᱮᱫᱚ ᱟᱢ ᱦᱚᱸᱢ ᱦᱟᱨᱟ ᱵᱩᱨᱩ ᱩᱛᱟᱹᱨᱚᱜᱼᱟ᱾ ᱦᱤᱞᱤ ᱫᱟᱹᱭ᱾ ᱟᱢ ᱞᱮᱠᱟ ᱨᱩᱯᱨᱟᱱᱤ ᱨᱮᱱ ᱠᱩᱠᱢᱩ ᱫᱤᱥᱚᱢ ᱨᱟᱡᱟ ᱚᱠᱟ ᱨᱟᱡᱽᱜᱟᱲ ᱨᱮ ᱪᱚᱭ ᱥᱟᱹᱛ ᱥᱟᱯᱲᱟᱜ ᱠᱟᱱᱟ᱾ ᱦᱤᱞᱤ ᱫᱟᱹᱭ᱾ ᱛᱟᱺᱜᱤ ᱛᱟᱲᱟᱜ ᱠᱟᱛᱮ ᱧᱮᱧᱮᱞ ᱥᱟᱱᱟᱧ ᱠᱟᱱᱟ᱾ ᱤᱧ ᱨᱮᱱ ᱥᱟᱫᱮᱨ ᱮᱨᱮᱞᱤᱧ ᱠᱩᱲᱤ ᱱᱟᱣᱟ ᱵᱟᱹᱦᱩ ᱥᱟᱡᱽᱛᱮ ᱛᱤᱱᱟᱹᱜ ᱪᱮᱦᱨᱟᱭ ᱧᱮᱞᱚᱜᱼᱟ᱾ ᱡᱟᱹᱱᱤᱡ ᱠᱷᱟᱱ ᱱᱩᱭ ᱨᱩᱯᱨᱟᱱᱤ ᱥᱟᱶ ᱛᱮᱫᱚ ᱵᱚᱸᱜᱟ ᱠᱩᱲᱤ ᱦᱚᱸ ᱵᱟᱠᱚ ᱴᱤᱠᱟ ᱠᱮᱭᱟ᱾ ᱫᱷᱟᱹᱴ ᱦᱤᱞᱤ, ᱤᱧ ᱫᱚ ᱵᱟᱯᱞᱟ ᱜᱮ ᱵᱟᱹᱧ ᱵᱟᱯᱞᱟᱜ ᱠᱷᱟᱱ᱾ ᱪᱮᱫ ᱵᱟᱢ ᱵᱟᱯᱞᱟᱜᱼᱟ? ᱮᱱᱟ ᱱᱤᱛᱚᱜ ᱫᱚ ᱵᱟᱝ ᱨᱮᱦᱚᱸ ᱫᱷᱤᱱᱟᱹᱝ ᱛᱚ ᱦᱮᱸ, ᱢᱟᱱᱮ ᱯᱟᱲᱦᱟᱣ ᱯᱩᱨᱟᱹᱣ ᱠᱟᱛᱮ ᱛᱚ ᱦᱮᱸ᱾ ᱵᱟᱝᱟ ᱦᱤᱞᱤ, ᱤᱧ ᱫᱚ ᱵᱟᱯᱞᱟ ᱜᱮ ᱵᱟᱹᱧ ᱵᱟᱯᱞᱟᱜᱼᱟ᱾ ᱟᱯᱮ ᱠᱚ ᱵᱟᱹᱜᱤ ᱠᱟᱛᱮ, ᱱᱚᱣᱟ ᱵᱟᱠᱷᱳᱞ ᱵᱟᱹᱜᱤ ᱠᱟᱛᱮ ᱫᱚ ᱤᱧ ᱫᱚ ᱚᱦᱚᱧ ᱛᱟᱦᱮᱸ ᱠᱚᱜᱼᱟ ᱦᱤᱞᱤ᱾ ᱦᱮᱸ, ᱨᱟᱹᱱᱤ ᱢᱟᱹᱭ ᱫᱚ ᱚᱲᱟᱜ ᱨᱮᱞᱮ ᱵᱚᱱᱫᱤ ᱠᱟᱢᱟ᱾ ᱦᱤᱞᱤ ᱫᱟᱹᱭ, ᱟᱪᱪᱷᱟ ᱢᱟᱥᱮ ᱞᱟᱹᱭ ᱢᱮ, ᱤᱧ ᱡᱩᱫᱤ ᱱᱚᱣᱟ ᱚᱲᱟᱜ ᱠᱷᱚᱱᱟᱜ ᱮᱴᱟᱜ ᱚᱲᱟᱜ ᱛᱤᱧ ᱥᱮᱱ ᱥᱟᱹᱨᱤ ᱩᱛᱟᱹᱨᱚᱜᱼᱟ, ᱮᱸᱰᱮᱠᱷᱟᱱ ᱟᱢᱮᱢ ᱛᱟᱦᱮᱸ ᱫᱟᱲᱮᱭᱟᱜᱼᱟ ᱛᱚ? ᱟᱢᱮᱢ ᱥᱟᱦᱟᱣ ᱫᱟᱲᱮᱭᱟᱜᱼᱟ ᱛᱚ? ᱦᱚᱸ, ᱢᱟᱥᱮ ᱞᱟᱹᱭ ᱢᱮ᱾ ᱪᱤᱠᱟᱹᱛᱤᱧ ᱥᱟᱦᱟᱣᱟ ᱯᱤᱭᱳ? ᱪᱤᱠᱟᱹᱛᱤᱧ ᱥᱟᱦᱟᱣᱟ? ᱟᱢ ᱜᱮᱛᱚ ᱤᱧᱟᱹᱜ ᱴᱟᱹᱴ ᱢᱚᱱᱮ ᱡᱤᱣᱤ ᱨᱮ ᱴᱷᱟᱹᱴ ᱯᱩᱠᱷᱤ ᱨᱮ ᱜᱤᱫᱽᱨᱟᱹ ᱞᱮᱠᱟᱢ ᱥᱚᱵᱷᱟᱣ ᱟᱠᱟᱫ ᱛᱤᱧᱟᱹ᱾ ᱦᱤᱞᱤ ᱫᱟᱹᱭ᱾ ᱟᱢ ᱜᱮᱛᱚ ᱜᱤᱫᱟᱹᱨ ᱚᱵᱷᱟᱵᱮᱢ ᱯᱩᱨᱚᱱ ᱟᱠᱟᱫ ᱛᱤᱧᱟᱹ᱾ ᱦᱤᱞᱤ ᱫᱟᱹᱭ᱾ ᱟᱢ ᱜᱮ ᱯᱤᱭᱳ, ᱟᱢ ᱜᱮ᱾ ᱦᱤᱞᱤ ᱫᱟᱹᱭ᱾ ᱱᱚᱜᱼᱚᱭ ᱱᱚᱝᱠᱟ ᱦᱟᱹᱲᱩ ᱵᱷᱚᱵᱚᱨ ᱠᱟᱛᱮ ᱥᱟᱨᱟ ᱡᱤᱭᱚᱱ ᱠᱚᱲᱟᱢ ᱠᱚᱞᱮ ᱨᱤᱧ ᱫᱚᱦᱚ ᱠᱟᱢᱟ᱾ ᱵᱟ, ᱵᱟ, ᱵᱟ᱾ ᱵᱚᱴᱷᱮ ᱠᱟᱱᱟ ᱵᱮᱱ ᱦᱤᱞᱤ, ᱵᱚᱴᱷᱮ ᱠᱟᱱᱟ ᱵᱮᱱ᱾ ᱵᱷᱟᱜᱽ ᱛᱮ ᱤᱧ ᱫᱚ ᱞᱟᱦᱟ ᱧᱚᱜ ᱠᱟᱹᱢᱤ ᱠᱷᱚᱱᱤᱧ ᱦᱮᱡ ᱮᱱᱛᱮ᱾ ᱟᱨ ᱵᱟᱝᱠᱷᱟᱱ ᱫᱚ ᱤᱧ ᱫᱚ ᱵᱩᱡᱽ ᱜᱮ ᱵᱟᱹᱧ ᱵᱩᱡᱽ ᱫᱟᱲᱮᱭᱟᱜ ᱠᱮᱭᱟ, ᱮᱠᱞᱟ ᱚᱲᱟᱜ ᱨᱮ ᱪᱮᱫ ᱠᱚᱵᱮᱱ ᱪᱤᱠᱟᱹᱭᱮᱫᱟ? ᱦᱮᱭ, ᱯᱤᱭᱳ! ᱤᱧ ᱵᱮᱱ ᱢᱮᱛᱟᱢ ᱛᱟᱦᱮᱸᱫ ᱡᱮ ᱮᱠᱞᱟ ᱚᱲᱟᱜ ᱨᱮ ᱟᱢ ᱦᱤᱞᱤ ᱥᱟᱞᱟᱜ ᱫᱚᱢᱮ ᱟᱞᱚᱢ ᱜᱩᱵᱩᱨ ᱜᱩᱵᱩᱨ ᱟᱞᱚᱢ ᱜᱚᱞᱯᱷᱚᱭᱟ᱾ ᱩᱱᱤ ᱫᱚ ᱟᱢ ᱫᱚᱭ ᱵᱟᱹᱲᱤᱡ ᱩᱛᱟᱹᱨ ᱢᱮᱭᱟ, ᱵᱟᱹᱲᱤᱡ ᱩᱛᱟᱹᱨ ᱢᱮᱭᱟ᱾ ᱟᱢ, ᱯᱤᱭᱳ? ᱦᱮᱭ, ᱯᱤᱭᱳ᱾ ᱢᱟᱭᱟ, ᱢᱟ᱾ ᱮ, ᱢᱟᱭᱟ, ᱨᱟᱜ ᱫᱟᱠᱤᱱ᱾ ᱢᱟ, ᱢᱟ, ᱨᱟᱜ᱾ ᱟᱨᱮ ᱪᱮᱫ, ᱨᱟᱜ ᱫᱟᱠᱤᱱ᱾ ᱛᱷᱤᱨᱚᱜ ᱵᱮᱱ, ᱵᱟᱝ ᱠᱚ ᱨᱟᱜ, ᱵᱟᱝ᱾ ᱵᱟᱵᱟ, ᱢᱟ ᱫᱚ᱾ ᱛᱷᱤᱨᱚᱜ ᱵᱮᱱ᱾ ᱛᱷᱤᱨ, ᱛᱷᱤᱨ᱾ ᱪᱮᱫ ᱨᱮᱭᱟᱜ ᱵᱮᱱ ᱨᱟᱜ ᱫᱟ? ᱪᱮᱫ ᱨᱮᱭᱟᱜ ᱵᱮᱱ ᱨᱟᱜ ᱫᱟ? ᱛᱷᱤᱨᱚᱜ ᱵᱮᱱ, ᱛᱷᱤᱨᱚᱜ ᱵᱮᱱ ᱛᱚ, ᱟᱞᱚ ᱵᱮᱱ ᱨᱟᱜᱟ᱾ ᱵᱩᱡᱷᱟᱹᱣ ᱠᱟᱹᱫᱟᱹᱧ, ᱵᱩᱡᱷᱟᱹᱣ ᱠᱟᱹᱫᱟᱹᱧ᱾ ᱦᱳᱭ, ᱩᱱᱤᱭᱟᱜ ᱠᱟᱹᱢᱤ ᱠᱟᱱᱟ᱾ ᱮᱭ ᱯᱤᱭᱳ, ᱯᱚᱨᱤᱠᱠᱷᱟ ᱪᱟᱵᱟ ᱠᱟᱱᱟ ᱛᱚ ᱪᱤᱠᱟᱹᱣ ᱠᱟᱱᱟ, ᱦᱮᱸ? ᱯᱚᱨᱤᱠᱠᱷᱟ ᱪᱟᱵᱟ ᱠᱟᱱᱟ ᱛᱚ ᱪᱤᱠᱟᱹᱣ ᱠᱟᱱᱟ? ᱟᱵᱚ ᱚᱲᱟᱜ ᱨᱮ ᱩᱱᱟᱹᱜ ᱫᱟᱢᱟᱱ ᱫᱟᱢᱟᱱ ᱥᱟᱦᱮᱫ ᱠᱚ ᱢᱮᱱᱟᱜᱼᱟ, ᱯᱟᱛᱷᱟᱢ ᱠᱚ ᱢᱮᱱᱟᱜᱼᱟ, ᱟᱢ ᱫᱚ ᱚᱱᱟ ᱠᱚ ᱵᱟᱢ ᱯᱟᱲᱦᱟᱣ ᱫᱟᱲᱮᱭᱟᱜ ᱠᱟᱱᱟ᱾ ᱟᱢ ᱫᱚ ᱩᱱᱤ ᱟᱢ ᱦᱤᱞᱤ ᱥᱟᱞᱟᱜ ᱜᱩᱵᱩᱨ ᱜᱩᱵᱩᱨᱮᱢ ᱜᱟᱞᱢᱟᱨᱟᱣ ᱮᱫᱟ, ᱦᱮᱸ? ᱛᱤᱱᱟᱹᱜ ᱫᱟᱢᱟᱱ ᱫᱟᱢᱟᱱ ᱯᱚᱛᱚᱵ ᱢᱮᱱᱟᱜᱼᱟ, ᱦᱚᱲ ᱠᱚᱨᱮ ᱢᱟᱨᱮ ᱦᱟᱯᱲᱟᱢ ᱠᱚᱣᱟᱜ ᱠᱟᱛᱷᱟ, ᱨᱚᱱᱚᱲ, ᱡᱚᱢᱥᱤᱢ ᱵᱤᱱᱛᱤ, ᱠᱟᱨᱟᱢ ᱵᱤᱱᱛᱤ, ᱥᱚᱵᱟ ᱠᱩᱠᱢᱩ, ᱟᱹᱛᱩ ᱚᱲᱟᱜ᱾ ᱟᱨᱮ, ᱱᱚᱣᱟ ᱠᱚ ᱯᱚᱛᱚᱵ ᱯᱟᱲᱦᱟᱜ ᱢᱮ, ᱟᱢᱟᱜ ᱠᱟᱹᱢᱤ ᱨᱮᱦᱚᱸ ᱞᱟᱜᱟᱣ ᱠᱚᱜᱼᱟ ᱟᱨ ᱚᱠᱛᱚ ᱦᱚᱸ ᱵᱟᱝ ᱯᱟᱨᱚᱢ ᱠᱚᱜ ᱛᱟᱢᱟ᱾ ᱛᱟ ᱫᱚ ᱵᱟᱝ, ᱱᱩᱭ ᱟᱢ ᱦᱤᱞᱤ ᱥᱟᱶ ᱮᱠᱞᱟ ᱚᱲᱟᱜ ᱨᱮ ᱱᱚᱝᱠᱟᱢ ᱜᱟᱞᱢᱟᱨᱟᱣ ᱫᱟ ᱵᱟᱝ? ᱥᱩᱞᱩᱠ ᱪᱩᱠᱩᱨ ᱵᱟᱲᱟᱭ ᱠᱟᱱᱟᱢ᱾ ᱩᱱᱤ ᱫᱚ ᱨᱟᱜ ᱦᱚᱪᱚ ᱢᱮᱭᱟ, ᱨᱟᱜ ᱦᱚᱪᱚ ᱢᱮᱭᱟ, ᱟᱨᱮ ᱨᱟᱜ ᱦᱚᱪᱚ ᱢᱮᱜᱮᱭᱟ᱾ ᱦᱮᱸ, ᱩᱱᱤ ᱫᱚ ᱢᱤᱫᱴᱟᱝ ᱰᱟᱹᱱ ᱠᱟᱱᱟᱭ, ᱟᱢᱟᱜ ᱵᱚᱦᱚᱜ ᱮ ᱡᱚᱢ ᱪᱟᱵᱟᱭ ᱛᱟᱢᱟ, ᱢᱮᱛᱟᱢ ᱠᱟᱱᱟᱭ, ᱟᱢᱟᱜ ᱵᱚᱦᱚᱜ ᱮ ᱡᱚᱢ ᱛᱟᱢᱟ᱾ ᱦᱮᱸ? ᱦᱮᱸ, ᱤᱧᱤᱧ ᱢᱮᱛᱟᱢ ᱠᱟᱱᱟ, ᱟᱢᱟᱜ ᱵᱚᱦᱚᱜ ᱮ ᱡᱚᱢᱮᱫ ᱛᱟᱢᱟ ᱩᱱᱤ, ᱩᱱᱤ᱾ ᱤᱧ ᱯᱤᱭᱳᱣᱟᱜ ᱵᱚᱦᱚᱜ ᱤᱧ ᱡᱚᱢ ᱮᱫᱟ, ᱱᱚᱣᱟ ᱠᱟᱛᱷᱟ ᱟᱢᱮᱢ ᱢᱤᱛᱟᱹᱧ ᱠᱟᱱᱟ? ᱦᱮᱸ, ᱤᱧ ᱜᱮᱛᱚᱧ ᱢᱮᱛᱟᱢ ᱠᱟᱱᱟ, ᱟᱨᱚᱧ ᱢᱮᱛᱟᱢᱟ, ᱥᱟᱭ ᱵᱟᱨᱤᱧ ᱢᱮᱛᱟᱢᱟ, ᱟᱢ ᱯᱤᱭᱳᱣᱟᱜ ᱵᱚᱦᱚᱜ ᱮᱢ ᱡᱚᱢᱮᱫ ᱛᱟᱭᱟ, ᱡᱚᱢᱮᱫ ᱛᱟᱭᱟ᱾ ᱟᱢ ᱫᱚ ᱢᱤᱫᱴᱟᱝ ᱰᱟᱹᱱ ᱱᱚᱝᱠᱟ ᱠᱟᱛᱮ ᱜᱮᱢ ᱪᱟᱵᱟ ᱠᱮᱫᱮ ᱛᱤᱧᱟᱹ ᱤᱧ ᱨᱮᱱ ᱢᱤᱥᱨᱟ᱾ ᱦᱮᱸ, ᱤᱧ ᱫᱚ ᱯᱤᱭᱳᱣᱟᱜ ᱵᱚᱦᱚᱜ ᱤᱧ ᱡᱚᱢ ᱮᱫᱟ᱾ ᱦᱮᱸ᱾ ᱟᱢ ᱦᱮᱸ, ᱪᱟᱸᱫᱚ ᱵᱚᱸᱜᱟ, ᱪᱮᱫ ᱠᱟᱛᱷᱟᱢ ᱟᱸᱡᱚᱢ ᱦᱚᱪᱚᱧ ᱠᱟᱱᱟ? ᱟᱨᱮ ᱨᱟᱜ ᱠᱮᱫ ᱫᱚ᱾ ᱮᱭ, ᱯᱤᱯᱲᱤ᱾ ᱮᱭ, ᱢᱟ ᱟᱨᱮ ᱨᱟᱜ ᱫᱟ᱾ ᱟᱞᱚᱢ ᱨᱟᱜᱟ᱾ ᱮ ᱜᱚ, ᱟᱞᱚᱢ ᱨᱟᱜᱟ᱾ ᱛᱷᱤᱨᱚᱜ ᱢᱮ, ᱟᱞᱚᱢ ᱨᱟᱜᱟ᱾ ᱱᱚᱝᱠᱟ ᱨᱮᱫᱚ ᱢᱟ, ᱯᱤᱭᱳ, ᱢᱟ᱾ ᱟᱨᱮ ᱛᱷᱤᱨᱚᱜ ᱢᱮ, ᱱᱚᱝᱠᱟ ᱨᱮᱫᱚ ᱯᱤᱭᱳ ᱦᱚᱸᱛᱚ ᱨᱟᱜ ᱜᱚᱲᱚ ᱟᱢᱟᱭ ᱦᱟᱸᱜ ᱟᱫᱚ᱾ ᱟᱨ ᱟᱛᱳ ᱦᱚᱲ ᱠᱚ ᱢᱮᱱᱟᱜ ᱠᱚᱣᱟ, ᱦᱮᱡ ᱡᱟᱣᱨᱟ ᱠᱟᱛᱮ ᱡᱚᱛᱚ ᱦᱟᱸᱜ ᱠᱚ ᱨᱟᱜ ᱜᱚᱲᱚ ᱟᱢᱟ᱾ ᱛᱷᱤᱨᱚᱜ ᱢᱮ᱾ ᱳ, ᱢᱮᱫ ᱫᱟᱜ ᱫᱚ ᱵᱟᱝ ᱩᱰᱩᱠ ᱠᱟᱱ ᱛᱟᱢᱟ? ᱵᱟᱝ, ᱦᱮᱸ, ᱠᱟᱹᱴᱤᱡ ᱢᱟᱲᱟᱝ ᱜᱤᱧ ᱨᱟᱜ ᱠᱮᱫᱟ ᱛᱚ, ᱦᱮᱸ, ᱦᱮᱸ᱾ ᱚᱱᱟᱛᱮ ᱪᱟᱵᱟᱣ ᱠᱟᱱᱟ᱾ ᱚ, ᱦᱮᱸ, ᱦᱮᱸ, ᱟᱨ ᱤᱧ ᱪᱮᱫ ᱤᱧ ᱞᱟᱹᱭᱫᱟ, ᱫᱷᱚᱨᱚᱱ ᱦᱚᱸᱛᱚᱭ ᱫᱷᱚᱨᱚᱱ ᱠᱟᱫᱟᱭ᱾ ᱟᱥᱚᱞᱮ ᱩᱫᱽᱜᱟᱹᱨ ᱫᱟᱜ ᱥᱟᱶᱛᱮ ᱢᱮᱫ ᱫᱟᱜ ᱠᱚᱦᱚᱸ ᱪᱟᱵᱟᱣ ᱠᱟᱱᱟ᱾ ᱟᱥᱚᱞᱮ ᱯᱤᱯᱲᱤ, ᱵᱟᱲᱟᱭᱟᱢ, ᱟᱢᱟᱜ ᱢᱮᱫ ᱫᱟᱜ ᱛᱮ ᱡᱩᱫᱤ ᱱᱟᱹᱭ ᱵᱮᱱᱟᱣ ᱜᱚᱫᱚᱜᱼᱟ ᱵᱟᱝ, ᱠᱟᱹᱴᱤᱡ ᱠᱚᱥᱴᱚ ᱵᱟᱹᱧ ᱧᱟᱢᱟ ᱜᱳ᱾ ᱢᱮᱱᱠᱷᱟᱱ ᱯᱤᱭᱳᱣᱟᱜ ᱢᱮᱫ ᱫᱟᱜ ᱤᱧ ᱧᱮᱞ ᱞᱮᱠᱷᱟᱱ ᱵᱟᱹᱧ ᱥᱟᱦᱟᱣ ᱫᱟᱲᱮᱭᱟᱜᱼᱟ, ᱯᱤᱯᱲᱤ᱾ ᱵᱟᱹᱧ ᱥᱟᱦᱟᱣ ᱫᱟᱲᱮᱭᱟᱜᱼᱟ᱾ ᱫᱟᱫᱟ᱾ ᱤᱧ ᱦᱚᱸ ᱛᱚ ᱜᱳ, ᱟᱢ ᱞᱮᱠᱟ ᱜᱮ᱾ ᱟᱥᱚᱞᱮ ᱪᱮᱫ ᱠᱚᱪᱚ ᱞᱤᱧ ᱜᱟᱞᱢᱟᱨᱟᱣ ᱛᱟᱦᱮᱸᱫ, ᱪᱮᱫ ᱪᱚᱞᱤᱧ ᱢᱚᱱᱮ ᱠᱮᱫ, ᱟᱫᱚ ᱵᱟᱱᱟ ᱦᱚᱲ ᱞᱤᱧ ᱨᱟᱜ ᱜᱚᱫ ᱠᱟᱱᱟ᱾ ᱢᱮᱱᱫᱟᱹᱧ, ᱟᱫᱚ ᱦᱩᱭ ᱠᱟᱱᱟ, ᱟᱨᱮᱢ ᱨᱟᱜ ᱞᱮᱠᱷᱟᱱ ᱱᱟᱦᱟᱜ ᱚᱠᱚᱭ ᱛᱷᱤᱨ ᱢᱮᱭᱟ? ᱢᱮᱱᱫᱟᱹᱧ, ᱦᱮᱸ ᱜᱳ᱾ ᱟᱫᱚ ᱢᱮᱱᱫᱟᱹᱧ, ᱱᱚᱜᱼᱚᱭ ᱛᱚ ᱟᱹᱭᱩᱵ ᱧᱩᱦᱩᱢ ᱠᱟᱛᱮ ᱟᱫᱚ ᱛᱟᱞᱟ ᱧᱤᱫᱟᱹ ᱥᱮᱫ ᱫᱟᱠᱟᱢ ᱪᱚᱸᱫᱟᱭᱟ ᱥᱮ ᱪᱮᱫ? ᱢᱮᱱᱫᱟᱹᱧ ᱛᱚ ᱫᱟᱠᱟ ᱠᱚ ᱪᱚᱸᱫᱟ ᱨᱮᱭᱟᱜ ᱟᱲᱟᱜ ᱯᱟᱴᱟ ᱠᱚ ᱫᱩ, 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 ᱫᱩ᱾ ᱦᱳᱭ ᱜᱳ, ᱦᱮᱸ᱾ ᱥᱮᱱᱚᱜ ᱠᱟᱹᱱᱟᱹᱧ᱾ ᱦᱮᱸ, ᱦᱮᱸ, ᱫᱩ, ᱫᱩ, ᱦᱮᱸ᱾ ᱫᱟᱠᱟ ᱞᱚᱜᱚᱱ ᱫᱷᱟᱨᱟ ᱛᱮ ᱤᱥᱤᱱ ᱜᱚᱫ ᱢᱮ ᱦᱟᱸᱜ᱾ ᱯᱤᱭᱳ? ᱦᱮᱸ, ᱯᱤᱭᱳ᱾ ᱫᱟᱫᱟ᱾ ᱡᱟᱦᱟᱱᱟᱜ ᱮᱢ ᱵᱷᱟᱹᱵᱤᱛᱚᱜ ᱠᱟᱱᱟ ᱥᱮ, ᱯᱤᱭᱳ? ᱫᱟᱫᱟ, ᱤᱧ ᱦᱚᱛᱮ ᱛᱮ ᱟᱹᱰᱤ ᱠᱚᱥᱴᱚ ᱦᱩᱭᱩᱜ ᱠᱟᱱ ᱛᱟᱢᱟ᱾ ᱫᱤᱱᱟᱹᱢ ᱫᱤᱱ ᱜᱮ ᱥᱮᱛᱟᱜ ᱵᱷᱳᱨ ᱨᱮ ᱩᱰᱩᱠ ᱠᱟᱛᱮ ᱟᱹᱭᱩᱵ ᱧᱩᱦᱩᱢ ᱮᱢ ᱨᱩᱣᱟᱹᱲ ᱠᱟᱱᱟ᱾ ᱪᱮᱫ ᱮᱢ ᱠᱟᱹᱢᱤ ᱠᱟᱱᱟ ᱫᱟᱫᱟ? ᱢᱟᱥᱮ ᱞᱟᱹᱭ ᱢᱮ᱾ ᱟᱥᱚᱞᱮ ᱪᱮᱫ ᱤᱧ ᱞᱟᱹᱭᱟᱢ, ᱯᱤᱭᱳ? ᱛᱟᱦᱞᱮ ᱚᱱᱟ ᱠᱤᱥᱟᱹᱬ ᱚᱲᱟᱜ ᱨᱮ ᱵᱟᱝ ᱫᱚᱢᱮ ᱠᱟᱹᱢᱤ ᱵᱟᱹᱲᱛᱤ ᱠᱟᱱᱟ ᱱᱤᱛ᱾ ᱟᱨ ᱩᱱᱤ ᱦᱩᱰᱤᱧ ᱠᱚᱲᱟ ᱵᱟᱯᱞᱟ ᱠᱚ ᱥᱩᱨ ᱜᱚᱫ ᱠᱟᱫᱟ ᱛᱚ᱾ ᱟᱨ ᱱᱚᱜᱼᱚᱭ ᱧᱮᱞ ᱢᱮ ᱦᱟᱸᱜ, ᱢᱮᱭᱟᱝ ᱦᱤᱞᱳᱜ ᱵᱟᱝ? ᱦᱮᱸ, ᱳᱭ, ᱮᱸᱫᱽᱨᱟᱭ ᱦᱤᱞᱳᱜ, ᱮᱸᱫᱽᱨᱟᱭ ᱦᱤᱞᱳᱜ ᱟᱢᱟᱜ ᱵᱷᱚᱨᱛᱤ, ᱵᱷᱚᱨᱛᱤ ᱨᱮ ᱛᱚ ᱡᱟᱜᱮ ᱦᱟᱸᱜ ᱴᱟᱠᱟ ᱫᱚᱧ ᱡᱚᱜᱟᱲ ᱟᱠᱟᱫᱟ᱾ ᱦᱳᱭ ᱫᱟᱫᱟ᱾ ᱟᱨ ᱛᱚ ᱠᱟᱹᱴᱤᱡ ᱵᱟᱹᱲᱛᱤ ᱧᱚᱜ ᱴᱟᱠᱟ ᱞᱟᱜᱟᱜᱼᱟ, ᱟᱫᱚ ᱩᱱᱟᱹᱜ ᱛᱚ ᱴᱷᱮᱱ ᱵᱟᱹᱱᱩᱜᱼᱟ ᱱᱤᱛ ᱫᱚ᱾ ᱟᱫᱚ ᱚᱱᱟᱜᱮ ᱟᱨ ᱪᱮᱫ ᱠᱟᱹᱴᱤᱡ ᱵᱟᱹᱲᱛᱤ ᱧᱚᱜ ᱠᱟᱹᱢᱤ ᱞᱟᱜᱟᱜ ᱠᱟᱱᱟ, ᱵᱟᱹᱲᱛᱤ ᱧᱚᱜ ᱴᱟᱠᱟ ᱞᱟᱜᱟᱜᱼᱟ ᱥᱮ᱾ ᱟᱨ ᱮ ᱯᱤᱭᱳ, ᱟᱢ ᱞᱟᱹᱜᱤᱫ ᱡᱟᱦᱟᱸ ᱛᱤᱥ ᱤᱧ ᱞᱟᱹᱭ ᱠᱮᱫᱟ ᱠᱤ ᱡᱮ ᱟᱢ ᱦᱚᱛᱮᱡ ᱛᱮ ᱤᱧ ᱱᱟᱥᱮᱱᱟᱜ ᱠᱚᱥᱴᱚᱧ ᱧᱟᱢ ᱮᱫᱟ, ᱱᱟᱥᱮᱱᱟᱜ ᱤᱧ ᱠᱚᱥᱴᱚᱜ ᱠᱟᱱᱟ? ᱫᱟᱫᱟ᱾ ᱵᱟᱝ ᱯᱤᱭᱳ, ᱟᱢ ᱫᱚ ᱤᱧ ᱠᱩᱠᱢᱩ ᱠᱟᱱ ᱛᱤᱧᱟᱹ ᱯᱤᱭᱳ, ᱟᱢ ᱫᱚ ᱤᱧ ᱟᱥᱟ ᱠᱟᱱ ᱛᱤᱧᱟᱹ, ᱟᱢ ᱤᱧᱟᱹᱜ ᱠᱩᱠᱢᱩ ᱯᱩᱨᱟᱹᱣ ᱠᱟᱛᱤᱧᱟ ᱯᱤᱭᱳ᱾ ᱟᱢ ᱤᱧᱟᱹᱜ ᱠᱩᱠᱢᱩᱢ ᱯᱩᱨᱟᱹᱣ ᱠᱟᱛᱤᱧᱟ᱾ ᱫᱟᱫᱟ᱾ ᱟᱥᱚᱞᱮ ᱦᱚᱯᱚᱱᱴᱟ ᱛᱤᱧ ᱪᱟᱹᱠᱨᱤ ᱠᱟᱱᱟ ᱴᱷᱤᱠ ᱜᱮᱭᱟ, ᱢᱮᱱᱠᱷᱟᱱ ᱤᱧᱟᱹᱜ ᱢᱚᱱᱮᱨ ᱢᱚᱛᱚ ᱫᱚ ᱵᱟᱭ ᱯᱟᱲᱦᱟᱣ ᱞᱮᱫᱟ᱾ ᱫᱟᱫᱟ᱾ ᱵᱟᱭ ᱯᱟᱲᱦᱟᱣ ᱞᱮᱫᱟ ᱤᱧᱟᱹᱜ ᱢᱚᱱᱮᱨ ᱢᱚᱛᱚ᱾ ᱤᱧ ᱴᱷᱮᱱ ᱫᱚ ᱪᱟᱹᱠᱨᱤ ᱫᱚ ᱵᱟᱝ ᱢᱟᱨᱟᱝᱟ ᱯᱤᱭᱳ, ᱪᱟᱹᱠᱨᱤ ᱫᱚ ᱵᱟᱝ ᱢᱟᱨᱟᱝᱟ᱾ ᱤᱧ ᱴᱷᱮᱱ ᱫᱚ ᱢᱟᱨᱟᱝᱟ ᱟᱢᱟᱜ ᱰᱤᱜᱽᱨᱤ᱾ ᱟᱢᱟᱜ ᱰᱤᱜᱽᱨᱤ ᱧᱮᱞᱛᱮ ᱛᱟᱢᱟᱢ ᱦᱚᱲ ᱠᱚ ᱟᱢ ᱥᱮᱫ ᱠᱟᱹᱴᱩᱵ ᱩᱫᱩᱜ ᱠᱟᱛᱮ ᱠᱚ ᱞᱟᱹᱭ ᱢᱟ, ᱢᱤᱫᱴᱮᱱ ᱥᱤᱠᱷᱱᱟᱹᱛᱟᱱ ᱦᱚᱲᱮ ᱪᱟᱞᱟᱜ ᱠᱟᱱᱟᱭ᱾ ᱫᱟᱫᱟ᱾ ᱟᱹᱰᱤ ᱠᱤᱪᱷᱩ ᱜᱟᱞᱢᱟᱨᱟᱣ ᱢᱮᱱᱟᱜ ᱛᱮ ᱛᱤᱧ ᱫᱚ ᱠᱟᱹᱴᱤᱡ ᱞᱚᱜᱚᱱ ᱫᱷᱟᱨᱟ ᱠᱟᱹᱢᱤ ᱪᱷᱩᱴᱤ ᱠᱟᱛᱮᱧ ᱦᱮᱡ ᱟᱠᱟᱱᱟ᱾ ᱟᱢ ᱥᱟᱶᱛᱮ ᱟᱹᱰᱤ ᱫᱤᱱ ᱵᱟᱹᱧ ᱜᱚᱞᱯᱚ ᱠᱟᱱᱟ᱾ ᱱᱩᱱᱟᱹᱜ ᱪᱮᱦᱨᱟ ᱨᱮᱡᱟᱞ ᱟᱠᱟᱫ ᱛᱤᱧᱟ᱾ ᱜᱚᱴᱟ ᱫᱤᱥᱚᱢ ᱟᱢᱟᱜ ᱧᱩᱛᱩᱢ ᱠᱚ ᱥᱟᱞᱟ ᱜᱚᱴᱟ ᱵᱟᱲᱟᱭ ᱫᱟ᱾ ᱤᱧ ᱨᱮᱱ ᱢᱤᱥᱨᱟ᱾ ᱟᱨ ᱵᱟᱲᱟᱭᱟᱢ? ᱫᱟᱫᱟ᱾ ᱟᱨ ᱱᱚᱝᱠᱟ ᱯᱟᱲᱦᱟᱣ ᱦᱩᱭᱩᱜ ᱛᱟᱢᱟ, ᱱᱚᱝᱠᱟ, ᱡᱟᱦᱟᱸ ᱫᱚ ᱛᱟᱢᱟᱢ ᱦᱚᱲ ᱟᱢ ᱥᱮᱫ ᱠᱟᱹᱴᱩᱵ ᱩᱫᱩᱜ ᱠᱟᱛᱮ ᱠᱚ ᱞᱟᱹᱭ ᱢᱟ ᱡᱮ ᱢᱤᱫᱴᱟᱝ ᱥᱟᱱᱛᱟᱲᱤ ᱛᱮ ᱯᱟᱲᱦᱟᱣ ᱯᱟᱹᱴᱷᱩᱣᱟᱹ ᱩᱱᱤ ᱛᱟᱲᱟᱢ ᱤᱫᱤᱭᱮᱫᱟ, ᱦᱮᱸ? ᱟᱨ ᱚᱱᱟ ᱥᱟᱶᱛᱮ ᱵᱟᱝ, ᱢᱤᱫᱴᱟᱝ ᱚᱱᱟ ᱠᱷᱮᱞᱳᱰ ᱨᱮᱭᱟᱜ ᱦᱚᱸ ᱞᱟᱹᱠᱛᱤ ᱢᱮᱱᱟᱜᱼᱟ, ᱵᱷᱟᱹᱭ᱾ ᱫᱟᱫᱟ᱾ ᱚᱱᱟᱛᱮ ᱜᱮ ᱛᱚ ᱟᱢ ᱫᱚ ᱯᱷᱩᱴᱵᱚᱞ ᱮᱠᱟᱰᱮᱢᱤ ᱨᱤᱧ ᱵᱷᱚᱨᱛᱤ ᱟᱠᱟᱫ ᱢᱮᱭᱟ, ᱦᱮᱸ? ᱫᱟᱫᱟ᱾ ᱵᱟᱢ ᱧᱮᱞᱮᱫ ᱠᱚᱣᱟ, ᱢᱟᱹᱭ? ᱵᱟᱝᱞᱟ, ᱵᱤᱦᱟᱨ, ᱩᱲᱤᱥᱥᱟ, ᱟᱥᱟᱢ ᱨᱮᱱ ᱛᱤᱱᱟᱹᱜ ᱟᱢ ᱞᱮᱠᱟᱱ ᱡᱩᱣᱟᱹᱱ ᱵᱟᱹᱵᱩ ᱢᱟᱹᱭ ᱛᱟᱠᱚ ᱛᱤᱱᱟᱹᱜ ᱯᱷᱩᱴᱵᱚᱞ, ᱦᱚᱠᱤ, ᱠᱨᱤᱠᱮᱴ ᱠᱚ ᱠᱷᱮᱞᱳᱰ ᱠᱟᱱᱟ ᱫᱟᱢᱟᱱ ᱫᱟᱢᱟᱱ ᱠᱞᱟᱵᱽ ᱨᱮ᱾ ᱮᱢᱚᱱ ᱪᱮᱫ ᱤᱱᱴᱟᱨᱱᱮᱥᱱᱟᱞ ᱨᱮ ᱫᱟᱣ ᱧᱟᱢ ᱠᱟᱛᱮ ᱫᱤᱥᱚᱢ ᱫᱤᱥᱚᱢ ᱧᱩᱛᱩᱢ ᱠᱚ ᱫᱚᱦᱚ ᱦᱚᱴᱚ ᱠᱟᱜ ᱠᱟᱱᱟ᱾ ᱟᱨ ᱚᱱᱟ ᱛᱮᱜᱮ ᱛᱚ ᱟᱢ ᱦᱚᱸ ᱯᱷᱩᱴᱵᱚᱞ ᱮᱠᱟᱰᱮᱢᱤ ᱨᱤᱧ ᱵᱷᱚᱨᱛᱤ ᱟᱠᱟᱫ ᱢᱮᱭᱟ᱾ ᱫᱟᱫᱟ, ᱦᱚ, ᱚᱱᱟ ᱫᱚ ᱟᱞᱚᱢ ᱵᱷᱟᱵᱤᱛᱚᱜᱼᱟ᱾ ᱱᱮᱛᱟᱨ ᱫᱚ ᱞᱟᱹᱴᱩ ᱠᱞᱟᱥ ᱨᱮᱱ ᱜᱤᱫᱽᱨᱟᱹ ᱠᱚᱫᱚ ᱥᱚᱨᱠᱟᱨᱤ ᱯᱟᱦᱴᱟ ᱥᱮᱫ ᱠᱷᱚᱱᱟᱜ ᱞᱟᱹᱴᱩ ᱯᱷᱳᱱ ᱠᱚ ᱧᱟᱢ ᱮᱫᱟ᱾ ᱯᱟᱞᱮᱱ ᱤᱧ ᱦᱚᱧ ᱧᱟᱢ, ᱟᱨ ᱛᱚ ᱠᱤᱨᱤᱧ ᱛᱚ ᱵᱟᱝ ᱞᱟᱜᱟᱣ ᱢᱮᱭᱟ ᱫᱟᱫᱟ᱾ ᱦᱮᱸ ᱢᱟᱹᱭ, ᱚᱱᱟ ᱦᱚᱸ ᱠᱟᱛᱷᱟ ᱫᱚ ᱠᱟᱱᱟ᱾ ᱟᱥᱚᱞᱮ ᱢᱟᱪᱮᱫ ᱠᱚᱠᱚ ᱢᱤᱛᱟᱹᱧ ᱠᱟᱱ ᱛᱟᱦᱮᱸᱫᱼᱟ, ᱞᱮᱯᱴᱚᱯ ᱨᱮᱭᱟᱜ ᱞᱟᱹᱠᱛᱤ ᱢᱮᱱᱟᱜᱼᱟ᱾ ᱟᱫᱚ ᱞᱮᱯᱴᱚᱯ ᱫᱚ ᱵᱟᱝ ᱨᱮᱦᱚᱸ ᱞᱟᱹᱴᱩ ᱯᱷᱳᱱ ᱛᱮᱦᱚᱸ ᱠᱟᱹᱢᱤ ᱜᱟᱱᱚᱜᱼᱟ, ᱵᱟᱝ? ᱦᱳᱭ ᱫᱟᱫᱟ᱾ ᱦᱮᱸ, ᱢᱮᱱᱠᱷᱟᱱ ᱟᱢ ᱫᱚ ᱚᱱᱟ ᱫᱚ ᱟᱞᱚᱢ ᱦᱟᱹᱯᱤᱫᱚᱜᱼᱟ᱾ ᱡᱩᱫᱤ ᱠᱚ ᱞᱟᱹᱭᱟ ᱞᱮᱯᱴᱚᱯ ᱜᱮ, ᱮᱱᱠᱷᱟᱱ ᱞᱮᱯᱴᱚᱯ ᱜᱮᱧ ᱦᱟᱛᱟᱣ ᱟᱢᱟ᱾ ᱟᱨ ᱡᱩᱫᱤ ᱠᱚ ᱞᱟᱹᱭᱟ ᱢᱳᱵᱟᱭᱤᱞ, ᱢᱳᱵᱟᱭᱤᱞ ᱜᱮᱧ ᱦᱟᱛᱟᱣ ᱟᱢᱟ᱾ ᱟᱨ ᱡᱩᱫᱤ ᱥᱠᱩᱞ ᱠᱷᱚᱱ ᱵᱟᱝ ᱠᱚ ᱮᱢᱟᱢ ᱨᱮᱦᱚᱸ, ᱮᱱᱛᱮ ᱨᱮᱦᱚᱸᱧ ᱠᱤᱨᱤᱧ ᱟᱢᱟ᱾ ᱟᱢ ᱫᱚ ᱵᱷᱚᱨᱛᱤ ᱨᱮᱭᱟᱜ 3 ᱪᱟᱸᱫᱚ ᱵᱷᱤᱛᱨᱤ ᱛᱤᱧ ᱦᱟᱛᱟᱣ ᱟᱢᱟ᱾ ᱮᱱᱛᱮ ᱨᱮᱦᱚᱸ ᱟᱢ ᱵᱷᱟᱹᱞᱤ ᱠᱚᱡ ᱛᱮ ᱯᱟᱲᱦᱟᱜ ᱦᱩᱭᱩᱜ ᱛᱟᱢᱟ᱾ ᱵᱷᱟᱹᱞᱤ ᱠᱚᱡ ᱛᱮ ᱯᱟᱲᱦᱟᱣ ᱠᱟᱛᱮ ᱤᱧᱟᱹᱜ ᱧᱩᱛᱩᱢ ᱫᱚᱦᱚ ᱦᱩᱭᱩᱜ ᱛᱟᱢᱟ᱾ ᱫᱟᱫᱟ᱾ ᱵᱟᱰᱟᱭᱟᱢ ᱢᱟᱹᱭ, ᱟᱢ ᱪᱮᱛᱟᱱ ᱟᱹᱰᱤ ᱟᱥᱟ ᱢᱮᱱᱟᱜ ᱛᱤᱧᱟ᱾ ᱡᱮᱢᱚᱱ ᱟᱢ ᱤᱧᱟᱹᱜ ᱟᱥᱟᱢ ᱯᱩᱨᱩᱱ ᱛᱤᱧᱟ᱾ ᱰᱟᱦᱟᱨ ᱰᱟᱦᱟᱨ ᱛᱮ ᱡᱚᱠᱷᱚᱱᱮᱢ ᱛᱟᱲᱟᱢᱟ, ᱡᱮᱢᱚᱱ ᱟᱢ ᱥᱮᱫ ᱠᱟᱹᱴᱩ ᱩᱫᱩᱜ ᱠᱟᱛᱮ ᱠᱚ ᱞᱟᱹᱭ ᱢᱟ ᱡᱮ ᱩᱱᱤ ᱧᱮᱞᱮ ᱯᱮ, ᱵᱚᱦᱟᱞ ᱴᱩᱰᱩ ᱨᱮᱱ ᱢᱤᱥᱨᱟ ᱯᱤᱭᱳ ᱴᱩᱰᱩ ᱪᱟᱞᱟᱜ ᱠᱟᱱᱟᱭ, ᱯᱤᱭᱳ ᱴᱩᱰᱩ᱾ ᱫᱟᱫᱟ᱾ ᱡᱟᱦᱟᱸᱭ ᱫᱚ ᱥᱟᱱᱛᱟᱲᱤ ᱛᱮ ᱟᱹᱰᱤ ᱩᱥᱛᱟᱹᱨ ᱮ ᱯᱟᱲᱦᱟᱣ ᱠᱟᱱᱟ, ᱟᱹᱰᱤ ᱢᱟᱨᱟᱝ ᱰᱤᱜᱽᱨᱤ ᱦᱟᱛᱟᱣ ᱟᱠᱟᱫᱟ᱾ ᱫᱟᱫᱟ, ᱟᱵᱚᱨᱮᱱ ᱵᱚᱸᱜᱟ ᱵᱩᱨᱩ ᱠᱚᱴᱷᱮᱱ ᱤᱧ ᱱᱮᱦᱚᱨᱚᱜᱼᱟ ᱥᱮᱛᱟᱜ ᱥᱤᱸᱜᱟᱹᱲ, ᱡᱮᱢᱚᱱ ᱟᱵᱮᱱᱟᱜ ᱟᱥᱟ ᱫᱚᱧ ᱯᱩᱨᱩᱱ ᱫᱟᱲᱮᱭᱟᱜ ᱢᱟ, ᱫᱟᱫᱟ᱾ ᱦᱮᱸ᱾ ᱟᱥᱟ ᱫᱚᱧ ᱯᱩᱨᱩᱱ ᱫᱟᱲᱮᱭᱟᱜ ᱢᱟ᱾ ᱦᱳᱭ ᱢᱟᱹᱭ, ᱤᱧ ᱦᱚᱸ ᱤᱱᱟᱹᱜᱤᱧ ᱟᱥᱟᱜᱼᱟ ᱢᱟᱹᱭ᱾ ᱤᱧᱟᱹᱜ ᱠᱩᱠᱢᱩ, ᱤᱧᱟᱹᱜ ᱟᱥᱟ ᱟᱢᱮᱢ ᱢᱮᱴᱟᱣ ᱠᱟᱛᱤᱧᱟ ᱢᱟᱹᱭ, ᱟᱢᱮᱢ ᱢᱮᱴᱟᱣ ᱠᱟᱛᱤᱧᱟ᱾ ᱭᱳ, ᱫᱟᱫᱟ᱾ ᱢᱟᱥᱮ ᱞᱟᱹᱭ ᱢᱮ, ᱢᱤᱫᱴᱟᱝ ᱠᱟᱛᱷᱟ ᱫᱚ ᱵᱟᱹᱧ ᱠᱩᱞᱤ ᱟᱠᱟᱫ ᱢᱮᱭᱟ᱾ ᱪᱮᱫ ᱠᱟᱛᱷᱟ ᱫᱟᱫᱟ? ᱢᱟᱱᱮ, ᱟᱢ ᱫᱚ ᱟᱹᱛᱩ ᱚᱲᱟᱜ ᱨᱮᱭᱟᱜ ᱥᱠᱩᱞ ᱠᱷᱚᱱᱮᱢ ᱯᱟᱲᱦᱟᱜᱼᱟ ᱥᱮ ᱟᱢ ᱵᱟᱡᱟᱨ ᱥᱚᱦᱚᱨ? ᱢᱟᱥᱮ ᱞᱟᱹᱭ ᱢᱮ᱾ ᱟᱢ ᱡᱟᱦᱟᱸᱢ ᱠᱷᱚᱡᱚᱜᱼᱟ, ᱚᱸᱰᱮ ᱜᱤᱧ ᱯᱟᱲᱦᱟᱣ ᱢᱮᱭᱟ᱾ ᱵᱟᱝᱟ ᱫᱟᱫᱟ, ᱟᱢ ᱡᱟᱦᱟᱸ ᱨᱮᱢ ᱞᱟᱹᱭᱟ, ᱚᱸᱰᱮ ᱜᱤᱧ ᱵᱷᱩᱨᱛᱤᱜᱼᱟ᱾ ᱳ ᱫᱟᱫᱟ, ᱟᱨ ᱢᱤᱫᱴᱟᱝ ᱠᱟᱛᱷᱟ, ᱩᱱᱫᱤᱱ ᱫᱚ ᱦᱤᱲᱢᱟᱛ ᱥᱠᱩᱞ ᱨᱤᱧ ᱯᱟᱲᱦᱟᱜ ᱠᱟᱱ ᱛᱟᱦᱮᱸᱫ, ᱠᱷᱟᱛᱲᱟ ᱮᱠᱟᱰᱮᱢᱤ ᱨᱮᱢ ᱵᱷᱩᱨᱛᱤ ᱞᱤᱫᱤᱧᱟ᱾ ᱟᱨ ᱮᱴᱟᱜ ᱥᱠᱩᱞ ᱨᱮᱢ ᱵᱷᱩᱨᱛᱤ ᱞᱤᱧ ᱠᱷᱟᱱ, ᱚᱱᱟ ᱥᱩᱨ ᱮᱠᱟᱰᱮᱢᱤ ᱨᱮ ᱟᱨᱦᱚᱸ ᱵᱷᱩᱨᱛᱤ ᱫᱚᱦᱲᱟ ᱞᱟᱜᱟᱣ ᱢᱮᱭᱟ, ᱢᱟᱱᱮ ᱟᱨᱦᱚᱸ ᱵᱟᱹᱲᱛᱤ ᱠᱷᱚᱨᱚᱪᱚᱜᱼᱟ᱾ ᱚᱱᱟᱛᱤᱧ ᱢᱮᱱ ᱮᱫᱟ ᱫᱟᱫᱟ, ᱱᱤᱭᱟᱹ ᱵᱟᱨ ᱥᱮᱨᱢᱟ ᱫᱚ ᱱᱚᱰᱮ ᱠᱷᱚᱱᱟᱜ ᱜᱤᱧ ᱮᱢᱟ, ᱟᱨ ᱛᱟᱪᱷᱟᱲᱟ ᱱᱚᱰᱮ ᱠᱷᱚᱱᱟᱜ ᱜᱮᱛᱚ ᱵᱷᱟᱞᱮᱧ ᱨᱮᱡᱟᱞᱴ ᱠᱟᱫᱟ ᱫᱟᱫᱟ᱾ ᱤᱧ ᱫᱚ ᱟᱢᱟᱜ ᱢᱚᱛ ᱨᱮᱭᱟᱜ ᱵᱤᱨᱩᱫᱷ ᱨᱮ ᱠᱟᱹᱴᱤᱡ ᱦᱚᱸ ᱵᱟᱹᱧ ᱛᱟᱲᱟᱢᱟ᱾ ᱟᱢ ᱡᱟᱦᱟᱸᱢ ᱠᱷᱚᱡᱚᱜᱼᱟ ᱵᱟᱝ, ᱚᱱᱟ ᱜᱮ ᱦᱩᱭᱩᱜᱼᱟ ᱢᱟᱹᱭ, ᱚᱱᱟ ᱜᱮ ᱦᱩᱭᱩᱜᱼᱟ᱾ ᱫᱟᱫᱟ᱾ ᱮᱱᱛᱮ ᱨᱮᱦᱚᱸ ᱤᱧᱟᱹᱜ ᱢᱚᱱᱮ ᱨᱮᱭᱟᱜ ᱟᱥᱟ ᱫᱚ ᱟᱢ ᱠᱟᱱᱟᱢ, ᱟᱢᱮᱢ ᱯᱩᱨᱟᱹᱣ ᱠᱟᱛᱤᱧᱟ᱾ ᱫᱟᱫᱟ, ᱟᱵᱮᱱᱟᱜ ᱩᱢᱩᱞ ᱠᱷᱚᱱ ᱪᱷᱟᱲᱟ ᱨᱮ ᱵᱟᱡᱟᱨ ᱥᱚᱦᱚᱨ ᱫᱚᱧ ᱵᱚᱛᱚᱨᱟᱜ ᱠᱟᱱᱟ ᱫᱟᱫᱟ᱾ ᱱᱮᱛᱟᱨ ᱨᱮᱱ ᱯᱟᱲᱦᱟᱜ ᱜᱤᱫᱽᱨᱟᱹ ᱠᱚ ᱪᱮᱫ ᱞᱮᱠᱟ ᱢᱳᱵᱟᱭᱤᱞ ᱠᱚ ᱵᱮᱣᱦᱟᱨ ᱫᱟ, ᱵᱷᱟᱞᱤ ᱛᱮᱫ ᱜᱮᱠᱚ ᱵᱟᱹᱲᱤᱡ ᱪᱟᱵᱟ ᱠᱟᱜ ᱠᱟᱱᱟ᱾ ᱦᱳᱭ᱾ ᱚᱱᱠᱟ ᱜᱮ ᱦᱳᱥᱴᱮᱞ ᱥᱮ ᱢᱮᱥ ᱨᱮ ᱛᱟᱦᱮᱱ ᱛᱮ ᱯᱟᱞᱮᱱ ᱤᱧ ᱦᱚᱧ ᱵᱟᱹᱲᱤᱡᱚᱜ᱾ ᱵᱟᱝ, ᱵᱟᱝ᱾ ᱫᱟᱫᱟ, ᱚᱱᱟᱛᱤᱧ ᱢᱮᱱ ᱮᱫᱟ ᱫᱟᱫᱟ, ᱟᱵᱮᱱᱟᱜ ᱩᱢᱩᱞ ᱨᱮᱜᱤᱧ ᱛᱟᱦᱮᱱᱟ, ᱢᱳᱵᱟᱭᱤᱞ ᱟᱛᱮᱫ ᱫᱚ᱾ ᱵᱩᱜᱤ ᱨᱮ ᱵᱟᱹᱲᱤᱡ ᱨᱮ ᱟᱵᱮᱱ ᱜᱮᱵᱮᱱ ᱥᱩᱫᱷᱨᱟᱹᱣᱤᱧᱟ ᱫᱟᱫᱟ, ᱟᱵᱮᱱ ᱜᱮᱵᱮᱱ ᱥᱩᱫᱷᱨᱟᱹᱣᱤᱧᱟ᱾ ᱟᱨᱮ, ᱤᱧ ᱨᱮᱱ ᱢᱤᱥᱨᱟ ᱠᱟᱱᱟᱢ, ᱤᱧ ᱨᱮᱱ ᱢᱤᱥᱨᱟ᱾ ᱟᱢ ᱠᱤ ᱵᱟᱹᱲᱤᱡ ᱰᱟᱦᱟᱨ ᱛᱮᱢ ᱛᱟᱲᱟᱢ ᱫᱟᱲᱮᱭᱟᱜᱼᱟ ᱠᱤ? ᱡᱟᱦᱟᱸ ᱞᱮᱠᱟ ᱠᱟᱛᱮ ᱨᱮᱦᱚᱸ ᱤᱧᱟᱹᱜ ᱠᱩᱠᱢᱩ, ᱤᱧᱟᱹᱜ ᱟᱥᱟ ᱟᱢᱮᱢ ᱯᱩᱨᱟᱹᱣ ᱠᱟᱛᱤᱧᱟ, ᱯᱩᱨᱟᱹᱣ ᱠᱟᱛᱤᱧᱟ᱾ ᱟᱢ ᱦᱚᱸ ᱟᱨ ᱦᱤᱞᱤ ᱦᱚᱸ ᱠᱷᱟᱹᱞᱤ ᱤᱧᱟᱹᱜ ᱟᱥᱟ ᱯᱩᱨᱟᱹᱣ ᱨᱮᱱᱟᱜ ᱠᱟᱛᱷᱟ ᱜᱮᱵᱮᱱ ᱞᱟᱹᱭᱫᱟ, ᱢᱮᱱᱠᱷᱟᱱ ᱟᱵᱮᱱ ᱨᱮᱱ ᱜᱤᱫᱟᱹᱨ ᱯᱤᱫᱟᱹᱨ ᱠᱚᱣᱟᱜ ᱠᱟᱛᱷᱟ ᱪᱮᱫᱟᱜ ᱯᱤᱭᱳ? ᱟᱢ ᱠᱤ ᱜᱤᱫᱟᱹᱨ ᱥᱚᱦᱟᱜ ᱫᱩᱞᱟᱹᱲ ᱛᱮᱫᱚ ᱵᱟᱝᱞᱤᱧ ᱦᱟᱨᱟᱭᱮᱫ ᱢᱮᱭᱟ ᱟᱢ? ᱢᱟᱥᱮ ᱞᱟᱹᱭ ᱢᱮ᱾ ᱫᱟᱫᱟ᱾ ᱟᱢ ᱢᱟᱛᱚ ᱜᱤᱫᱟᱹᱨ ᱥᱚᱦᱟᱜ ᱫᱩᱞᱟᱹᱲ ᱛᱮᱜᱮ ᱛᱚᱞᱤᱧ ᱦᱟᱨᱟᱭᱮᱫ ᱢᱮᱭᱟ᱾ ᱫᱟᱫᱟ, ᱤᱧᱟᱹᱜ ᱢᱤᱫᱴᱟᱝ ᱦᱩᱰᱤᱧ ᱵᱤᱫᱟᱹᱞ ᱨᱮᱱᱟᱜ ᱠᱟᱛᱷᱟᱧ ᱫᱤᱥᱟᱹᱭ ᱜᱮᱭᱟ᱾ ᱪᱮᱫ ᱠᱟᱛᱷᱟ? ᱦᱤᱞᱤ ᱫᱚ ᱡᱚᱠᱷᱚᱱ ᱤᱧᱟᱹᱜ ᱞᱩᱛᱩᱨ ᱨᱮ ᱯᱟᱠ ᱞᱮᱫ ᱨᱮ, ᱩᱱ ᱡᱚᱠᱷᱚᱱ ᱢᱚᱪᱟ ᱪᱮᱛᱟᱱ ᱢᱚᱪᱟᱧ ᱢᱮᱱ ᱨᱩᱣᱟᱹᱲ ᱞᱮᱫᱟ ᱡᱮ ᱟᱢᱨᱮᱱ ᱜᱤᱫᱟᱹᱨ ᱯᱤᱫᱟᱹᱨ ᱠᱚᱣᱟᱜ ᱞᱩᱛᱩᱨ ᱯᱟᱠ ᱢᱮ᱾ ᱩᱱ ᱡᱚᱠᱷᱚᱱ ᱦᱤᱞᱤ ᱫᱚᱭ ᱫᱚᱢᱮ ᱨᱟᱜ ᱞᱮᱫᱟᱭ᱾ ᱟᱨ ᱟᱢ ᱠᱷᱟᱱᱮᱢ ᱵᱟᱞᱮᱭ ᱠᱟᱱ ᱛᱟᱦᱮᱸᱫ ᱫᱟᱫᱟ᱾ ᱵᱟᱞᱮᱭ ᱠᱟᱱ ᱛᱟᱦᱮᱸᱫ᱾ ᱦᱮᱸ, ᱯᱤᱭᱳ᱾ ᱫᱟᱫᱟ, ᱟᱵᱤᱱᱟᱜ ᱫᱚ ᱟᱹᱰᱤ ᱫᱤᱱ ᱢᱟᱲᱟᱝ ᱨᱮ ᱵᱟᱯᱞᱟ ᱦᱩᱭ ᱠᱟᱱᱟ᱾ ᱵᱟᱵᱟ ᱡᱚᱠᱷᱚᱱ ᱜᱤᱫᱟᱹᱨ ᱯᱤᱫᱟᱹᱨ ᱨᱮᱱᱟᱜ ᱠᱟᱛᱷᱟᱭ ᱠᱩᱞᱤᱭᱮᱭᱟ, ᱩᱱ ᱫᱚ ᱦᱮᱡᱚᱝ ᱠᱟᱛᱮ ᱞᱟᱸᱫᱟ ᱜᱚᱫ ᱠᱟᱜᱼᱟ᱾ ᱟᱨ ᱦᱤᱞᱤ ᱫᱚ ᱡᱚᱠᱷᱚᱱ ᱜᱤᱫᱟᱹᱨ ᱯᱤᱫᱟᱹᱨ ᱨᱮᱱᱟᱜ ᱠᱟᱛᱷᱟᱧ ᱠᱩᱞᱤᱭᱮᱭᱟ, ᱩᱱ ᱫᱚᱭ ᱢᱤᱛᱟᱹᱧᱟ, "ᱟᱢ ᱫᱚᱢ ᱠᱟᱹᱴᱤᱡ ᱜᱮᱭᱟ, ᱚᱱᱟ ᱠᱚᱫᱚ ᱞᱟᱹᱴᱩ ᱦᱚᱲ ᱠᱚ ᱠᱩᱞᱤ ᱟᱹᱱᱤᱡᱼᱟ᱾" ᱟᱨ ᱮ ᱞᱟᱸᱫᱟ ᱜᱚᱫ ᱠᱟᱜᱼᱟ᱾ ᱦᱮᱸ, ᱦᱮᱸ, ᱚᱱᱟ ᱛᱟᱭᱚᱢ ᱥᱮᱱᱟᱜ ᱠᱟᱛᱷᱟ ᱫᱚ ᱵᱟᱫ ᱠᱟᱜ ᱢᱮᱥᱮ᱾ ᱚᱱᱟ ᱛᱟᱭᱚᱢ ᱥᱮᱱᱟᱜ ᱠᱟᱛᱷᱟ ᱫᱚ ᱟᱢ ᱫᱚ ᱟᱞᱚᱢ ᱩᱭᱦᱟᱹᱨᱟ᱾ ᱟᱢ ᱫᱚᱢ ᱯᱟᱲᱦᱟᱜ ᱠᱟᱱᱟ, ᱵᱷᱟᱞᱮᱢ ᱨᱮᱡᱟᱞᱴ ᱟᱠᱟᱫᱟ, ᱟᱢ ᱜᱚᱴᱟ ᱫᱤᱥᱚᱢ ᱦᱚᱲ ᱟᱢᱟᱜ ᱧᱩᱛᱩᱢ ᱠᱚ ᱚᱠᱛᱚ ᱪᱚᱨᱪᱟ ᱵᱟᱲᱟᱭᱮᱫᱟ, ᱟᱢ ᱫᱚ ᱞᱟᱦᱟ ᱥᱮᱫ ᱩᱭᱦᱟᱹᱨ ᱢᱮ, ᱛᱟᱭᱚᱢ ᱥᱮᱫ ᱫᱚ ᱟᱞᱚᱢ ᱩᱭᱦᱟᱹᱨᱟᱹᱧ ᱢᱮᱛᱟᱢ ᱠᱟᱱᱟ᱾ ᱫᱟᱫᱟ, ᱤᱧ ᱦᱚᱸᱛᱚ ᱟᱵᱮᱱ ᱨᱮᱱ ᱜᱤᱫᱟᱹᱨ ᱯᱤᱫᱟᱹᱨ ᱧᱮᱞ ᱠᱟᱛᱮ ᱦᱚᱵᱚᱨ ᱠᱟᱛᱮ ᱦᱟᱨᱟ ᱥᱟᱱᱟᱧᱟ ᱫᱟᱫᱟ᱾ ᱢᱮᱱᱠᱷᱟᱱ ᱛᱮᱦᱮᱧ ᱫᱚ ᱞᱟᱹᱭ ᱜᱮ ᱞᱟᱜᱟᱣ ᱢᱮᱭᱟ ᱫᱟᱫᱟ᱾ ᱪᱮᱫᱟᱜ? ᱪᱮᱫ ᱠᱷᱟᱹᱛᱤᱨ ᱟᱵᱮᱱ ᱵᱟᱝ ᱵᱮᱱ ᱜᱤᱫᱟᱹᱨ ᱮᱸᱜᱟᱛ ᱟᱯᱟᱛᱚᱜ ᱞᱟᱹᱜᱤᱫ? ᱮᱭ, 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 ᱱᱚᱣᱟ ᱠᱟᱛᱷᱟ ᱫᱚ ᱵᱟᱝ ᱠᱚ ᱞᱟᱹᱭᱟ᱾ ᱮᱭ, ᱮᱭ, ᱟᱸᱡᱚᱢ, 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 ᱦᱮᱸ᱾ ᱚᱱᱟ ᱫᱚ ᱮᱴᱟᱜ ᱫᱤᱱᱤᱧ ᱞᱟᱹᱭ ᱟᱢᱟ, ᱦᱮᱸ? ᱮᱴᱟᱜ ᱫᱤᱱᱤᱧ ᱞᱟᱹᱭ ᱟᱢᱟ ᱚᱱᱟ ᱫᱚ᱾ ᱫᱟᱫᱟ᱾ ᱮᱴᱟᱜ ᱫᱤᱱᱤᱧ ᱞᱟᱹᱭ ᱟᱢᱟ᱾ ᱚᱱᱟ ᱠᱟᱛᱷᱟ ᱫᱚ ᱤᱧᱤᱧ ᱞᱟᱹᱭ ᱟᱢᱟ, ᱯᱤᱭᱳ᱾ ᱯᱤᱯᱤᱲᱤ? ᱦᱤᱞᱤ ᱫᱟᱹᱭ᱾ ᱟᱢ ᱫᱚ ᱟᱨ ᱪᱮᱫ ᱮᱢ ᱞᱟᱹᱭ ᱞᱟᱹᱜᱤᱫ, ᱯᱤᱯᱤᱲᱤ? ᱟᱢ ᱫᱚ ᱪᱮᱫ ᱮᱢ ᱵᱟᱲᱟᱭ ᱛᱮ? ᱦᱮᱸ ᱜᱚ, ᱯᱤᱭᱳ ᱫᱚᱭ ᱦᱟᱨᱟ ᱟᱠᱟᱱᱟ᱾ ᱢᱤᱫ ᱫᱤᱱ ᱫᱚ ᱥᱟᱱᱟᱢᱟᱜ ᱠᱟᱛᱷᱟ ᱜᱮ ᱵᱟᱰᱟᱭ ᱧᱟᱢᱟ᱾ ᱮ ᱯᱤᱭᱳ, ᱟᱢ ᱪᱮᱫ ᱦᱚᱸ ᱵᱟᱢ ᱵᱟᱲᱟᱭᱟ᱾ ᱟᱢ ᱪᱮᱫ ᱦᱚᱸ ᱵᱟᱢ ᱞᱟᱹᱭᱟ, ᱟᱢ ᱪᱮᱫ ᱦᱚᱸ ᱵᱟᱢ ᱵᱟᱲᱟᱭᱟ᱾ ᱛᱷᱤᱨ ᱩᱛᱟᱹᱨ ᱠᱚᱜ ᱢᱮ, ᱪᱮᱫ ᱦᱚᱸ ᱵᱟᱢ ᱵᱟᱲᱟᱭᱟ ᱟᱢ᱾ ᱛᱷᱤᱨ ᱠᱚᱜ ᱢᱮ ᱢᱮᱛᱟᱢ ᱠᱟᱱᱟ᱾ ᱵᱟᱝᱟ ᱜᱚ, ᱛᱤᱦᱤᱧ ᱫᱚ ᱟᱞᱚᱢ ᱢᱟᱱᱟᱧᱟ᱾ ᱯᱤᱭᱳ ᱡᱚᱠᱷᱚᱱ ᱵᱟᱰᱟᱭ ᱥᱟᱱᱟᱭᱮ ᱠᱟᱱᱟ, ᱮᱱᱛᱮ ᱠᱷᱟᱱ ᱞᱟᱹᱭ ᱦᱚᱪᱚᱣᱟᱹᱧ ᱢᱮ ᱜᱚ᱾ ᱮ, ᱮ, ᱮ᱾ ᱟᱭ, ᱮᱠᱵᱟᱨᱮ ᱛᱷᱤᱨ ᱩᱛᱟᱹᱨ ᱠᱚᱜ ᱢᱮ, ᱟᱢ ᱪᱮᱫ ᱦᱚᱸ ᱵᱟᱢ ᱵᱟᱲᱟᱭᱟ, ᱪᱮᱫ ᱦᱚᱸ ᱵᱟᱢ ᱵᱟᱲᱟᱭᱟ, ᱛᱷᱤᱨ᱾ ᱫᱟᱫᱟ, ᱪᱮᱫ ᱠᱟᱛᱷᱟ ᱩᱠᱩ ᱢᱮᱱᱟᱜᱼᱟ, ᱡᱟᱦᱟᱸ ᱫᱚ ᱦᱤᱞᱤ ᱫᱚ ᱵᱟᱢ ᱞᱟᱹᱭ ᱦᱚᱪᱚᱣᱟᱭ ᱠᱟᱱᱟ? ᱢᱮᱱᱠᱷᱟᱱ ᱛᱮᱦᱮᱧ ᱫᱚ ᱞᱟᱹᱭ ᱜᱮ ᱞᱟᱜᱟᱣ ᱢᱮᱭᱟ ᱫᱟᱫᱟ᱾ ᱪᱮᱫᱟᱜ? ᱫᱟᱲᱮᱭᱟᱜᱼᱟ᱾ ᱦᱩᱰᱤᱧ ᱵᱤᱫᱟᱹᱞ ᱨᱮ ᱢᱤᱫᱴᱟᱝ ᱚᱯᱟᱨᱮᱥᱚᱱ ᱦᱩᱭ ᱞᱮᱱ ᱛᱤᱧᱟᱹ᱾ ᱩᱱ ᱨᱮᱜᱮ ᱮᱸᱜᱟᱛᱚᱜ ᱨᱮᱱᱟᱜ ᱫᱟᱲᱮ ᱫᱩᱧ ᱟᱫ ᱟᱠᱟᱫᱟ᱾ 7 ᱢᱟᱦᱟ ᱩᱢᱮᱨ ᱨᱮ ᱜᱚᱜᱚ ᱛᱮᱢ ᱴᱩᱣᱟᱹᱨᱮᱱ ᱦᱤᱞᱳᱜ ᱜᱮ ᱟᱢ ᱫᱟᱫᱟ ᱤᱧᱟᱹᱜ ᱛᱤ ᱥᱟᱵ ᱠᱟᱛᱮ ᱦᱚᱨ ᱤᱫᱤ ᱠᱟᱛᱮ ᱟᱢ ᱦᱚᱵᱚᱨ ᱦᱟᱨᱟ ᱨᱮᱱᱟᱜ ᱟᱺᱜᱤᱵᱷᱟᱨ ᱮ ᱮᱢᱟᱫᱤᱧ ᱛᱟᱦᱮᱸᱫ᱾ ᱤᱱᱟᱹ ᱛᱟᱭᱱᱚᱢ ᱤᱧ ᱨᱮᱱ ᱟᱯᱟᱵᱟ ᱨᱮᱭᱟᱜ ᱠᱟᱛᱷᱟ ᱞᱮᱠᱟᱛᱮ ᱟᱢ ᱫᱟᱫᱟ ᱫᱚᱭ ᱟᱢ ᱦᱤᱞᱤ ᱞᱤᱫᱤᱧᱟ᱾ ᱦᱤᱞᱤ ᱫᱟᱹᱭ᱾ ᱵᱟᱝ ᱵᱟᱲᱟᱭ ᱠᱟᱛᱮ ᱜᱤᱫᱟᱹᱨ ᱯᱤᱫᱟᱹᱨ ᱤᱫᱤ ᱠᱟᱛᱮ ᱦᱤᱱᱟᱹ ᱱᱤᱭᱟᱹ ᱠᱟᱛᱷᱟᱭ ᱨᱚᱲ ᱟᱠᱟᱫ ᱢᱮᱭᱟ ᱦᱤᱞᱤ ᱫᱟᱹᱭ᱾ ᱮ ᱫᱟᱹᱭ, ᱚᱠᱚᱭ ᱫᱟᱹᱭ? ᱮ ᱫᱟᱹᱭ, ᱚᱠᱚᱭ? ᱫᱟᱫᱟ᱾ ᱭᱳ, ᱵᱟᱲᱟᱭᱟᱢ, ᱟᱵᱚ ᱫᱚ ᱢᱚᱬᱮ ᱵᱚᱭᱦᱟ ᱢᱤᱥᱨᱟ ᱵᱚᱱ ᱛᱟᱦᱮᱸ ᱠᱟᱱᱟ᱾ ᱟᱢ ᱦᱚᱯᱚᱱ ᱵᱟ ᱛᱟᱭᱚᱢ, ᱦᱚᱯᱚᱱ ᱴᱟ ᱛᱟᱭᱚᱢ ᱵᱟᱨᱭᱟ ᱵᱟᱹᱵᱩ ᱢᱟᱹᱭ ᱵᱟᱨ ᱥᱮᱨᱢᱟ ᱪᱷᱟᱲᱟ ᱪᱷᱟᱲᱟ ᱠᱤᱱ ᱨᱩᱣᱟᱹᱲ ᱠᱟᱱᱟ᱾ ᱫᱟᱫᱟ᱾ ᱢᱮᱱᱠᱷᱟᱱ ᱟᱢ ᱵᱤᱫᱟᱹᱞ ᱫᱚ ᱵᱟᱲᱟᱭᱟᱢ ᱯᱤᱭᱳ, ᱟᱢ ᱵᱤᱫᱟᱹᱞ ᱫᱚ ᱟᱢ 7 ᱢᱟᱦᱟ ᱩᱢᱮᱨ ᱨᱮ ᱟᱢ ᱜᱚᱜᱚᱣᱟᱜ ᱦᱚᱵᱚᱨ ᱨᱮᱢ ᱜᱩᱸᱜᱩᱫ ᱟᱠᱟᱱᱟ᱾ ᱫᱟᱫᱟ᱾ ᱟᱨ ᱫᱚᱢᱮᱢ ᱞᱟᱸᱫᱟᱭ ᱠᱟᱱᱟ᱾ ᱢᱮᱱᱠᱷᱟᱱ ᱱᱚᱜᱼᱚᱭ ᱜᱚᱜᱚ ᱫᱚ ᱵᱟᱝ, ᱡᱟᱭᱡᱩᱜᱽ ᱞᱟᱹᱜᱤᱫ ᱡᱟᱹᱯᱤᱫ ᱩᱛᱟᱹᱨ ᱟᱠᱟᱱᱟ᱾ ᱫᱟᱫᱟ᱾ ᱜᱚᱜᱚᱭ ᱜᱚᱡ ᱮᱱᱛᱮ ᱚᱱᱟ ᱩᱭᱦᱟᱹᱨ ᱛᱮᱫᱚ ᱵᱟᱹᱧ ᱨᱟᱜ ᱞᱮᱫᱟ, ᱤᱧ ᱢᱟ ᱠᱟᱹᱴᱤᱡ ᱦᱚᱸ ᱵᱟᱹᱧ ᱨᱟᱜ ᱠᱮᱭᱟ᱾ ᱵᱟᱲᱟᱭᱟ? ᱟᱢ ᱩᱭᱦᱟᱹᱨ ᱛᱮ ᱵᱟᱝ, ᱤᱧ ᱜᱟᱡᱟᱣ ᱛᱤᱧ ᱨᱟᱜ ᱞᱮᱫᱟ᱾ ᱢᱤᱫᱴᱟᱝ ᱜᱤᱧ ᱩᱭᱦᱟᱹᱨ ᱞᱮᱫᱟ, ᱢᱮᱱᱫᱟᱹᱧ, "ᱤᱧ ᱨᱮᱱ ᱱᱩᱭ ᱵᱟᱞᱮ ᱵᱮᱠᱮᱨ ᱢᱤᱥᱨᱟ ᱤᱧ ᱪᱤᱠᱟᱹᱛᱤᱧ ᱦᱟᱨᱟᱭᱮᱭᱟ? ᱪᱤᱠᱟᱹᱛᱤᱧ ᱦᱟᱨᱟᱭᱮᱭᱟ?" ᱫᱟᱫᱟ᱾ ᱜᱚᱜᱚ ᱢᱟᱲ ᱜᱷᱟᱹᱴᱤ ᱤᱫᱤ ᱢᱟᱲᱟᱝ ᱨᱮᱜᱮ ᱵᱟᱝ, ᱵᱟᱲᱜᱮ ᱦᱚᱨᱛᱮ ᱩᱠᱩ ᱩᱠᱩᱛᱮ, ᱩᱠᱩ ᱩᱠᱩᱛᱮ ᱧᱤᱨ ᱥᱮᱱ ᱮᱱᱟ ᱯᱤᱯᱤ ᱛᱟᱠᱚ ᱚᱲᱟᱜ᱾ ᱯᱤᱯᱤᱲᱤ ᱟᱡ ᱫᱟᱫᱟ ᱛᱟᱹᱞᱤᱧ ᱫᱚ ᱫᱚᱢᱮ ᱜᱟᱛᱮ ᱞᱤᱧ ᱛᱟᱦᱮᱸ ᱠᱟᱱᱟ᱾ ᱯᱤᱯᱤᱲᱤ ᱨᱮ ᱱᱟᱯᱟ ᱵᱟᱨᱮ ᱵᱩᱡᱷᱟᱹᱣ ᱠᱟᱛᱮ ᱫᱟᱫᱟ᱾ ᱯᱤᱯᱤᱲᱤ ᱦᱟᱹᱛᱤ ᱥᱟᱵ ᱠᱟᱛᱮ ᱚᱣᱟᱨ ᱟᱹᱜᱩ ᱠᱮᱫᱮᱭᱟ᱾ ᱟᱨ ᱟᱺᱜᱤᱵᱷᱟᱨᱤᱧ ᱮᱢᱟᱫᱮᱭᱟ, ᱟᱢ ᱵᱚᱨᱟ ᱨᱟᱜ᱾ ᱦᱤᱞᱤ ᱫᱚ᱾ ᱵᱟᱲᱟᱭᱟᱢ ᱯᱤᱭᱳ? ᱵᱟᱲᱟᱭᱟᱢ? ᱜᱚᱡ ᱛᱟᱭᱱᱚᱢ ᱵᱟᱵᱟ 6 ᱪᱟᱸᱫᱚ ᱫᱤᱱ ᱵᱟᱭ ᱨᱚᱲ ᱛᱮ ᱨᱚᱲ ᱦᱤᱲᱤᱧ ᱞᱮᱫᱟ᱾ ᱡᱚᱢ ᱧᱩ ᱵᱟᱭ ᱫᱤᱥᱟᱹᱭᱮᱫ ᱛᱟᱦᱮᱱᱮ᱾ 6 ᱪᱟᱸᱫᱚ ᱫᱤᱱ ᱟᱢ ᱢᱤᱫ ᱫᱤᱱ ᱦᱚᱸ ᱵᱟᱭ ᱦᱚᱵᱚᱨ ᱞᱮᱫ ᱢᱮᱭᱟᱭ, ᱵᱟᱭ ᱪᱮᱨᱮᱡ ᱞᱮᱫ ᱢᱮᱭᱟ᱾ ᱟᱢ ᱡᱮ ᱦᱤᱞᱳᱜ ᱞᱮ ᱟᱹᱭᱴᱷᱟᱹ ᱢᱮᱭᱟ ᱵᱟᱝ, ᱮᱱ ᱦᱤᱞᱳᱜ ᱟᱢ ᱛᱤᱱᱟᱹᱜ ᱦᱚᱵᱚᱨ ᱞᱮᱫ ᱢᱮ, ᱛᱤᱱᱟᱹᱜ ᱢᱚᱱᱮ ᱦᱩᱭᱩᱜ ᱠᱟᱱ ᱛᱟᱦᱮᱸᱫ, ᱛᱤᱱᱟᱹᱜ ᱢᱟᱨᱮ ᱩᱨᱮ ᱫᱩᱞᱟᱹᱲ ᱠᱮᱫᱮᱭᱟ ᱟᱢᱮ ᱮᱢᱟᱢ ᱠᱟᱱᱟ, ᱪᱟᱞᱟᱢ ᱠᱟᱱᱟ᱾ ᱟᱨ ᱵᱟᱲᱟᱭ ᱫᱟᱫᱟ᱾ ᱫᱚᱥᱟᱨ ᱦᱤᱞᱳᱜ ᱜᱮ ᱵᱟᱝ, ᱟᱢ ᱦᱤᱞᱤ ᱛᱟᱹᱞᱤᱧᱟᱜ ᱵᱟᱦᱟ ᱥᱟᱦᱟ ᱦᱩᱭ ᱞᱮᱱᱟ᱾ ᱟᱢ ᱢᱟᱨᱮ ᱠᱟᱛᱷᱟ ᱟᱸᱡᱚᱢ ᱥᱟᱱᱟ ᱞᱮᱫ ᱢᱮᱭᱟ᱾ ᱤᱧ ᱢᱮᱛᱟᱢ ᱠᱟᱱ ᱛᱤᱧ, ᱵᱟᱹᱧ ᱞᱟᱹᱭ ᱢᱟ, ᱵᱟᱹᱧ ᱞᱟᱹᱭ ᱢᱟ, ᱫᱚᱢᱮ ᱨᱟᱜ ᱮᱫᱟ᱾ ᱤᱧ ᱪᱤᱠᱟᱹᱛᱤᱧ ᱥᱟᱦᱟᱣᱟ? ᱤᱧ ᱪᱤᱠᱟᱹᱛᱤᱧ ᱥᱟᱦᱟᱣᱟ? ᱫᱟᱫᱟ᱾ ᱵᱚᱭᱦᱟ ᱢᱤᱥᱨᱟ ᱠᱚ ᱜᱚᱜᱚ ᱟᱢᱟ, ᱵᱟᱵᱟ ᱟᱢᱟ, ᱵᱷᱟᱹᱞᱤ ᱵᱩᱡᱷᱟᱹᱜ ᱛᱮ ᱟᱸᱡᱚᱢ ᱛᱮ ᱞᱟᱡᱟ ᱯᱟᱲᱟ ᱵᱩᱡᱷᱟᱹᱜ ᱠᱟᱱᱟ ᱥᱮ? ᱠᱷᱟᱱ ᱱᱚᱣᱟ ᱜᱮ ᱥᱟᱹᱨᱤᱭᱟᱜ ᱠᱟᱱᱟ ᱯᱤᱭᱳ, ᱱᱚᱣᱟ ᱜᱮ ᱥᱟᱹᱨᱤᱭᱟᱜ ᱠᱟᱱᱟ᱾ ᱫᱟᱫᱟ᱾ ᱟᱢ ᱡᱚᱠᱷᱚᱱ ᱚᱱᱮ ᱵᱟᱞᱮ ᱵᱟᱞᱮ ᱡᱚᱠᱷᱚᱱ ᱨᱚᱲᱮᱢ ᱥᱮᱬᱟ ᱠᱮᱫᱟ ᱵᱟᱝ, ᱤᱧᱮᱢ ᱵᱟᱵᱟᱣᱟᱹᱧ ᱠᱟᱱ ᱛᱟᱦᱮᱸᱫ᱾ ᱟᱨ ᱤᱧ ᱞᱟᱹᱭ ᱠᱟᱱᱟ᱾ ᱚᱱᱟ ᱛᱮᱜᱮ ᱛᱚ ᱟᱢ ᱪᱮᱛᱟᱱ ᱫᱚ ᱩᱱᱟᱹᱜ ᱫᱟᱭᱟ ᱫᱩᱞᱟᱹᱲ ᱛᱟᱹᱞᱤᱧ᱾ ᱯᱤᱭᱳ, ᱫᱚᱢᱮᱧ ᱦᱟᱹᱥᱩ ᱦᱚᱪᱚ ᱠᱮᱫ ᱢᱮᱭᱟ ᱯᱤᱭᱳ᱾ ᱯᱤᱭᱳ, ᱟᱞᱚᱢ ᱨᱟᱜᱟ, ᱩᱱᱟᱹᱜ ᱵᱟᱝ᱾ ᱤᱧ ᱫᱚ ᱟᱢ ᱵᱟᱹᱧ ᱨᱚᱲᱟᱭᱟ᱾ ᱤᱧ ᱫᱚ ᱟᱵᱮᱱ ᱥᱟᱞᱟᱜ ᱵᱟᱹᱧ ᱨᱚᱲᱟ, ᱵᱟᱹᱧ ᱨᱚᱲᱟ, ᱵᱟᱹᱧ ᱨᱚᱲᱟ᱾ ᱢᱮᱛᱟᱵᱮᱱ ᱠᱟᱹᱱᱟᱹᱧ ᱛᱚ, ᱤᱧ ᱫᱚ ᱟᱵᱮᱱ ᱥᱟᱞᱟᱜ ᱵᱟᱹᱧ ᱨᱚᱲᱟ᱾ ᱮ ᱯᱤᱭᱳ, ᱱᱚᱝᱠᱟ ᱠᱟᱛᱷᱟ ᱫᱚ ᱵᱟᱝ ᱠᱟᱱᱟ᱾ ᱚᱱᱠᱟ ᱫᱚ ᱵᱟᱝ ᱠᱟᱱᱟ᱾ ᱱᱩᱱ ᱢᱟᱨᱟᱝ ᱥᱟᱹᱨᱤ ᱠᱟᱛᱷᱟ ᱤᱧ ᱴᱷᱮᱱ ᱩᱠᱩ ᱠᱟᱛᱮ ᱢᱮᱱᱟᱜᱼᱟ᱾ ᱟᱹᱛᱩ ᱦᱚᱲ ᱥᱩᱫᱷᱟᱹ ᱵᱟᱝ ᱵᱮᱱ ᱞᱟᱹᱭ ᱟᱠᱟᱫ ᱠᱚᱣᱟ᱾ ᱯᱤᱭᱳ, ᱟᱥᱚᱞᱮ ᱟᱹᱞᱤᱧ ᱜᱮᱞᱤᱧ ᱢᱟᱱᱟ ᱞᱮᱫ ᱠᱚᱣᱟ ᱡᱮᱢᱚᱱ ᱱᱚᱣᱟ ᱠᱟᱛᱷᱟ ᱫᱚ, ᱯᱤᱭᱳ, ᱟᱞᱚᱯᱮ ᱞᱟᱹᱭᱟ᱾ ᱟᱹᱞᱤᱧ ᱜᱮᱞᱤᱧ ᱢᱟᱱᱟ ᱞᱮᱫ ᱠᱚᱣᱟ᱾ ᱯᱤᱭᱳ, ᱟᱫᱚ ᱚᱱᱟ ᱫᱚ ᱪᱤᱠᱟᱹ? ᱵᱟᱝ, ᱢᱮᱛᱟᱵᱮᱱ ᱠᱟᱹᱱᱟᱹᱧ ᱛᱚ, ᱤᱧ ᱥᱟᱞᱟᱜ ᱟᱞᱚᱵᱮᱱ ᱨᱚᱲᱟ᱾ ᱮ ᱯᱤᱭᱳ, ᱚᱱᱠᱟ ᱫᱚ ᱵᱟᱝ᱾ ᱵᱟᱝ, ᱤᱧ ᱥᱟᱞᱟᱜ ᱟᱞᱚᱵᱮᱱ ᱨᱚᱲᱟ᱾ ᱵᱟᱝ᱾ ᱯᱤᱭᱳ, ᱵᱤᱴᱤ ᱦᱚᱯᱚᱱ ᱵᱤᱴᱤ, ᱫᱩᱞᱟᱹᱲ ᱨᱤᱱᱤᱡ ᱯᱤᱭᱚᱛᱤ, ᱟᱞᱚᱢ ᱟᱹᱲᱤᱥ, ᱟᱞᱚᱢ ᱠᱟᱹᱦᱤᱥ, ᱥᱳᱱᱟ ᱵᱤᱴᱤ ᱛᱤ᱾ ᱟᱞᱚᱢ ᱟᱹᱲᱤᱥ, ᱟᱞᱚᱢ ᱠᱟᱹᱦᱤᱥ, ᱥᱳᱱᱟ ᱵᱤᱴᱤ ᱛᱤ᱾ ᱤᱧ ᱫᱚ ᱟᱢᱤᱧ ᱡᱟᱱᱟᱢ ᱟᱵᱟᱫ ᱠᱟᱱᱟ ᱵᱤᱴᱤ᱾ ᱤᱧ ᱫᱚ ᱟᱢᱤᱧ ᱡᱟᱱᱟᱢ ᱟᱵᱟᱫ ᱠᱟᱱᱟ᱾ ᱵᱟᱵᱟ᱾ ᱟᱨ ᱱᱩᱠᱤᱱ ᱫᱚ ᱟᱢᱨᱮᱱ ᱜᱚ ᱵᱟᱵᱟ ᱠᱟᱱᱟ ᱠᱤᱱ᱾ ᱵᱟᱵᱟ᱾ ᱱᱩᱠᱤᱱ ᱫᱚ ᱛᱤᱥ ᱦᱚᱸ ᱵᱟᱞᱮ ᱥᱟᱹᱠᱤᱱᱟ ᱵᱤᱴᱤ᱾ ᱱᱩᱠᱤᱱ ᱫᱚ ᱛᱤᱥ ᱦᱚᱸ ᱵᱟᱞᱮ ᱥᱟᱹᱠᱤᱱᱟ᱾ ᱵᱟᱵᱟ᱾ ᱯᱤᱭᱳ᱾ ᱯᱤᱭᱳ᱾ ᱫᱟᱫᱟ᱾ ᱦᱤᱞᱤ᱾ ᱵᱟᱵᱟ, ᱵᱟᱵᱟ, ᱵᱟᱵᱟ᱾ ᱟᱹᱰᱤ ᱱᱟᱯᱟᱭ᱾ ᱥᱮᱨᱮᱧ ᱛᱮ, ᱫᱩᱨᱟᱹᱝ ᱛᱮ, ᱨᱟᱜ ᱛᱮ, ᱞᱟᱸᱫᱟ ᱛᱮ ᱯᱮᱨᱮᱡ ᱟᱠᱟᱱᱟ ᱱᱚᱣᱟ ᱵᱟᱠᱷᱳᱞ᱾ ᱢᱮᱱᱠᱷᱟᱱ ᱦᱮᱸᱭᱟ, ᱭᱟ, ᱱᱚᱣᱟ ᱫᱚ ᱞᱟᱠᱪᱟᱨ ᱟᱠᱷᱲᱟ ᱯᱮ ᱧᱟᱢ ᱠᱮᱫᱟ ᱥᱮ ᱪᱮᱫ? ᱤᱧ ᱵᱟᱹᱱᱩᱧ ᱨᱮ, ᱭᱟ, ᱡᱷᱚᱛᱚ ᱭᱟ ᱯᱮ ᱦᱤᱛᱟᱹᱞ ᱩᱛᱟᱹᱨᱮᱱ ᱫᱚ᱾ ᱯᱟᱹᱧᱪᱤ ᱥᱩᱛᱟᱹ᱾ ᱯᱤᱭᱳ? ᱟᱢᱮᱢ ᱨᱟᱜ ᱫᱟ? ᱵᱟᱵᱟ, ᱫᱟᱫᱟ, ᱟᱵᱮᱱ ᱫᱚ ᱪᱤᱞᱤ ᱠᱟᱱᱟ ᱵᱮᱱ ᱭᱟ? ᱯᱤᱭᱳ ᱛᱤᱦᱤᱧ ᱱᱩᱱᱟᱹᱜ ᱧᱩᱢᱟᱱᱮ ᱨᱮᱡᱟᱞᱴ ᱠᱟᱫᱟ, ᱩᱱᱤ ᱠᱩᱲᱤ ᱜᱤᱫᱽᱨᱟᱹ ᱟᱵᱮᱱ ᱵᱮᱱ ᱨᱟᱜ ᱦᱚᱪᱚᱭᱮ ᱠᱟᱱᱟ? ᱯᱟᱹᱧᱪᱤ ᱥᱩᱛᱟᱹ᱾ ᱟᱨ ᱵᱟᱵᱟ, ᱟᱢ ᱠᱷᱟᱡ ᱫᱚ ᱛᱤᱸᱜᱩ ᱛᱤᱸᱜᱩᱢ ᱧᱮᱞ ᱥᱟᱦᱟᱣ ᱫᱟ᱾ ᱵᱟᱦ, ᱟᱹᱰᱤ ᱦᱩᱭ ᱠᱟᱱᱟ᱾ ᱤᱧ ᱱᱚᱜᱼᱚᱭ ᱱᱚᱣᱟ ᱦᱚᱛᱮᱡ ᱛᱮᱜᱮ ᱛᱚ ᱱᱚᱣᱟ ᱟᱹᱛᱩ ᱚᱲᱟᱜ ᱵᱟᱝ ᱦᱤᱡᱩᱜ ᱥᱟᱱᱟᱧ ᱠᱟᱱᱟ᱾ ᱯᱤᱭᱳ, ᱫᱩ ᱚᱱᱟ ᱵᱟᱨᱭᱟ ᱜᱟᱢᱟ ᱵᱷᱟᱹᱞᱤ ᱵᱷᱟᱹᱞᱤᱭᱟᱜ ᱦᱚᱨᱚᱜ ᱠᱚ ᱥᱟᱵ ᱢᱮ, ᱟᱢᱟᱜ ᱠᱟᱜᱚᱡᱽ ᱯᱚᱛᱨᱚ ᱠᱚ ᱥᱟᱵ ᱢᱮ, ᱛᱤᱦᱤᱧ ᱜᱮᱞᱟᱝ ᱪᱟᱞᱟᱜᱼᱟ, ᱱᱤᱛᱚᱜ ᱜᱮ᱾ ᱫᱟᱫᱟ᱾ ᱯᱟᱧᱪᱮᱛ, ᱯᱤᱭᱳ ᱫᱚ ᱚᱠᱟᱛᱮᱢ ᱤᱫᱤᱭᱮ ᱞᱟᱹᱜᱤᱫ ᱭᱟ? ᱤᱧᱟᱹᱜ ᱚᱲᱟᱜ ᱵᱟᱸᱠᱩᱲᱟ ᱵᱟᱡᱟᱨ ᱛᱮ᱾ ᱟᱯᱮ ᱚᱱᱨᱚᱡ ᱥᱟᱶᱛᱮ ᱛᱟᱦᱮᱸ ᱞᱮᱱᱠᱷᱟᱡ ᱵᱟᱝ, ᱯᱤᱭᱳ ᱟᱯᱮ ᱞᱮᱠᱟ ᱜᱮᱭ ᱵᱟᱹᱲᱤᱡ ᱪᱟᱵᱟᱜᱼᱟ᱾ ᱚᱱᱟᱛᱮ ᱯᱤᱭᱳ ᱵᱟᱸᱠᱩᱲᱟ ᱵᱟᱡᱟᱨ ᱤᱫᱤ ᱠᱟᱛᱮ, ᱚᱸᱰᱮ ᱯᱟᱲᱦᱟᱣ ᱠᱟᱛᱮ, ᱟᱹᱰᱤ ᱢᱟᱨᱟᱝ ᱪᱟᱠᱨᱟᱱᱤᱧ ᱵᱮᱱᱟᱣᱮᱭᱟ᱾ ᱦᱚᱯᱚᱱ ᱵᱮᱴᱟ, ᱟᱢ ᱦᱚᱛᱮ ᱱᱚᱣᱟ ᱟᱹᱛᱩ ᱚᱲᱟᱜ ᱨᱮ ᱯᱟᱲᱦᱟᱣ ᱠᱟᱛᱮ ᱜᱮ ᱪᱟᱹᱠᱨᱤ ᱠᱟᱱᱟᱢ ᱭᱟ ᱦᱚᱯᱚᱱ ᱵᱮᱴᱟ, ᱪᱟᱹᱠᱨᱤ ᱠᱟᱱᱟᱢ᱾ ᱟᱨ ᱦᱮᱸ ᱭᱟ, ᱢᱮᱱᱫᱟᱹᱧ ᱭᱟ, ᱯᱤᱭᱳ ᱫᱚ ᱥᱟᱱᱛᱟᱲ ᱛᱮ ᱯᱟᱲᱦᱟᱜ ᱠᱟᱱᱟ᱾ ᱟᱫᱚᱧ ᱢᱮᱱᱫᱟ, ᱵᱟᱸᱠᱩᱲᱟ ᱜᱮᱢ ᱤᱫᱤ ᱠᱮᱫᱮᱭᱟ, ᱟᱫᱚ ᱵᱟᱸᱠᱩᱲᱟ ᱨᱮᱫᱚ ᱥᱟᱱᱛᱟᱲᱤ ᱢᱤᱰᱤᱭᱟᱢ ᱛᱮ ᱥᱠᱩᱞ ᱫᱚ ᱢᱮᱱᱟᱜ ᱛᱮ, ᱚᱠᱟᱨᱮᱢ ᱵᱷᱚᱨᱛᱤᱭᱮᱭᱟ? ᱥᱟᱱᱛᱟᱲᱤ, ᱥᱟᱱᱛᱟᱲᱤ, ᱥᱟᱱᱛᱟᱲᱤ᱾ ᱥᱟᱱᱛᱟᱲᱤ ᱢᱤᱰᱤᱭᱟᱢ ᱛᱮ ᱟᱞᱚᱢ ᱞᱟᱹᱭᱟ, ᱟᱹᱲᱤᱥ ᱜᱮᱧ ᱟᱸᱡᱚᱢ ᱮᱫᱟ᱾ ᱥᱟᱱᱛᱟᱲᱤ ᱛᱮ ᱯᱟᱲᱦᱟᱣ ᱠᱟᱛᱮ ᱭᱟ ᱛᱤᱱᱟᱹᱜ ᱦᱚᱲ ᱠᱚ ᱪᱟᱹᱠᱨᱤᱭᱮᱫᱟ? ᱛᱤᱱᱟᱹᱜ ᱦᱚᱲ? ᱪᱮᱫᱟᱜ ᱭᱟ? ᱭᱟ, ᱛᱤᱦᱤᱧ ᱠᱷᱚᱱ 15 ᱥᱮᱨᱢᱟ ᱢᱟᱲᱟᱝ, ᱭᱟ, ᱯᱤᱧᱪᱟᱹᱨ ᱢᱟᱥᱴᱟᱨ, ᱯᱤᱛᱟᱹᱢ ᱢᱟᱥᱴᱟᱨ, ᱩᱱᱠᱤᱱ ᱦᱚᱸᱛᱚ ᱯᱨᱟᱭᱢᱟᱨᱤ ᱨᱮᱠᱤᱱ ᱢᱟᱥᱴᱟᱨ ᱟᱠᱟᱱᱟ᱾ ᱩᱱᱠᱤᱱᱟᱜ ᱠᱟᱛᱷᱟ ᱪᱮᱫᱟᱜ ᱵᱟᱢ ᱞᱟᱹᱭ ᱫᱟ ᱮᱸᱰᱮᱠᱷᱟᱱ? ᱮᱭᱟ, ᱚᱸᱰᱮ ᱫᱚ ᱢᱚᱞᱚᱝ ᱡᱳᱨ ᱛᱮ᱾ ᱵᱟᱠᱷᱟᱡ ᱱᱟᱦᱟᱜ ᱫᱤᱱ ᱨᱮ, ᱭᱟ, ᱛᱤᱱᱟᱹᱜ ᱥᱟᱜᱟᱞ ᱥᱟᱜᱟᱞ ᱯᱟᱹᱴᱷᱩᱣᱟᱹ, ᱭᱟ, ᱵᱷᱤᱰᱤ ᱞᱮᱠᱟ ᱠᱚ ᱛᱩᱢᱵᱩᱫ ᱵᱟᱲᱟᱭ ᱠᱟᱱᱟ᱾ ᱚᱱᱟᱛᱮ ᱤᱧᱟᱹᱜ ᱢᱮᱱ ᱫᱚ, ᱯᱤᱭᱳ ᱫᱚ ᱛᱤᱦᱤᱧ ᱜᱮ ᱵᱟᱝᱞᱟ ᱢᱤᱰᱤᱭᱟᱢ ᱠᱷᱚᱱ, ᱚᱱᱟ ᱥᱟᱱᱛᱟᱲᱤ ᱢᱤᱰᱤᱭᱟᱢ ᱠᱷᱚᱱ, ᱚᱱᱟ ᱵᱟᱝᱞᱟ ᱢᱤᱰᱤᱭᱟᱢ ᱛᱮ ᱩᱪᱟᱹᱲ ᱮᱭᱟ᱾ ᱭᱟ, ᱡᱟᱦᱟᱸ ᱞᱮᱠᱟᱛᱮ ᱩᱪᱪᱚ ᱢᱟᱫᱽᱫᱷᱚᱢᱤᱠ ᱯᱟᱥ ᱞᱮᱠᱷᱟᱡ ᱜᱮ ᱵᱟᱝ, ᱭᱟ, ᱢᱟᱨᱟᱝ ᱩᱛᱟᱹᱨ ᱢᱟᱥᱴᱟᱨ ᱟᱨ ᱵᱟᱠᱷᱟᱡ ᱱᱟᱨᱥ ᱤᱧ ᱵᱮᱱᱟᱣ ᱮᱭᱟ᱾ ᱭᱟ, ᱟᱸᱡᱚᱢ ᱢᱮᱭᱟ᱾ ᱢᱮᱱᱫᱟᱹᱧ, ᱯᱤᱭᱳ ᱛᱤᱦᱤᱧ ᱡᱟᱦᱟᱸᱭ ᱨᱮᱡᱟᱞᱴ ᱟᱠᱟᱫᱟᱭ, ᱚᱱᱟ ᱫᱚ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱢᱟᱫᱽᱫᱷᱚᱢᱤᱠ ᱨᱮ ᱨᱮᱡᱟᱞᱴ ᱟᱠᱟᱫᱟᱭ ᱱᱩᱱᱟᱹᱜ ᱪᱮᱦᱨᱟ᱾ ᱟᱨ ᱵᱟᱝᱞᱟ ᱢᱤᱰᱤᱭᱟᱢ ᱛᱮ ᱡᱩᱫᱤ ᱯᱟᱲᱦᱟᱣ ᱠᱚᱜᱼᱟᱭ ᱵᱟᱝ, ᱡᱟᱹᱱᱤᱡ ᱠᱷᱟᱱ ᱱᱚᱝᱠᱟ ᱫᱚ ᱵᱟᱭ ᱨᱮᱡᱟᱞᱴ ᱫᱟᱲᱮᱭᱟᱜ ᱠᱮᱭᱟ᱾ ᱟᱨ ᱛᱤᱦᱤᱧ ᱡᱩᱫᱤ ᱟᱢ ᱢᱟᱫᱽᱫᱷᱚᱢᱤᱠ ᱯᱟᱥ ᱠᱟᱛᱮ ᱥᱟᱱᱛᱟᱲᱤ ᱢᱤᱰᱤᱭᱟᱢ ᱠᱷᱚᱱ ᱵᱟᱝᱞᱟ ᱢᱤᱰᱤᱭᱟᱢ ᱛᱮᱢ ᱩᱪᱟᱹᱲᱮᱭᱟ ᱵᱟᱝ, ᱮᱱᱛᱮ ᱠᱷᱟᱱ ᱡᱟᱹᱱᱤᱡ ᱭᱟ ᱯᱤᱭᱳ ᱫᱚ ᱱᱩᱱᱟᱹᱜ ᱱᱟᱯᱟᱭ ᱫᱚ ᱵᱟᱭ ᱨᱮᱡᱟᱞᱴ ᱫᱟᱲᱮᱭᱟᱜᱼᱟ, ᱵᱟᱭ ᱨᱮᱡᱟᱞᱴ ᱫᱟᱲᱮᱭᱟᱜᱼᱟ᱾ ᱚᱱᱟᱛᱮ ᱤᱧᱟᱹᱜ ᱢᱮᱱ ᱫᱚ, ᱯᱤᱭᱳ ᱫᱚ ᱥᱟᱱᱛᱟᱲᱤ ᱢᱤᱰᱤᱭᱟᱢ ᱛᱮ ᱯᱟᱲᱦᱟᱜ ᱠᱟᱱᱟᱭ, ᱥᱟᱱᱛᱟᱲᱤ ᱢᱤᱰᱤᱭᱟᱢ ᱛᱮᱜᱮᱧ ᱯᱟᱲᱦᱟᱣ ᱢᱩᱪᱟᱹᱫ ᱦᱚᱪᱚᱭᱮᱭᱟ᱾ ᱵᱟᱝ ᱫᱟᱫᱟ, ᱮᱭᱟ, ᱚᱱᱟ ᱫᱚ ᱵᱟᱝ ᱦᱩᱭᱩᱜᱼᱟ᱾ ᱤᱧ ᱡᱟᱦᱟᱸᱧ ᱜᱚᱴᱟᱣ ᱠᱟᱫᱟ, ᱚᱱᱟ ᱜᱮ ᱦᱩᱭᱩᱜᱼᱟ᱾ ᱮᱭᱟ, ᱥᱟᱱᱛᱟᱲᱤ ᱛᱮ ᱯᱟᱲᱦᱟᱣ ᱠᱟᱛᱮ, ᱮᱭᱟ, ᱪᱮᱫ ᱵᱷᱚᱵᱤᱥᱥᱚᱛ ᱢᱮᱱᱟᱜᱼᱟ? ᱪᱮᱫ ᱵᱷᱚᱵᱤᱥᱥᱚᱛ? ᱮᱭᱟ, ᱟᱢ ᱟᱨ ᱵᱟᱵᱟ, ᱮᱭᱟ, ᱩᱞᱴᱟᱹ ᱯᱟᱞᱴᱟ ᱵᱮᱱ ᱯᱟᱲᱦᱟᱣ ᱞᱤᱫᱤᱧ ᱛᱮ, ᱮᱭᱟ, ᱱᱟᱯᱟᱭ ᱧᱚᱜ ᱢᱤᱫᱴᱟᱝ ᱪᱟᱹᱠᱨᱤ ᱵᱟᱹᱧ ᱧᱟᱢ ᱫᱟᱲᱮ ᱠᱟᱫᱟ᱾ ᱦᱚᱯᱚᱱ᱾ ᱮᱭᱟ, ᱞᱟᱡᱟᱣ ᱤᱧ ᱵᱩᱡᱟ᱾ ᱡᱚᱠᱷᱚᱱ ᱚᱱᱟ ᱚᱯᱷᱤᱥ ᱨᱮ ᱚᱱᱟ ᱠᱟᱜᱚᱡᱽ ᱟᱛᱮ, ᱮᱭᱟ, ᱚᱱᱟ ᱠᱟᱜᱚᱡᱽ ᱯᱚᱛᱨᱚ ᱯᱷᱟᱭᱤᱞ ᱠᱚᱛᱮ ᱤᱧ ᱜᱮᱢᱮᱨ ᱵᱟᱲᱟᱭᱟ, ᱮᱭᱟ, ᱞᱟᱡᱟᱣ ᱛᱮ ᱵᱚᱦᱚᱜ ᱛᱩᱢᱵᱩᱫ ᱵᱟᱲᱟᱭ ᱛᱤᱧᱟ᱾ ᱮᱭᱟ, ᱟᱵᱮᱱ ᱦᱚᱛᱮ ᱛᱮ, ᱟᱵᱮᱱ ᱦᱚᱛᱮ ᱛᱮ ᱛᱤᱦᱤᱧ ᱰᱤ ᱜᱨᱩᱯ ᱨᱮᱱ ᱪᱟᱹᱠᱨᱤ᱾ ᱟᱨ ᱯᱤᱭᱳ ᱦᱚᱸ ᱴᱷᱤᱠ, ᱮᱭᱟ, ᱚᱱᱟ ᱰᱟᱦᱟᱨ ᱛᱮᱜᱮ ᱵᱮᱱ ᱰᱟᱨᱦᱟᱣ ᱠᱟᱫᱮᱭᱟ᱾ ᱢᱮᱱᱠᱷᱟᱱ, ᱮᱭᱟ, ᱤᱧ ᱫᱚ ᱚᱱᱟ ᱫᱚ ᱵᱟᱹᱧ ᱦᱩᱭ ᱦᱚᱪᱚᱣᱟᱜᱼᱟ᱾ ᱮ ᱦᱚᱯᱚᱱ, ᱠᱟᱛᱷᱟ ᱵᱩᱡᱷᱟᱹᱣ ᱢᱮ᱾ ᱦᱮᱭᱟ, ᱟᱢ ᱫᱚ ᱠᱳᱱᱳ ᱪᱟᱹᱠᱨᱤ ᱨᱮᱭᱟᱜ ᱴᱟᱠᱟ ᱟᱞᱚᱢ ᱮᱢᱚᱜᱼᱟ᱾ ᱯᱤᱭᱳ ᱯᱟᱲᱦᱟᱣ ᱠᱷᱚᱨᱚᱪ ᱞᱟᱹᱜᱤᱫ ᱟᱢ ᱫᱚ ᱴᱟᱠᱟ ᱟᱞᱚᱢ ᱮᱢᱚᱜᱼᱟ᱾ ᱤᱧᱟᱹᱜ ᱦᱚᱲᱢᱚ ᱨᱮ ᱠᱷᱟᱴᱟᱣ ᱠᱟᱛᱮ ᱤᱭᱟᱹ ᱯᱤᱭᱳᱧ ᱯᱟᱲᱦᱟᱣᱮᱭᱟ᱾ ᱮᱭᱟ, ᱟᱢᱤᱧ ᱯᱟᱲᱦᱟᱣ ᱫᱟᱲᱮ ᱠᱟᱜ ᱢᱮᱭᱟ ᱦᱚᱲᱢᱚ ᱫᱟᱲᱮ ᱠᱷᱟᱴᱟᱣ ᱠᱟᱛᱮ᱾ ᱯᱤᱭᱳ ᱦᱚᱸ ᱦᱚᱲᱢᱚ ᱫᱟᱲᱮ ᱠᱷᱟᱴᱟᱣ ᱠᱟᱛᱮ ᱥᱟᱱᱛᱟᱲ ᱢᱤᱰᱤᱭᱟᱢ ᱛᱮᱧ ᱯᱟᱲᱦᱟᱣ ᱢᱩᱪᱟᱹᱫ ᱦᱚᱪᱚᱭᱮᱭᱟ᱾ ᱮᱠᱫᱚᱢ ᱴᱷᱤᱠ ᱠᱟᱛᱷᱟ ᱜᱮᱢ ᱞᱟᱹᱭ ᱠᱟᱫᱟ ᱭᱟ, ᱟᱨ ᱫᱤᱥᱟᱹᱢ ᱫᱤᱥᱟᱹ ᱦᱚᱪᱚ ᱠᱟᱫᱤᱧᱟ᱾ ᱮᱭᱟ, ᱩᱱᱫᱤᱱ ᱫᱚ ᱟᱢ ᱟᱨ ᱵᱟᱵᱟ, ᱮᱭᱟ, ᱟᱹᱰᱤ ᱠᱚᱥᱴᱚ ᱠᱟᱛᱮ ᱤᱧ ᱟᱨ ᱯᱤᱭᱳ ᱯᱮ ᱯᱟᱲᱦᱟᱣ ᱠᱟᱜ ᱞᱤᱧᱟ᱾ ᱮᱭᱟ, ᱱᱤᱛᱚᱜ ᱫᱚ ᱤᱧ ᱪᱟᱹᱠᱨᱤᱭᱮᱫᱟ᱾ ᱚᱱᱟᱛᱮ ᱵᱟᱝ, ᱮᱭᱟ, ᱚᱱᱟ ᱠᱚᱥᱴᱚ ᱠᱷᱚᱱᱟᱜ, ᱮᱭᱟ, ᱚᱱᱟ ᱫᱚ ᱤᱧ ᱥᱟᱱᱛᱤᱧ ᱮᱢᱟᱵᱮᱱ ᱠᱟᱱᱟ᱾ ᱯᱤᱭᱳ ᱫᱚ ᱤᱧ ᱨᱮᱱ ᱦᱚᱸ ᱢᱮᱥᱨᱟ ᱠᱟᱱᱟᱭ᱾ ᱮᱭᱟ, ᱩᱱᱤᱭᱟᱜ ᱵᱩᱜᱤ ᱵᱟᱹᱲᱤᱡ ᱫᱚ ᱵᱟᱝ, ᱟᱫᱚ ᱤᱧ ᱵᱩᱡᱷᱟᱹᱣ ᱦᱚᱪᱚᱣᱟᱹᱧ ᱵᱮᱱ ᱭᱟ᱾ ᱦᱳᱭ ᱫᱟᱫᱟ, ᱟᱨ ᱪᱮᱫ ᱚᱱᱟ ᱦᱚᱲᱢᱚ ᱫᱟᱲᱮ ᱠᱷᱟᱴᱟᱣ ᱴᱟᱠᱟ ᱨᱮᱱᱟᱜ ᱜᱚᱨᱚᱵ ᱮᱢ ᱩᱫᱩᱜ ᱫᱟ ᱫᱟᱫᱟ? ᱮᱭᱟ, ᱪᱮᱛᱟᱱ ᱠᱮᱞᱟᱥ ᱨᱮ ᱯᱟᱲᱦᱟᱣ ᱨᱮᱱᱟᱜ ᱠᱷᱚᱨᱚᱪ ᱮᱢ ᱵᱟᱲᱟᱭᱟ? ᱮᱭᱟ, ᱢᱟᱭᱟᱝ ᱟᱹᱠᱷᱨᱤᱧ ᱠᱟᱛᱮ ᱨᱮᱦᱚᱸ ᱵᱟᱝ, ᱮᱭᱟ, ᱛᱚᱞ ᱠᱩᱞ ᱯᱟᱸᱡᱟ ᱛᱮ ᱵᱟᱢ ᱧᱟᱢᱟ᱾ ᱮᱭᱟ ᱫᱟᱫᱟ, ᱮᱭᱟ, ᱦᱚᱲᱢᱚ ᱫᱟᱲᱮ ᱠᱷᱟᱴᱟᱣ ᱴᱟᱠᱟ ᱫᱚ ᱵᱟᱝ, ᱮᱭᱟ, ᱜᱷᱟᱥ ᱰᱚᱜ ᱨᱮᱱᱟᱜ ᱥᱤᱥᱤᱨ ᱡᱟᱹᱲᱤᱭᱟ᱾ ᱛᱤᱱᱟᱹᱜ ᱮᱢ ᱠᱚᱴᱟ ᱡᱟᱣᱨᱟ ᱞᱮᱠᱷᱟᱡ ᱢᱤᱫ ᱵᱟᱹᱴᱤ ᱦᱚᱯᱚᱱ ᱦᱩᱭᱩᱜᱼᱟ, ᱚᱱᱟᱢ ᱩᱭᱦᱟᱹᱨ ᱟᱠᱟᱫᱟ? ᱟᱨ ᱪᱟᱹᱠᱨᱤ ᱴᱟᱠᱟ ᱫᱚ, ᱮᱭᱟ, ᱪᱟᱸᱫᱚ ᱯᱩᱨᱟᱹᱣ ᱞᱮᱱᱠᱷᱟᱡ ᱜᱮ ᱵᱟᱝ, ᱮᱭᱟ, ᱛᱟᱲᱟ ᱛᱟᱲᱟ ᱜᱚᱪᱷᱟ ᱜᱚᱪᱷᱟ᱾ ᱮᱭᱟ, ᱟᱵᱮᱱᱟᱜ ᱨᱳᱡᱽᱜᱟᱨ ᱴᱟᱠᱟ ᱛᱮ ᱚᱱᱟ ᱵᱮᱱᱟᱣ ᱠᱩᱲᱤᱭᱟᱹ ᱚᱲᱟᱜ ᱟᱨ ᱤᱧᱟᱹᱜ ᱪᱟᱹᱠᱨᱤ ᱴᱟᱠᱟ ᱛᱮ ᱪᱮᱫ ᱞᱮᱠᱟ ᱚᱱᱟ ᱨᱟᱹᱯᱩᱫ ᱠᱟᱛᱮ, ᱮᱭᱟ, ᱟᱞᱟᱱ ᱵᱤᱞᱟᱹᱱ ᱤᱧ ᱚᱲᱟᱜ ᱠᱮᱫᱟ᱾ ᱮᱭᱟ, ᱵᱟᱸᱠᱩᱲᱟ ᱵᱟᱡᱟᱨ ᱨᱮ ᱵᱟᱝ, ᱦᱟᱥᱟ ᱫᱚᱧ ᱦᱟᱛᱟᱣ ᱥᱟᱹᱛ ᱠᱟᱫᱟ᱾ ᱱᱮᱥ ᱦᱚᱸ ᱚᱸᱰᱮ, ᱮᱭᱟ, ᱟᱞᱟᱱ ᱵᱤᱞᱟᱹᱱ ᱤᱧ ᱚᱲᱟᱜ ᱡᱚᱝᱚᱜᱼᱟ᱾ ᱟᱨ ᱚᱱᱟᱛᱮ ᱤᱧᱤᱧ ᱞᱟᱹᱭᱫᱟ, ᱯᱤᱭᱳ ᱫᱚ ᱤᱧ ᱴᱷᱮᱱ ᱫᱚᱦᱚ ᱠᱟᱛᱮ ᱜᱤᱧ ᱯᱟᱲᱦᱟᱣ ᱦᱚᱪᱚᱭᱮᱭᱟ, ᱵᱩᱡᱷᱟᱹᱣ? ᱦᱚᱯᱚᱱ, ᱱᱟᱥᱮᱱᱟᱜ ᱵᱩᱡᱷᱟᱹᱣ ᱢᱮ ᱦᱚᱯᱚᱱ, ᱤᱧ ᱪᱮᱫ ᱤᱧ ᱞᱟᱹᱭᱫᱟ? ᱱᱚᱝᱠᱟ ᱫᱚ ᱟᱞᱚᱢ ᱞᱟᱹᱭᱟ, ᱦᱮᱸ? ᱢᱟᱱᱮ, ᱯᱤᱭᱳ ᱫᱚ ᱟᱞᱚᱢ ᱤᱫᱤᱭᱮᱭᱟ᱾ ᱯᱤᱭᱳ᱾ ᱦᱚᱯᱚᱱ, ᱟᱵᱚ ᱫᱚ ᱯᱷᱟᱞᱛᱩ ᱵᱚᱱ ᱛᱚᱨᱠᱚᱜ ᱠᱟᱱᱟ᱾ ᱯᱤᱭᱳ ᱜᱮᱛᱚ ᱵᱟᱵᱚᱱ ᱠᱩᱞᱤ ᱟᱠᱟᱫᱮᱭᱟ ᱚᱠᱟ ᱠᱷᱚᱱᱮ ᱯᱟᱲᱦᱟᱜᱼᱟ ᱟᱨ ᱪᱮᱫ ᱛᱮᱜᱮ ᱵᱟᱝ ᱮ ᱯᱟᱲᱦᱟᱜᱼᱟ᱾ ᱤᱧ ᱞᱟᱹᱭ ᱫᱟᱹᱧ, ᱯᱤᱭᱳ ᱫᱚ ᱟᱨᱚ ᱪᱮᱫ ᱮ ᱞᱟᱹᱭᱟ? ᱟᱵᱚ ᱛᱚ ᱟᱨ ᱵᱟᱹᱲᱤᱡ ᱛᱚ ᱵᱟᱵᱚᱱ ᱠᱷᱚᱡᱚᱜ ᱠᱟᱱᱟ, ᱟᱨ ᱤᱧ ᱦᱚᱸ ᱯᱤᱭᱳ ᱵᱟᱹᱲᱤᱡ ᱛᱚ ᱵᱟᱹᱧ ᱠᱷᱚᱡᱚᱜ ᱠᱟᱱᱟ᱾ ᱚᱱᱟᱛᱮ ᱯᱤᱭᱳ ᱫᱚ ᱪᱮᱫ ᱮ ᱞᱟᱹᱭᱟ? ᱯᱤᱭᱳ ᱫᱚ ᱪᱮᱫ ᱦᱚᱸ ᱵᱟᱭ ᱞᱟᱹᱭᱟ᱾ ᱟᱵᱚ ᱡᱟᱦᱟᱸ ᱵᱚᱱ ᱜᱚᱴᱟᱭᱟ ᱚᱱᱟ ᱜᱮ ᱦᱩᱭᱩᱜᱼᱟ᱾ ᱯᱤᱭᱳ, ᱫᱩ ᱡᱟᱹᱱᱤᱡ 6:30 ᱵᱟᱡᱟᱣᱱᱟ, ᱞᱚᱜᱚᱱ ᱥᱟᱹᱛ ᱜᱚᱫᱚᱜ ᱢᱮ᱾ ᱦᱚᱯᱚᱱ᱾ ᱟᱹᱞᱤᱧᱟᱜ ᱠᱟᱛᱷᱟ ᱟᱸᱡᱚᱢ᱾ ᱯᱤᱭᱳ ᱫᱚ ᱟᱞᱚᱢ ᱤᱫᱤᱭᱮᱭᱟ᱾ ᱫᱟᱫᱟ, ᱤᱧᱟᱹᱜ ᱛᱟᱲᱟᱢ ᱰᱟᱦᱟᱨ ᱫᱚ ᱟᱞᱚᱵᱮᱱ ᱤᱠᱲᱩᱢ ᱵᱟᱲᱟᱭᱟ᱾ ᱵᱟᱝᱟ ᱦᱚᱯᱚᱱ᱾ ᱯᱤᱭᱳ ᱫᱚ ᱟᱹᱞᱤᱧ ᱠᱚ ᱪᱷᱟᱰᱟ ᱠᱟᱛᱮ ᱫᱚ ᱟᱞᱚᱢ ᱤᱫᱤᱭᱮᱭᱟ ᱦᱚᱯᱚᱱ᱾ ᱯᱤᱭᱳ ᱪᱮᱛᱟᱱ ᱟᱹᱰᱤ ᱟᱥ ᱢᱮᱱᱟᱜ ᱛᱟᱹᱞᱤᱧᱟ ᱦᱚᱯᱚᱱ᱾ ᱦᱤᱞᱤ ᱫᱟᱹᱭ, ᱤᱧᱟᱹᱜ ᱛᱟᱲᱟᱢ ᱰᱟᱦᱟᱨ ᱫᱚ ᱟᱞᱚᱵᱮᱱ ᱚᱵᱟ ᱤᱠᱲᱩᱢ ᱵᱟᱲᱟᱭᱟ᱾ ᱟᱹᱞᱤᱧᱟᱜ ᱟᱥ ᱨᱮᱱᱟᱜ ᱫᱟᱞᱟᱱ ᱠᱚᱴᱷᱟ ᱚᱲᱟᱜ ᱟᱞᱚᱢ ᱞᱮᱵᱮᱫ ᱞᱟᱹᱰᱩᱨ ᱛᱟᱹᱞᱤᱧᱟ ᱦᱚᱯᱚᱱ᱾ ᱟᱞᱚᱢ ᱞᱮᱵᱮᱫ ᱞᱟᱹᱰᱩᱨ ᱛᱟᱹᱞᱤᱧᱟ᱾ ᱫᱟᱫᱟ, ᱤᱧ ᱴᱷᱮᱱ ᱫᱚ ᱟᱞᱚᱵᱮᱱ ᱚᱵᱟ ᱤᱠᱲᱩᱢ ᱵᱟᱲᱟᱭᱟ᱾ ᱞᱟᱹᱠᱛᱤ ᱠᱟᱱᱟ, ᱢᱟ ᱡᱟᱸᱜᱟ ᱨᱤᱧ ᱥᱟᱵᱚᱜᱼᱟ, ᱮᱱᱛᱮ ᱨᱮᱦᱚᱸ ᱯᱤᱭᱳ ᱫᱚ ᱟᱞᱚᱢ ᱥᱟᱵᱚᱱ ᱵᱮᱴᱟ, ᱟᱢᱟᱜ ᱛᱮ ᱵᱩᱫᱽᱫᱷᱤ ᱫᱤᱥᱟᱹ ᱫᱚ ᱟᱫ ᱪᱟᱵᱟ ᱟᱠᱟᱱᱟ ᱪᱮᱫ ᱭᱟ? ᱚᱱᱟᱛᱮ, ᱚᱱᱟᱛᱮ, ᱚᱱᱟᱛᱮ᱾ ᱪᱚᱞᱚ ᱥᱮ, ᱪᱚᱞᱚ, ᱟᱢ ᱫᱚ ᱦᱤᱡᱩᱜ ᱢᱮ ᱥᱮ, ᱫᱮᱞᱟ᱾ ᱦᱤᱡᱩᱜ ᱢᱮ ᱥᱮ, ᱫᱮᱞᱟ᱾ ᱦᱤᱡᱩᱜ ᱢᱮ ᱟᱢ ᱫᱚ᱾ ᱦᱤᱡᱩᱜ ᱢᱮ ᱫᱮᱞᱟ᱾ ᱦᱤᱡᱩᱜ ᱢᱮ᱾ ᱚᱱᱟᱛᱮ ᱫᱟᱫᱟ ᱦᱚᱸᱭ ᱦᱤᱨᱠᱟᱹᱜ ᱠᱟᱱᱟ᱾ ᱯᱤᱭᱳ! ᱵᱟᱵᱟ᱾ ᱦᱤᱨᱠᱟᱹᱜ ᱠᱟᱱᱟ, ᱦᱤᱨᱠᱟᱹᱜ ᱠᱟᱱᱟ᱾ ᱟᱢ ᱫᱟᱫᱟᱢ ᱦᱤᱨᱠᱟᱹᱣᱟᱭ ᱠᱟᱱᱟ, ᱟᱢ ᱫᱟᱫᱟᱢ ᱦᱤᱨᱠᱟᱹᱣᱟᱭ ᱠᱟᱱᱟ᱾ ᱮᱸᱰᱮᱠᱷᱟᱱ ᱯᱤᱭᱳ, ᱤᱧ ᱫᱟᱞ ᱠᱟᱛᱮ ᱜᱚᱡ ᱩᱛᱟᱹᱨ᱾ ᱪᱤᱠᱟᱹᱜ ᱠᱟᱱᱟ ᱯᱮᱭᱟ? ᱫᱚᱢᱮ ᱯᱮ ᱠᱟᱹᱣᱢᱟᱹᱣ ᱠᱟᱱ ᱛᱟᱦᱮᱸ, ᱦᱮᱸᱭᱟ? ᱯᱟᱱᱠᱩ ᱵᱚᱠᱚᱧ᱾ ᱢᱟᱨᱟᱝ ᱫᱟᱫᱟ᱾ ᱛᱟᱯᱮᱭᱟ᱾ ᱫᱟᱜ ᱵᱟᱭ ᱦᱮᱡ ᱠᱟᱱᱟ, ᱢᱟᱨᱟᱝ ᱫᱟᱫᱟ᱾ ᱦᱮᱸ? ᱪᱮᱫ ᱪᱤᱠᱟᱹ ᱟᱠᱟᱱᱟ? ᱞᱟᱹᱭ ᱢᱮᱥᱮ, ᱪᱮᱫ ᱪᱤᱠᱟᱹ ᱟᱠᱟᱱᱟ? ᱢᱟᱥᱮ ᱞᱟᱹᱭ ᱢᱮ, ᱪᱮᱫ ᱪᱤᱠᱟᱹ ᱟᱠᱟᱱᱟ? ᱫᱟᱜ ᱵᱟᱭ ᱦᱮᱡ ᱠᱟᱱᱟ, ᱢᱟᱨᱟᱝ ᱫᱟᱫᱟ᱾ ᱦᱳᱭ ᱭᱟ, ᱦᱳᱭ᱾ ᱛᱤᱦᱤᱧ ᱧᱮᱞᱮ ᱢᱮ, ᱦᱚᱯᱚᱱ ᱵᱮᱴᱟ ᱪᱮᱫ ᱮ ᱠᱟᱹᱢᱤ ᱠᱟᱱᱟ ᱭᱟ᱾ ᱪᱮᱫ ᱮ ᱠᱟᱹᱢᱤ ᱠᱟᱱᱟ? ᱪᱮᱫ ᱮ ᱪᱤᱠᱟᱹ ᱟᱠᱟᱫᱟ? ᱡᱤᱛᱤ, ᱦᱚᱯᱚᱱ ᱵᱤᱴᱤ ᱥᱟᱱᱛᱟᱲᱤ ᱛᱮ ᱯᱟᱲᱦᱟᱜ ᱠᱟᱱᱛᱮ, ᱦᱮᱸ᱾ ᱟᱹᱛᱩ ᱫᱤᱥᱚᱢ ᱫᱚ ᱵᱟᱭ ᱠᱩᱥᱤᱭᱟᱜ ᱠᱟᱱᱟ᱾ ᱚᱱᱟᱛᱮ ᱵᱟᱸᱠᱩᱲᱟ ᱵᱟᱡᱟᱨ ᱨᱮ ᱪᱟᱞᱟᱣ ᱠᱟᱛᱮ ᱵᱟᱝᱞᱟ ᱢᱤᱰᱤᱭᱟᱢ ᱛᱮ ᱯᱟᱲᱦᱟᱜ ᱨᱤᱠᱟᱹ ᱦᱚᱪᱚᱭ ᱠᱟᱱᱟ᱾ ᱵᱟᱝᱞᱟ ᱢᱤᱰᱤᱭᱟᱢ ᱛᱮ ᱯᱟᱲᱦᱟᱣ ᱦᱚᱪᱚᱭ ᱞᱟᱹᱜᱤᱫ? ᱦᱳᱭ ᱭᱟ᱾ ᱟᱪᱪᱷᱟ, ᱛᱟᱨᱯᱚᱨᱮ? ᱚᱱᱟᱛᱮ ᱢᱟᱨᱟᱝ ᱵᱮᱴᱟ ᱛᱟᱹᱠᱤᱱ ᱢᱤᱫ ᱵᱟᱨ ᱠᱟᱛᱷᱟ ᱠᱤᱱ ᱞᱟᱹᱭ ᱞᱮᱫᱛᱮ, ᱦᱮᱸ᱾ ᱧᱩ ᱠᱮᱫᱟ ᱟᱹᱰᱤ ᱡᱳᱨ ᱛᱮ ᱰᱮᱞᱟ ᱵᱷᱤᱸᱫᱟᱹᱲ ᱠᱮᱫ ᱠᱤᱱᱟᱹ ᱫᱟᱫᱟ᱾ ᱰᱮᱞᱟ ᱵᱷᱤᱸᱫᱟᱹᱲ ᱠᱮᱫ ᱠᱤᱱᱟᱹ? ᱦᱮᱸ᱾ ᱦᱳᱭ ᱭᱟ ᱫᱟᱫᱟ᱾ ᱛᱟᱨᱯᱚᱨᱮ? ᱤᱧ ᱦᱚᱸ ᱢᱟᱱᱟᱧ ᱪᱟᱞᱟᱣ ᱞᱮᱱ ᱛᱮ ᱫᱟᱫᱟ, ᱦᱮᱸ᱾ ᱤᱧ ᱦᱚᱸ ᱰᱮᱞᱟ ᱵᱷᱤᱸᱫᱟᱹᱲ ᱠᱮᱫᱮᱭᱟ᱾ ᱛᱟᱨᱯᱚᱨᱮ ᱪᱤᱠᱟᱹᱭᱮᱱᱟ? ᱛᱟᱨᱯᱚᱨᱮ ᱪᱤᱠᱟᱹᱭᱮᱱᱟ? ᱡᱟᱦᱟᱸᱭ ᱠᱷᱟᱹᱛᱤᱨ ᱟᱵᱚᱣᱟᱜ ᱤᱱᱟᱹ ᱢᱟᱨᱟᱝ ᱜᱚᱨᱚᱵᱽ, ᱦᱮᱸ᱾ ᱩᱱᱤ ᱯᱤᱭᱳ ᱵᱤᱴᱤ ᱦᱚᱸᱭ ᱫᱟᱯᱟᱭᱮ ᱢᱮᱱᱛᱮ᱾ ᱦᱮᱸᱭᱟ, ᱟᱢ ᱫᱚ ᱪᱤᱠᱟᱹ ᱪᱟᱵᱟᱭᱮᱱᱟ ᱭᱟ? ᱪᱤᱠᱟᱹ ᱪᱟᱵᱟᱭᱮᱱᱟᱢ, ᱦᱮᱸ? ᱦᱮᱸᱭᱟ, ᱟᱢ ᱵᱟᱵᱟ, ᱡᱟᱱᱟᱢ ᱟᱢ ᱵᱟᱵᱟ, ᱟᱢᱮᱢ ᱴᱷᱮᱞᱟᱣ ᱵᱷᱤᱸᱫᱟᱹᱲ ᱠᱮᱫᱮᱭᱟ᱾ ᱟᱢ ᱵᱚᱸᱜᱟ ᱞᱮᱠᱟᱱ ᱦᱤᱞᱤ ᱫᱟᱫᱟ ᱛᱟᱹᱠᱤᱱ ᱩᱱᱠᱤᱱᱮᱢ ᱠᱚᱞᱥᱟ ᱵᱷᱤᱸᱫᱟᱹᱲ ᱠᱮᱫ ᱠᱤᱱᱟ᱾ ᱦᱮᱸᱭᱟ, ᱢᱩᱪᱟᱹᱫ ᱨᱮ ᱥᱟᱫᱮᱨ ᱢᱤᱥᱨᱟ, ᱩᱱᱤ ᱦᱚᱸᱢ ᱴᱷᱩᱠᱟᱹᱣ ᱞᱟᱹᱜᱤᱫ, ᱦᱮᱸ? ᱮᱭᱟ, ᱟᱢ ᱫᱚ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱹᱱᱩᱜ ᱛᱟᱢᱟ ᱭᱟ, ᱦᱮᱸ? ᱟᱢ ᱟᱢᱟᱜ ᱞᱟᱡᱟᱣ ᱥᱚᱨᱚᱢ ᱫᱚ ᱢᱮᱱᱟᱜ ᱜᱮ ᱛᱟᱢᱟ ᱥᱮ ᱵᱟᱹᱱᱩᱜ ᱜᱮ ᱛᱟᱢᱟ ᱭᱟ? ᱮᱭᱟ, ᱟᱢ ᱫᱚ ᱢᱟᱱᱟᱣ ᱵᱟᱛᱟᱣ ᱡᱤᱱᱤᱥ ᱫᱚ ᱢᱮᱱᱟᱜ ᱜᱮ ᱛᱟᱢᱟ ᱥᱮ ᱵᱟᱹᱱᱩᱜ? ᱟᱢ ᱫᱚ ᱪᱮᱫ ᱱᱚᱣᱟ ᱪᱟᱹᱠᱨᱤ ᱪᱮᱛᱟᱱ ᱨᱮᱢ ᱜᱚᱨᱚᱵᱚᱜ ᱠᱟᱱᱟ? ᱮᱭ ᱢᱟᱨᱟᱢᱵᱟ! ᱦᱳᱭ ᱜᱮᱭᱟ᱾ ᱟᱢ ᱫᱚ ᱢᱟᱹᱡᱷᱤ ᱠᱟᱱᱟᱢ, ᱢᱟᱹᱡᱷᱤ ᱞᱮᱠᱟ ᱛᱟᱦᱮᱱ ᱢᱮ᱾ ᱱᱚᱰᱮ ᱫᱚ ᱟᱞᱚᱢ ᱢᱟᱹᱡᱷᱤᱜᱤᱨᱤᱭᱟ᱾ ᱧᱮᱞ, ᱱᱚᱣᱟ ᱫᱚ ᱟᱞᱮ ᱜᱷᱟᱨᱚᱸᱡᱽ ᱨᱮᱱᱟᱜ ᱵᱮᱯᱟᱨ᱾ ᱟᱞᱮ ᱵᱩᱡᱷᱟᱹᱣ ᱦᱚᱪᱚ ᱞᱮᱢᱮ᱾ ᱵᱩᱡᱷᱟᱹᱣ ᱠᱮᱫᱟᱢ? ᱪᱮᱫ ᱤᱧᱟᱹᱜ ᱢᱟᱹᱡᱷᱤ ᱠᱟᱛᱷᱟᱢ, ᱢᱟᱹᱡᱷᱤ ᱨᱮᱱᱟᱜ ᱠᱟᱛᱷᱟᱢ ᱞᱟᱹᱭᱟ? ᱵᱟᱠᱷᱟᱡ ᱫᱚ ᱪᱮᱫ? ᱢᱟᱹᱡᱷᱤ ᱨᱮᱱᱟᱜ ᱠᱟᱛᱷᱟᱢ ᱦᱮᱸ, ᱤᱧ ᱞᱟᱹᱭᱟ᱾ ᱪᱮᱫ ᱮᱢ ᱞᱟᱹᱭᱟ? ᱛᱚᱯᱮ ᱨᱮ ᱵᱟᱪᱷᱟᱢ ᱫᱚ ᱛᱤᱧ ᱫᱚ᱾ ᱟᱞᱚᱢ ᱞᱟᱹᱭᱟ᱾ ᱵᱟᱹᱵᱩ, ᱟᱹᱰᱤ ᱟᱸᱴᱤᱧ ᱨᱟᱹᱜᱤ ᱞᱮᱱᱟ ᱭᱟ᱾ ᱫᱟᱞ ᱫᱚᱢ ᱫᱟᱞ ᱠᱮᱫ ᱜᱮᱭᱟ ᱛᱮᱦᱮᱧ ᱫᱚ᱾ ᱨᱮᱦᱟᱭ ᱫᱚ ᱵᱟᱝ ᱮᱢᱟᱢ ᱠᱮᱭᱟ᱾ ᱛᱚᱵᱮ ᱢᱮᱱᱠᱷᱟᱱ ᱛᱟᱭᱚᱢ ᱥᱮᱫ ᱤᱧ ᱩᱭᱦᱟᱹᱨ ᱜᱚᱫ ᱠᱮᱫᱟ ᱭᱟ᱾ ᱦᱮᱸᱭᱟ, ᱜᱟᱯᱟ ᱠᱷᱟᱱ ᱜᱮ ᱥᱟᱱᱟᱢ ᱦᱚᱲ ᱠᱚ ᱢᱮᱱᱟ ᱢᱤᱫᱴᱟᱝ ᱢᱟᱹᱡᱷᱤ ᱦᱚᱲ ᱦᱩᱭ ᱛᱟᱢ, ᱢᱤᱫᱴᱟᱝ ᱪᱟᱹᱠᱨᱤ ᱠᱚᱲᱟᱢ ᱫᱟᱞ ᱠᱮᱫᱮᱭᱟ, ᱱᱚᱣᱟ ᱫᱚ ᱴᱷᱤᱠ ᱫᱚ ᱵᱷᱟᱜᱮ ᱵᱟᱝ ᱦᱩᱭᱩᱜ ᱠᱟᱱᱟ᱾ ᱡᱟᱠ, ᱵᱟᱹᱵᱩ, ᱦᱮᱸᱭᱟ ᱵᱟᱹᱵᱩ, ᱤᱧ ᱫᱚ ᱱᱚᱣᱟ ᱠᱟᱛᱷᱟ ᱠᱚᱫᱚᱧ ᱞᱟᱹᱭᱫᱟ ᱱᱚᱣᱟ ᱠᱷᱟᱹᱛᱤᱨ᱾ ᱮᱭᱟ, ᱱᱤᱭᱟᱹ ᱜᱷᱟᱨᱚᱸᱡᱽ ᱨᱮᱱ ᱫᱚ ᱤᱧ ᱫᱚ ᱥᱟᱨᱟᱫᱤᱱ ᱨᱮᱱ ᱦᱚᱲ ᱠᱟᱹᱱᱟᱹᱧ ᱭᱟ᱾ ᱮᱭᱟ, ᱦᱤᱡᱩᱜ ᱨᱮ, ᱪᱟᱞᱟᱜ ᱨᱮ, ᱵᱟᱹᱱᱩᱜ ᱟᱱᱟᱴ ᱨᱮ, ᱵᱟᱹᱱᱩᱜ ᱨᱮ, ᱮᱭᱟ, ᱟᱱᱟᱴ ᱨᱮ, ᱡᱟᱦᱟᱸ ᱟᱱᱟᱴ ᱨᱮᱜᱮ ᱪᱮᱫ ᱦᱩᱭᱩᱜ ᱠᱟᱱᱟ, ᱵᱟᱝ ᱦᱩᱭᱩᱜ ᱠᱟᱱᱟ, ᱥᱟᱱᱟᱢ ᱨᱮᱜᱮ ᱤᱧ ᱫᱚ ᱢᱤᱱᱟᱹᱧ ᱜᱮᱭᱟ᱾ ᱮᱭᱟ, ᱤᱧ ᱫᱚ ᱱᱤᱛᱚᱜ ᱫᱚ ᱢᱟᱹᱡᱷᱤ ᱦᱟᱲᱟᱢ ᱞᱮᱠᱟ ᱫᱚ ᱵᱟᱹᱧ ᱞᱟᱹᱞᱟᱹᱭ ᱠᱟᱱᱟ ᱱᱤᱛᱚᱜ ᱫᱚ᱾ ᱤᱧ ᱫᱚᱭᱟ, ᱮᱭᱟ, ᱟᱢᱟᱝ ᱟᱨ ᱤᱧᱟᱹᱝ ᱫᱚ ᱥᱟᱹᱜᱟᱹᱭ ᱫᱚ ᱦᱩᱭᱩᱜ ᱠᱟᱱᱟ ᱢᱟᱭᱟᱝ ᱨᱮᱱᱟᱜ ᱥᱟᱹᱜᱟᱹᱭ ᱭᱟ᱾ ᱤᱧ ᱫᱚ ᱟᱢ ᱢᱟᱨᱟᱝᱵᱟ ᱠᱟᱹᱱᱟᱹᱧ ᱭᱟ, ᱯᱟᱧᱪᱮᱛ, ᱟᱢ ᱢᱟᱨᱟᱝᱵᱟ ᱠᱟᱹᱱᱟᱹᱧ᱾ ᱢᱟᱨᱟᱝᱵᱟ? ᱦᱮᱸ᱾ ᱮᱭᱟ ᱯᱟᱧᱪᱮᱛ, ᱱᱚᱜᱼᱚᱭ ᱛᱤᱦᱤᱧ ᱧᱮᱞ ᱢᱮ᱾ ᱦᱮᱸᱭᱟ, ᱥᱟᱫᱮᱨ ᱢᱤᱥᱨᱟ, ᱤᱧ ᱥᱟᱱᱛᱟᱲᱤ ᱛᱮ ᱯᱟᱲᱦᱟᱣ ᱠᱟᱛᱮ, ᱦᱮᱸᱭᱟ, ᱱᱚᱜᱼᱚᱭ ᱢᱟᱫᱽᱫᱷᱚᱢᱤᱠ ᱵᱤᱱᱤᱰ ᱨᱮ ᱛᱤᱱᱟᱹᱜ ᱱᱟᱯᱟᱭᱮ ᱨᱮᱡᱟᱞᱴ ᱟᱠᱟᱫᱟ᱾ ᱦᱮᱸᱭᱟ, ᱡᱚᱛᱚ ᱜᱤᱫᱽᱨᱟᱹ ᱠᱷᱚᱱ ᱥᱚᱨᱮᱥᱟᱱᱮ ᱨᱮᱡᱟᱞᱴ ᱟᱠᱟᱫᱟ᱾ ᱡᱟᱦᱟᱸ ᱠᱷᱟᱹᱛᱤᱨ ᱱᱚᱜᱼᱚᱭ ᱫᱤᱥᱚᱢ ᱦᱚᱲ, ᱥᱟᱶᱛᱟ ᱨᱮᱱ ᱦᱚᱲ, ᱢᱟᱱᱮ ᱢᱟᱪᱮᱫ ᱠᱚ ᱛᱤᱱᱟᱹᱜ ᱠᱚ ᱥᱟᱨᱦᱟᱣᱮ ᱠᱟᱱᱟ᱾ ᱦᱮᱸ, ᱟᱨ ᱟᱢ ᱛᱤᱦᱤᱧ ᱥᱟᱫᱮᱨ ᱢᱤᱥᱨᱟ, ᱢᱟᱱᱮ ᱫᱟᱫᱟ ᱛᱮᱫ ᱦᱩᱭ ᱠᱟᱛᱮ, ᱦᱮᱸᱭᱟ, ᱩᱱᱤᱭᱟᱜ ᱛᱟᱲᱟᱢ ᱰᱟᱦᱟᱨ ᱨᱮ ᱪᱮᱫᱟᱜ ᱯᱟᱲᱦᱟᱜ ᱨᱮᱢ ᱜᱚᱲᱚ ᱥᱚᱯᱚᱦᱚᱫ ᱮᱭᱟ, ᱵᱟᱝ ᱠᱟᱛᱮ ᱚᱱᱟ ᱛᱟᱲᱟᱢ ᱰᱟᱦᱟᱨ ᱨᱮ ᱡᱟᱸᱜᱟᱢ ᱥᱤᱨᱡᱟᱹᱣ ᱮᱫᱟ᱾ ᱦᱮᱸ, ᱟᱢ ᱫᱚ ᱪᱤᱞᱤ ᱠᱟᱱᱟᱢ ᱭᱟ? ᱪᱤᱞᱤ ᱠᱟᱱᱟᱢ? ᱢᱟᱨᱟᱝᱵᱟ᱾ ᱦᱮᱸ, ᱟᱢ ᱫᱚ ᱪᱤᱞᱤ ᱠᱟᱱᱟᱢ ᱭᱟ? ᱮᱭᱟ ᱯᱟᱧᱪᱮᱛ, ᱱᱚᱜᱼᱚᱭ ᱧᱮᱞ ᱢᱮ, ᱥᱠᱩᱞ ᱠᱚᱨᱮ, ᱠᱚᱞᱮᱡᱽ ᱠᱚᱨᱮ ᱛᱤᱱᱟᱹᱜ ᱮᱴᱟᱜ ᱡᱟᱹᱛᱤ ᱨᱮᱱ ᱦᱚᱲ ᱠᱚ ᱥᱟᱱᱛᱟᱲᱤ ᱛᱮᱠᱚ ᱢᱟᱥᱴᱟᱨᱚᱜ ᱠᱟᱱᱟ, ᱯᱨᱚᱯᱷᱮᱥᱟᱨᱚᱜ ᱠᱟᱱᱟ᱾ ᱮᱭᱟ, ᱱᱚᱣᱟ ᱠᱷᱚᱵᱚᱨᱮᱢ ᱵᱟᱲᱟᱭᱟ ᱠᱤ? ᱵᱟᱢ ᱵᱟᱲᱟᱭᱟ᱾ ᱮᱭᱟ, ᱛᱤᱱᱟᱹᱜ ᱮᱴᱟᱜ ᱡᱟᱹᱛᱤ ᱨᱮᱱ ᱯᱟᱹᱴᱷᱩᱣᱟᱹ ᱠᱚ ᱥᱟᱱᱛᱟᱲᱤ ᱛᱮ ᱯᱟᱲᱦᱟᱣ ᱞᱟᱹᱜᱤᱫ ᱛᱮ ᱠᱩᱨᱩᱢᱩᱴᱩ ᱠᱚ ᱪᱷᱩᱴᱟᱹᱣ ᱟᱠᱟᱱᱟ᱾ ᱮᱭᱟ, ᱱᱚᱣᱟ ᱠᱷᱚᱵᱚᱨᱮᱢ ᱫᱚᱦᱚ ᱟᱠᱟᱫᱟ? ᱵᱟᱢ ᱫᱚᱦᱚ ᱠᱟᱜᱼᱟ᱾ ᱢᱟ, ᱨᱟᱢ ᱫᱟ᱾ ᱟᱢ ᱫᱚ ᱵᱟᱢ ᱵᱟᱰᱟᱭᱟ, ᱥᱟᱱᱛᱟᱲ ᱟᱢ ᱫᱚ ᱵᱟᱢ ᱵᱟᱰᱟᱭᱟ᱾ ᱦᱮ ᱥᱟᱱᱛᱟᱲ, ᱟᱢ ᱫᱚ ᱯᱟᱹᱦᱤᱞᱮᱢ ᱛᱟᱦᱮᱸ ᱠᱟᱱᱟ ᱛᱟᱭᱚᱢ ᱨᱮ, ᱟᱨ ᱱᱤᱛ ᱦᱚᱸ ᱢᱮᱱᱟᱜ ᱢᱮᱭᱟ ᱛᱟᱭᱚᱢ ᱨᱮ, ᱟᱨ ᱟᱢᱟᱝ ᱠᱷᱟᱠᱲᱟ ᱡᱩᱨᱩ ᱨᱮᱦᱚᱸᱢ ᱛᱟᱦᱮᱱᱟ, ᱚᱱᱟ ᱛᱟᱭᱚᱢ ᱨᱮᱜᱮ ᱮᱦᱮᱨ ᱪᱤᱠᱤ᱾ ᱟᱯᱮᱭᱟᱜ ᱟᱨ 5 ᱢᱤᱱᱤᱴ ᱥᱚᱢᱚᱭ ᱢᱮᱱᱟᱜᱼᱟ᱾ ᱦᱳᱭ, ᱧᱮᱞ ᱢᱮ, ᱦᱮ ᱥᱟᱱᱛᱟᱲᱤ ᱛᱮ ᱯᱟᱲᱦᱟᱜ ᱞᱟᱹᱜᱤᱫ ᱛᱮ, ᱥᱟᱱᱛᱟᱲᱤ ᱛᱮ ᱯᱟᱲᱦᱟᱜ ᱞᱟᱹᱜᱤᱫ ᱛᱮ ᱱᱚᱜᱼᱚᱭ ᱟᱢ ᱵᱟᱵᱟ, ᱟᱢ ᱫᱟᱫᱟ, ᱟᱞᱮ ᱠᱚ ᱫᱤᱥᱚᱢ ᱦᱚᱲ ᱥᱟᱶᱛᱮᱢ ᱡᱩᱢᱤᱫ ᱠᱟᱛᱮ, ᱮᱭᱟ, ᱛᱤᱱᱟᱹᱜ ᱞᱮ ᱟᱸᱫᱳᱲ ᱟᱠᱟᱫᱟ, ᱛᱤᱱᱟᱹᱜ ᱞᱮ ᱦᱩᱞᱥᱟᱹᱭ ᱟᱠᱟᱫᱟ, ᱛᱤᱱᱟᱹᱜ ᱞᱮ ᱢᱤᱪᱷᱤᱞ ᱟᱠᱟᱫᱟ᱾ ᱮᱭᱟ, ᱛᱚᱵᱮ ᱡᱟᱹᱱᱤᱡ ᱛᱤᱦᱤᱧ ᱦᱚᱸᱜᱼᱚᱭ ᱧᱮᱞ ᱢᱮ, ᱱᱚᱜᱼᱚᱭ ᱥᱟᱱᱛᱟᱲᱤ ᱛᱮ ᱚᱞᱚᱜ ᱯᱟᱲᱦᱟᱣ ᱵᱚᱱ, ᱚᱱᱟ ᱫᱟᱣ ᱵᱚᱱ ᱧᱟᱢ ᱟᱠᱟᱫᱟ᱾ ᱮᱭᱟ, ᱱᱚᱣᱟ ᱦᱩᱞᱥᱟᱹᱭ ᱨᱮ ᱛᱤᱱᱟᱹᱜ ᱦᱚᱲ ᱠᱚ ᱵᱟᱲᱟᱭᱟ, ᱛᱤᱱᱟᱹᱜ ᱦᱚᱲ ᱥᱚᱝᱥᱟᱨ ᱜᱷᱟᱨᱚᱸᱡᱽ ᱠᱟᱛᱮ ᱨᱮᱦᱚᱸ ᱜᱷᱟᱨᱚᱸᱡᱽ ᱵᱟᱠᱚ ᱛᱚᱞ ᱫᱟᱲᱮ ᱠᱟᱣᱫᱟ, ᱛᱤᱱᱟᱹᱜ ᱦᱚᱲᱟᱜ ᱜᱷᱟᱨᱚᱸᱡᱽ ᱨᱟᱹᱯᱩᱫ ᱪᱟᱵᱟ ᱟᱠᱟᱱᱟ, ᱛᱤᱱᱟᱹᱜ ᱦᱚᱲ ᱡᱮ ᱮᱢᱚᱱ ᱪᱮᱫ ᱡᱤᱣᱤ ᱦᱚᱸᱠᱚ ᱟᱞᱟᱭ ᱠᱟᱱᱟ᱾ ᱢᱟ, ᱟᱨ ᱛᱮᱦᱮᱧ ᱟᱢ ᱢᱤᱫᱴᱟᱝ ᱥᱤᱠᱠᱷᱤᱛᱚ ᱥᱟᱱᱛᱟᱲ ᱦᱩᱭ ᱠᱟᱛᱮ, ᱟᱢ ᱢᱤᱫᱴᱟᱝ ᱥᱤᱠᱠᱷᱤᱛᱚ ᱥᱟᱱᱛᱟᱲ ᱦᱩᱭ ᱠᱟᱛᱮ ᱟᱢ ᱥᱟᱱᱛᱟᱲᱤ ᱛᱮ ᱚᱞᱚᱜ ᱯᱟᱲᱦᱟᱣ ᱮᱢ ᱦᱤᱨᱠᱷᱟᱹᱣᱟᱜ ᱠᱟᱱᱟ᱾ ᱵᱟᱝ, ᱵᱟᱝ, ᱤᱧ ᱫᱚ ᱤᱠᱟᱹ ᱠᱟᱹᱧ ᱢᱮ, ᱢᱟᱨᱟᱝᱵᱟ᱾ ᱪᱷᱤ, ᱪᱷᱤ, ᱵᱟᱧᱪᱟᱣ, ᱪᱷᱤ᱾ ᱤᱠᱟᱹ ᱠᱟᱹᱧ ᱢᱮ᱾ ᱮᱭᱟ, ᱟᱢ ᱞᱮᱠᱟᱱ ᱦᱚᱸ ᱱᱚᱝᱠᱟᱱ ᱦᱚᱲ ᱦᱚᱛᱮᱡ ᱛᱮᱜᱮ ᱱᱚᱜᱼᱚᱭ ᱱᱤᱛᱚᱜ ᱚᱱᱟ ᱫᱮᱣᱪᱟ ᱯᱟᱸᱪᱟᱢᱤ ᱨᱮ ᱪᱮᱫ ᱦᱩᱭᱩᱜ ᱠᱟᱱᱟ? ᱥᱟᱱᱛᱟᱲ ᱠᱚ ᱞᱟᱜᱟ ᱤᱫᱤᱭᱮᱫ ᱠᱚᱣᱟ᱾ ᱱᱚᱝᱠᱟ ᱜᱚᱲᱚ ᱠᱚ ᱮᱢᱟ ᱠᱚ ᱠᱟᱱᱟ᱾ ᱮᱭᱟ, ᱱᱚᱜᱼᱚ ᱱᱚᱝᱠᱟ ᱜᱮ ᱥᱮᱫᱟᱭ ᱦᱚᱸ, ᱥᱮᱫᱟᱭ ᱦᱚᱸ ᱱᱚᱝᱠᱟ ᱜᱮ ᱛᱤᱞᱠᱟᱹ ᱢᱟᱹᱡᱷᱤ ᱦᱩᱞᱮᱫ ᱛᱟᱦᱮᱱᱟ, ᱩᱱᱤ ᱠᱚ ᱥᱟᱵ ᱦᱚᱪᱚ ᱠᱟᱫᱮᱭᱟ ᱟᱢ ᱞᱮᱠᱟᱱ ᱦᱚᱸ ᱱᱚᱝᱠᱟᱱ ᱢᱚᱱᱮᱭᱟᱱ ᱢᱟᱹᱱᱢᱤ ᱦᱚᱛᱮᱡ ᱛᱮ᱾ ᱪᱮᱫᱟᱜ? ᱵᱟᱹᱵᱩ, ᱟᱢ ᱫᱚ ᱵᱟᱦᱨᱮ ᱨᱮᱱᱟᱜ ᱠᱷᱚᱵᱚᱨ ᱫᱚ ᱪᱮᱫ ᱦᱚᱸ ᱵᱟᱢ ᱵᱟᱲᱟᱭᱟ, ᱢᱮᱱᱠᱷᱟᱱ ᱟᱢᱟᱝ ᱚᱲᱟᱜ ᱨᱮᱱᱟᱜ ᱠᱷᱚᱵᱚᱨᱮᱢ ᱵᱟᱲᱟᱭᱟ? ᱚᱲᱟᱜ ᱨᱮᱱᱟᱜ ᱠᱷᱚᱵᱚᱨ? ᱦᱮᱸᱭᱟ, ᱟᱢᱟᱝ ᱚᱲᱟᱜ ᱨᱮᱱᱟᱜ ᱠᱷᱚᱵᱚᱨᱮᱢ ᱫᱚᱦᱚ ᱠᱟᱫᱟ? ᱵᱟᱢ ᱫᱚᱦᱚ ᱠᱟᱫᱟ᱾ ᱮᱭᱟ, ᱟᱢ ᱟᱭᱳ ᱛᱤᱥᱮ ᱜᱚᱡ ᱟᱠᱟᱱᱟ, ᱚᱱᱟ ᱫᱚ ᱵᱳᱫᱷᱚᱭ ᱵᱟᱢ ᱫᱤᱥᱟᱹᱭᱮᱭᱟ᱾ ᱟᱨ ᱟᱢ ᱦᱚᱸ, ᱟᱢ ᱦᱤᱞᱤ ᱫᱟᱫᱟ ᱛᱟᱹᱠᱤᱱ, ᱮᱭᱟ, ᱟᱢ ᱦᱤᱞᱤ ᱫᱟᱫᱟ ᱛᱟᱹᱠᱤᱱ ᱪᱮᱫᱟᱜ ᱱᱤᱛᱚᱜ ᱦᱚᱸ ᱵᱟᱝᱠᱤᱱ ᱜᱤᱫᱟᱹᱨ ᱮᱸᱜᱟᱛ ᱟᱯᱟᱛᱚᱜ ᱠᱟᱱᱟ, ᱱᱚᱣᱟ ᱠᱟᱛᱷᱟᱢ ᱵᱟᱲᱟᱭᱟ? ᱵᱟᱢ ᱵᱟᱲᱟᱭᱮᱭᱟ᱾ ᱦᱮᱸ, ᱯᱟᱧᱪᱮᱛ, ᱟᱢ ᱟᱨ ᱢᱤᱨᱩ ᱢᱟᱹᱭ ᱥᱮᱫ ᱠᱚᱭᱚᱜ ᱠᱟᱛᱮ, ᱦᱮᱸᱭᱟ, ᱩᱱᱠᱤᱱ ᱫᱚ ᱱᱤᱛ ᱦᱚᱸ ᱨᱟᱹᱥᱠᱟᱹ ᱨᱮᱜᱮ ᱢᱮᱱᱟᱜ ᱠᱤᱱᱟ᱾ ᱟᱨ ᱱᱚᱣᱟ ᱨᱟᱹᱥᱠᱟᱹ ᱨᱮ ᱛᱟᱦᱮᱸ ᱠᱟᱛᱮ ᱠᱮᱵᱚᱞ ᱢᱟᱛᱨᱚ, ᱦᱮᱸᱭᱟ, ᱵᱟᱲᱟᱭᱟᱢ, ᱟᱢ ᱦᱤᱞᱤ ᱫᱟᱹᱭ ᱫᱚ ᱛᱤᱥ ᱠᱷᱟᱡ ᱛᱤᱥ ᱨᱮᱦᱚᱸ ᱭᱟ, ᱩᱱᱤ ᱫᱚ ᱵᱟᱭ ᱜᱤᱫᱟᱹᱨ ᱮᱸᱜᱟᱛ ᱫᱟᱲᱮᱭᱟᱜᱼᱟ᱾ ᱜᱤᱫᱟᱹᱨ ᱮᱸᱜᱟᱛ ᱫᱟᱲᱮ ᱫᱚᱭ ᱟᱫ ᱟᱠᱟᱫᱟᱭᱟ᱾ ᱦᱤᱞᱤ ᱫᱟᱹᱭ, ᱦᱤᱞᱤ ᱫᱟᱹᱭ, ᱤᱧ ᱫᱚ ᱤᱠᱟᱹ ᱠᱟᱹᱧ ᱢᱮ, ᱦᱤᱞᱤ ᱫᱟᱹᱭ᱾ ᱫᱟᱫᱟ, ᱫᱟᱫᱟ, ᱤᱧ ᱫᱚ ᱤᱠᱟᱹ ᱠᱟᱹᱧ ᱢᱮ, ᱫᱟᱫᱟ᱾ ᱤᱧ ᱟᱹᱰᱤ ᱢᱟᱨᱟᱝ ᱤᱧ ᱠᱟᱹᱭ ᱠᱟᱫᱟ, ᱫᱟᱫᱟ, ᱤᱧ ᱫᱚ ᱟᱹᱰᱤ ᱢᱟᱨᱟᱝ ᱤᱧ ᱠᱟᱹᱭ ᱠᱟᱫᱟ᱾ ᱪᱮᱫ, ᱪᱮᱫ? ᱵᱟᱵᱟ, ᱵᱟᱵᱟ, ᱤᱧ ᱫᱚ ᱤᱠᱟᱹ ᱠᱟᱹᱧ ᱢᱮ᱾ ᱭᱟ, ᱟᱢ ᱫᱚ ᱡᱟᱸᱜᱟ ᱞᱟᱛᱟᱨ ᱪᱮᱫᱟᱜ ᱮᱢ ᱪᱟᱞᱟᱜᱼᱟ? ᱟᱢ ᱫᱚ ᱢᱤᱫᱴᱮᱱ ᱪᱟᱹᱠᱨᱟᱹᱱ ᱠᱟᱱᱟᱢ, ᱪᱟᱹᱠᱨᱟᱹᱱ ᱠᱟᱱᱟᱢ᱾ ᱦᱮᱸ? ᱤᱧ ᱨᱮᱱ ᱵᱚᱭᱦᱟ ᱪᱟᱹᱠᱨᱟᱹᱱ ᱠᱟᱱᱟ, ᱦᱮᱸ? ᱭᱟ, ᱢᱮᱱᱠᱷᱟᱱ ᱢᱤᱫᱴᱟᱝ ᱠᱟᱛᱷᱟᱧ ᱞᱟᱹᱭᱟ, ᱦᱚᱯᱚᱱ᱾ ᱭᱟ, ᱚᱱᱛᱮ ᱠᱟᱹᱴᱤᱡ ᱠᱚᱭᱚᱜ ᱢᱮᱥᱮ ᱦᱟᱱᱛᱮ᱾ ᱥᱩᱦᱨᱤᱫ ᱠᱩᱢᱟᱨ ᱵᱷᱳᱣᱢᱤᱠ, ᱥᱟᱱᱛᱟᱲᱤ ᱨᱮᱱ ᱜᱚᱵᱮᱥᱚᱠ᱾ ᱫᱟᱫᱟ᱾ ᱤᱥᱟᱱ ᱪᱚᱠᱥᱤ ᱵᱤᱫᱮᱥ ᱨᱮ ᱛᱟᱦᱮᱱᱟ, ᱟᱵᱚ ᱵᱷᱟᱨᱚᱛᱤᱭᱚ ᱜᱮ ᱠᱟᱱᱟᱭ, ᱵᱤᱫᱮᱥ ᱨᱮ ᱛᱟᱦᱮᱱᱟ, ᱤᱝᱞᱤᱥ ᱛᱮ ᱨᱚᱲᱟᱭ᱾ ᱩᱱᱤ ᱦᱮᱡ ᱠᱟᱛᱮ ᱱᱚᱰᱮ ᱥᱟᱱᱛᱟᱲᱤ ᱛᱮᱭ ᱨᱚᱲ ᱫᱟᱭᱟ, ᱜᱚᱴᱟ ᱱᱚᱣᱟ ᱡᱷᱤᱞᱤᱢᱤᱞᱤ ᱯᱚᱲᱟᱰᱤ ᱨᱟᱱᱤᱵᱟᱸᱫᱷ ᱠᱚᱨᱮ ᱨᱚᱲ ᱵᱟᱲᱟᱭ ᱫᱟ᱾ ᱫᱟᱫᱟ᱾ ᱚᱧᱡᱚᱱ ᱠᱚᱨᱢᱚᱠᱟᱨ, ᱵᱟᱸᱠᱩᱲᱟ ᱤᱭᱩᱱᱤᱵᱷᱟᱨᱥᱤᱴᱤ ᱨᱮᱱ ᱯᱨᱚᱯᱷᱮᱥᱚᱨ, ᱥᱟᱱᱛᱟᱲᱤ ᱛᱮ᱾ ᱫᱮᱵᱽᱱᱟᱛᱷ ᱵᱮᱱᱟᱨᱡᱤ, ᱢᱩᱥᱟᱹᱨᱟ ᱨᱮᱱ, ᱩᱛᱛᱚᱢ ᱵᱟᱣᱨᱤ, ᱠᱚᱞᱟᱵᱩᱱᱤ ᱨᱮᱱ, ᱢᱟᱱᱵᱟᱡᱟᱨ᱾ ᱭᱟ, ᱱᱩᱠᱩ ᱥᱟᱱᱛᱟᱲᱤ ᱛᱮ ᱪᱟᱹᱠᱨᱤᱭ ᱫᱟᱠᱚ, ᱵᱟᱲᱟᱭᱟᱢ? ᱫᱟᱫᱟ, ᱥᱟᱹᱨᱤ? ᱟᱢᱤᱱᱟ ᱠᱷᱟᱛᱩᱱ, ᱡᱷᱟᱲᱜᱨᱟᱢ᱾ ᱭᱟ, ᱥᱟᱱᱛᱟᱲᱤ ᱛᱮ ᱵᱟᱲᱟᱭᱟᱢ, ᱯᱟᱲᱦᱟᱜ ᱠᱟᱱᱟᱭ ᱭᱟ᱾ ᱟᱨ ᱟᱢ ᱛᱤᱧ ᱥᱟᱱᱛᱟᱲᱤ ᱨᱟᱹᱜᱤᱭᱟᱜ ᱠᱟᱱᱟ? ᱟᱞᱚᱢ ᱨᱟᱹᱜᱤ ᱛᱤᱧᱟ ᱵᱚᱭᱦᱟ, ᱟᱞᱚᱢ ᱨᱟᱹᱜᱤ ᱛᱤᱧᱟ᱾ ᱫᱟᱫᱟ, ᱤᱧ ᱫᱚ ᱤᱠᱟᱹ ᱠᱟᱹᱧ ᱢᱮ ᱫᱟᱫᱟ᱾ ᱟᱯᱮ ᱥᱟᱱᱟᱢ ᱠᱚᱴᱷᱮᱱ ᱜᱮ ᱤᱠᱟᱹᱧ ᱠᱷᱚᱡᱚᱜ ᱠᱟᱱᱟ ᱟᱨ ᱚᱠᱛᱚᱧ ᱠᱷᱚᱡᱚᱜ ᱠᱟᱱᱟ᱾ ᱱᱚᱣᱟ ᱥᱟᱱᱛᱟᱲᱤ ᱛᱮ ᱦᱟᱨᱟ ᱵᱩᱨᱩᱭ ᱞᱟᱹᱜᱤᱫ ᱵᱟᱝ, ᱫᱤᱥᱚᱢ ᱜᱮ ᱫᱤᱥᱚᱢ, ᱟᱹᱛᱩ ᱜᱮ ᱟᱹᱛᱩ, ᱚᱲᱟᱜ ᱜᱮ ᱚᱲᱟᱜ ᱤᱧ ᱪᱟᱞᱟᱜᱼᱟ᱾ ᱟᱨ ᱢᱟᱹᱡᱷᱤ ᱟᱨ ᱜᱟᱹᱞᱤᱢ ᱵᱟᱵᱟ ᱴᱷᱮᱱ ᱟᱨ ᱪᱟᱞᱟᱣ ᱠᱟᱛᱮ ᱪᱮᱫ ᱤᱧ ᱢᱮᱛᱟ ᱠᱚᱣᱟ ᱵᱟᱲᱟᱭᱟᱢ ᱢᱟᱨᱟᱝᱵᱟ? ᱢᱮᱛᱟ ᱠᱚᱣᱟᱧ, ᱮ ᱦᱚ ᱜᱟᱹᱞᱤᱢ ᱵᱟᱵᱟ ᱟᱨ ᱢᱟᱹᱡᱷᱤ ᱵᱟᱵᱟ, ᱟᱵᱚ ᱥᱟᱱᱛᱟᱲᱤ ᱛᱮ ᱚᱞᱚᱜ ᱯᱟᱲᱦᱟᱣ ᱫᱚ ᱟᱢᱨᱮᱱ ᱜᱤᱫᱽᱨᱟᱹ ᱞᱟᱹᱜᱤᱫ ᱪᱟᱹᱞᱩ ᱦᱩᱭ ᱠᱟᱱᱟ, ᱢᱟᱹᱡᱷᱤ ᱵᱟᱵᱟ, ᱜᱟᱹᱞᱤᱢ ᱵᱟᱵᱟ, ᱟᱢᱨᱮᱱ ᱜᱤᱫᱽᱨᱟᱹ ᱞᱟᱹᱜᱤᱫ ᱪᱟᱹᱞᱩ ᱦᱩᱭ ᱠᱟᱱᱟ᱾ ᱚᱱᱟᱛᱮ ᱟᱢᱨᱮᱱ ᱜᱤᱫᱽᱨᱟᱹ ᱥᱟᱱᱛᱟᱲᱤ ᱛᱮ ᱯᱟᱲᱦᱟᱣ ᱮᱢ᱾ ᱟᱨ ᱱᱚᱣᱟ ᱠᱟᱛᱷᱟ ᱫᱚ ᱜᱟᱹᱞᱤᱢ ᱵᱟᱵᱟ ᱟᱨ ᱢᱟᱹᱡᱷᱤ ᱵᱟᱵᱟ, ᱟᱵᱮᱱ ᱩᱪᱷᱟᱹᱱ ᱵᱮᱱ, ᱟᱨ ᱟᱵᱮᱱ ᱦᱚᱸ ᱵᱩᱡᱷᱟᱹᱣ ᱵᱮᱱ, ᱟᱨ ᱟᱵᱮᱱ ᱦᱚᱸ ᱵᱩᱡᱷᱟᱹᱣ ᱵᱮᱱ᱾ ᱦᱮᱸ, ᱜᱟᱭᱟᱱ ᱫᱚ ᱛᱮᱦᱮᱧ ᱞᱮᱠᱟ ᱫᱚ ᱱᱚᱰᱮ ᱜᱮ ᱢᱩᱪᱟᱹᱫ ᱮᱱᱟ᱾ ᱛᱚ, ᱨᱟᱹᱣᱛᱟᱲᱟ ᱯᱟᱛᱟ ᱮᱱᱮᱡ ᱫᱚᱞ ᱠᱚ ᱥᱮᱞᱮᱫ ᱞᱮᱱ ᱛᱟᱦᱮᱸᱫ, ᱦᱚᱭᱛᱳ ᱵᱤᱥᱮᱥ ᱚᱥᱩᱵᱤᱫᱷᱟ ᱦᱚᱛᱮᱡ ᱛᱮ ᱵᱟᱝ ᱠᱚ ᱥᱮᱴᱮᱨ ᱫᱟᱲᱮ ᱠᱟᱣᱫᱟ, ᱚᱱᱟᱛᱮ ᱯᱟᱛᱟ ᱮᱱᱮᱡ ᱫᱚ ᱟᱫᱚ ᱵᱟᱝ ᱦᱩᱭᱩᱜ ᱠᱟᱱᱟ᱾ ᱛᱚᱵᱮ ᱵᱟᱨᱭᱟ ᱜᱤᱫᱽᱨᱟᱹ ᱦᱚᱞᱟ ᱟᱹᱭᱩᱵ ᱛᱚᱨᱟ ᱠᱷᱚᱱᱟᱜ ᱚᱱᱚᱬᱦᱮ ᱞᱟᱹᱜᱤᱫ ᱛᱮᱠᱤᱱ ᱱᱚᱰᱮ ᱧᱩᱛᱩᱢ ᱠᱤᱱ ᱚᱞ ᱦᱚᱴᱚ ᱠᱟᱫᱟ, ᱠᱚᱭᱚᱜ ᱦᱚᱨ ᱨᱮ ᱢᱮᱱᱟᱜ ᱠᱤᱱᱟᱹ᱾ ᱩᱱᱠᱤᱱ ᱜᱤᱫᱽᱨᱟᱹ ᱡᱩᱫᱤ